ᱮᱫᱟ, ᱢᱟᱱᱮ ᱜᱷᱩᱨᱮ, ᱢᱟᱱᱮ ᱚᱠᱟ ᱞᱮᱠᱟ ᱪᱚ ᱰᱤᱥᱴᱟᱵᱚᱜ ᱠᱟᱱᱟ ᱱᱚᱣᱟ ᱢᱳᱵᱟᱭᱤᱞ, ᱵᱩᱡᱽ ᱫᱟᱢ? ᱟᱪᱪᱷᱟ, ᱟᱪᱪᱷᱟ, ᱟᱪᱪᱷᱟ᱾ ᱥᱚᱸᱜᱮ ᱛᱮ ᱡᱩᱫᱤᱢ ᱠᱚᱨᱟᱣ ᱫᱟᱲᱮ ᱠᱷᱟᱡ ᱫᱚ ᱤᱭᱟᱹᱜ ᱠᱟᱱᱟ, ᱟᱨ ᱠᱟᱹᱴᱤᱡ ᱡᱩᱫᱤ ᱫᱮᱨᱤ ᱧᱚᱜ ᱛᱮᱢ ᱤᱭᱟᱹ ᱫᱚ ᱚᱱᱟ ᱚᱴᱟᱝᱚᱜ ᱠᱟᱱᱟ ᱚᱱᱟ ᱤᱭᱟᱹᱛᱮ᱾ ᱱᱤᱛ ᱜᱮ ᱨᱚᱵᱤᱱ ᱦᱮᱢᱵᱨᱚᱢᱮ ᱯᱷᱳᱱ ᱞᱮᱫᱟ ᱢᱚᱫᱚᱱ ᱫᱟ ᱴᱷᱮᱱ, ᱦᱮᱸ, ᱢᱚᱫᱚᱱ ᱵᱚᱭᱦᱟ ᱴᱷᱮᱱ᱾ ᱦᱮᱸ᱾ ᱞᱟᱹᱭᱫᱟᱭ, ᱚᱱᱟ ᱠᱚᱫᱚ ᱵᱟᱫ ᱠᱟᱜ ᱢᱮ᱾ ᱱᱤᱛᱚᱜ ᱟᱞᱮ ᱡᱚᱠᱷᱚᱱ ᱥᱟᱹᱨᱤ ᱠᱟᱛᱷᱟ ᱥᱟᱵ ᱨᱟᱠᱟᱵᱚᱜ ᱠᱟᱱᱟ, ᱛᱚᱠᱷᱚᱱ ᱚᱯᱚᱢᱟᱱᱟᱭ ᱠᱟᱱᱟ ᱠᱚ ᱥᱮ ᱫᱤᱥᱚᱢ ᱦᱚᱲ ᱛᱮ᱾ ᱦᱮᱸ᱾ ᱠᱟᱨᱚᱱ ᱵᱚᱛᱚᱨ ᱫᱚ ᱟᱹᱞᱤᱧ ᱫᱚ ᱱᱤᱭᱟᱹ ᱜᱮ, ᱠᱟᱨᱚᱱ ᱜᱳᱵᱤᱱᱫᱚ ᱚᱸᱰᱮ ᱜᱮᱞᱤᱧ ᱜᱚᱡ ᱠᱮᱭᱟ, ᱢᱚᱫᱚᱱ ᱫᱟ ᱫᱚ ᱞᱟᱹᱭᱟᱹᱧ ᱠᱟᱱ ᱜᱮ ᱛᱟᱦᱮᱸ ᱞᱮᱱᱟ, ᱛᱚᱠᱷᱚᱱ ᱫᱚ ᱟᱫᱮᱥ ᱤᱧ ᱧᱟᱢ ᱠᱟᱫᱟ ᱜᱚᱡ᱾ ᱟᱫᱚᱧ ᱢᱮᱛᱟᱭ ᱠᱟᱱᱟ, ᱪᱮᱫ ᱦᱚᱸ ᱚᱞ ᱛᱚᱞ ᱵᱟᱭ ᱮᱢ ᱠᱟᱫᱟ, ᱠᱳᱨᱴ ᱨᱮᱱᱟᱜ ᱠᱟᱜᱚᱡᱽ ᱟᱹᱜᱩᱧ ᱞᱟᱹᱭᱟ ᱡᱮ ᱚᱱᱟ ᱦᱟᱸᱰᱮ ᱟᱹᱵᱤᱱ ᱜᱮ ᱟᱹᱜᱩᱭ ᱵᱤᱱ᱾ ᱦᱮᱸ᱾ ᱚᱱᱟ ᱠᱷᱟᱹᱛᱤᱨ ᱛᱮ ᱞᱤᱠᱷᱤᱛᱚ ᱵᱟᱭ ᱮᱢ ᱟᱠᱟᱫ ᱠᱷᱟᱹᱛᱤᱨ ᱛᱮ ᱟᱹᱞᱤᱧ ᱞᱮᱠᱟ ᱮᱢ ᱞᱮᱠᱷᱟᱱ ᱵᱚᱭᱦᱟ ᱞᱤᱧ ᱜᱚᱡ ᱠᱮᱭᱟ ᱦᱚᱭᱛᱳ ᱮᱱ ᱦᱤᱞᱳᱜ ᱫᱚ᱾ ᱵᱟᱝ, ᱵᱟᱝ, ᱟᱞᱚᱵᱮᱱ ᱜᱚᱡᱮᱭᱟ᱾ ᱩᱱᱤ ᱫᱚ ᱱᱚᱣᱟ ᱨᱮᱱᱟᱜ ᱤᱭᱟᱹ ᱛᱚ ᱯᱟᱣᱟᱨ ᱛᱚ ᱵᱟᱭ ᱵᱟᱲᱟᱭᱟ ᱥᱮ ᱩᱱᱟᱹᱜ ᱫᱚ᱾ ᱵᱟᱝᱟ, ᱛᱟᱯᱚᱨᱮ ᱫᱤᱥᱚᱢ ᱦᱚᱲ ᱛᱟᱞᱟᱨᱮ ᱟᱡ, ᱢᱟᱱᱮ, ᱱᱚᱝᱠᱟ ᱫᱚ ᱵᱟᱡᱮ ᱵᱟᱡᱮ ᱵᱟᱠᱚ ᱞᱟᱹᱭᱟ, ᱵᱚᱸᱜᱟ ᱵᱩᱨᱩ ᱚᱯᱚᱢᱟᱱ ᱫᱚ ᱵᱟᱝᱟ, ᱠᱟᱨᱚᱱ ᱱᱤᱥᱪᱚᱭ ᱵᱚᱸᱜᱟ ᱵᱩᱨᱩ ᱫᱟᱲᱮ ᱞᱤᱧ ᱧᱟᱢ ᱟᱠᱟᱫ ᱛᱮᱜᱮ ᱞᱤᱧ ᱜᱟᱨᱡᱟᱣ ᱟᱛᱮ ᱚᱱᱟ ᱟᱢᱟᱜ ᱵᱷᱤᱰᱤᱭᱳ ᱨᱮ ᱟᱹᱰᱤ ᱜᱟᱱ ᱵᱷᱤᱰᱤᱭᱳ ᱛᱟᱞᱟ ᱨᱮᱦᱚᱸ ᱨᱚᱯᱚᱲ ᱟᱠᱟᱱ ᱜᱮᱭᱟ᱾ ᱦᱮᱸ, ᱦᱮᱸ, ᱦᱮᱸ᱾ ᱟᱫᱚ ᱡᱟᱠ, ᱩᱱᱤ ᱫᱚ ᱠᱷᱚᱢᱟ ᱠᱟᱭ ᱵᱮᱱ, ᱤᱧᱤᱧ ᱢᱮᱛᱟ ᱵᱮᱱᱟ, ᱠᱟᱨᱚᱱ ᱦᱩᱭᱩᱜ ᱠᱟᱱᱟ, ᱩᱱᱤ ᱫᱚ ᱟᱹᱰᱤ ᱟᱵᱚᱨᱮᱱ ᱜᱮ ᱵᱚᱭᱦᱟ ᱠᱟᱱᱟᱭ, ᱦᱚᱭᱛᱳ ᱛᱮᱦᱮᱧ ᱵᱚᱭᱦᱟ, ᱵᱟᱝ, ᱦᱚᱞᱟ ᱟᱹᱭᱩᱵ ᱦᱚᱸ ᱫᱚᱢᱮᱧ ᱨᱮᱫ ᱵᱟᱲᱟ ᱠᱮᱫᱮᱭᱟ, ᱟᱨ ᱵᱩᱡᱷᱟᱹᱣ ᱛᱮ ᱵᱟᱭ ᱫᱟᱲᱮ ᱞᱮᱱ ᱠᱟᱱᱟ ᱠᱟᱛᱷᱟ ᱜᱮ᱾ ᱢᱮᱛᱟᱭ ᱠᱟᱱᱟ, "ᱢᱟᱥᱮ, ᱥᱟᱹᱨᱤ ᱠᱟᱛᱷᱟ ᱨᱚᱲ ᱛᱟᱞᱟᱝ ᱢᱮ᱾" ᱦᱮᱸ᱾ ᱟᱫᱚ ᱫᱳᱥ ᱢᱟᱭ ᱫᱳᱥ ᱟᱠᱟᱫ ᱜᱮᱭᱟ, ᱟᱫᱚ ᱵᱷᱩᱞ ᱢᱟ ᱫᱚᱢᱮ ᱛᱟᱦᱮᱸ᱾ ᱦᱮᱸ, ᱟᱫᱚ ᱠᱟᱛᱷᱟ ᱦᱩᱭᱩᱜ ᱠᱟᱱᱟ ᱠᱚ, ᱩᱱᱠᱩ ᱵᱤᱜᱽᱜᱟᱱ ᱧᱩᱛᱩᱢᱟᱱ ᱩᱱᱠᱩ ᱵᱮᱡᱟᱹᱛᱤᱨ ᱦᱚᱲ ᱠᱤᱪᱷᱩ ᱯᱚᱭᱥᱟ ᱟᱛᱮᱫ ᱟᱨ ᱚᱸᱰᱮ ᱟᱭᱟᱜ ᱚᱱᱟ ᱠᱚᱢᱤᱴᱤ ᱨᱮ ᱫᱚᱦᱚ ᱠᱟᱛᱮ ᱠᱚ ᱨᱤᱪᱟᱨᱡᱽ ᱟᱠᱟᱫᱮᱭᱟ᱾ ᱢᱤᱫᱴᱤᱡ ᱟᱵᱚᱨᱮᱱ ᱜᱮ ᱵᱟᱝ, ᱩᱱᱟᱹᱜ ᱵᱟᱭ ᱵᱩᱡᱟ᱾ ᱦᱮᱸ, ᱟᱨ ᱧᱮᱞ ᱢᱮ, ᱟᱡ ᱡᱮᱢᱚᱱ ᱵᱤᱜᱽᱜᱟᱱᱮ ᱯᱟᱸᱡᱟᱭᱮᱫᱟ, ᱚᱸᱰᱮ ᱵᱤᱜᱽᱜᱟᱱ ᱦᱚᱸᱛᱚ ᱥᱟᱹᱨᱤ ᱯᱟᱸᱡᱟᱭᱮᱫᱟ, ᱮᱲᱮ ᱛᱚ ᱟᱨ ᱵᱟᱝ ᱥᱮ᱾ ᱦᱮᱸ, ᱦᱮᱸ, ᱦᱮᱸ᱾ ᱛᱟᱦᱞᱮ ᱯᱨᱤᱛᱷᱤᱵᱤ ᱨᱮ ᱨᱚᱵᱤᱱ ᱵᱟᱹᱵᱩ ᱟᱵᱚᱨᱮᱱ ᱵᱚᱭᱦᱟ ᱵᱟᱭ ᱞᱟᱹᱭ ᱫᱟᱲᱮᱭᱟᱜᱼᱟ ᱡᱮ ᱯᱨᱤᱛᱷᱤᱵᱤ ᱨᱮ ᱟᱵᱚ ᱥᱟᱱᱛᱟᱲ ᱵᱮᱜᱚᱨ ᱮᱴᱟᱜ ᱫᱚ ᱠᱩᱥᱚᱝᱥᱠᱟᱨ ᱵᱟᱠᱚ ᱢᱟᱱᱟᱣ ᱮᱫᱟ᱾ 100 ᱵᱟᱨ, 100 ᱵᱟᱨ᱾ ᱦᱮᱸ᱾ ᱟᱫᱚ ᱚᱱᱟᱛᱮ ᱤᱧᱦᱚᱸ ᱢᱟᱲᱟᱝ ᱤᱧᱦᱚᱸ ᱚᱱᱟ ᱠᱚᱭ ᱠᱚᱥᱪᱟᱱᱤᱧ ᱠᱟᱱ ᱛᱟᱦᱮᱱ ᱜᱮᱭᱟ᱾ ᱟᱫᱚ ᱤᱧᱦᱚᱸ ᱛᱚᱧ ᱵᱤᱜᱽᱜᱟᱱ ᱨᱮᱱ ᱪᱷᱟᱛᱨᱚ ᱠᱟᱱᱟ᱾ ᱤᱧᱦᱚᱸ ᱛᱮᱦᱮᱧ ᱛᱚ 41 ᱵᱚᱪᱷᱚᱨ ᱤᱧᱟᱹᱜ ᱤᱧ ᱞᱮᱵᱮᱫ ᱠᱮᱫ ᱛᱟᱵᱚᱱᱟ ᱨᱤᱥᱟᱨᱪ ᱛᱟᱞᱟ ᱛᱮᱜᱮ᱾ ᱤᱧᱦᱚᱸ ᱢᱤᱫ ᱠᱟᱞᱤᱱ ᱫᱚ ᱨᱚᱵᱤᱱ ᱵᱟᱹᱵᱩ ᱠᱷᱚᱱ ᱟᱨᱚ ᱞᱟᱹᱴᱩ ᱜᱚᱲᱟᱢᱤᱧ ᱛᱟᱦᱮᱸ ᱞᱮᱱᱟ᱾ ᱠᱳᱱᱳ ᱵᱚᱸᱜᱟ ᱵᱩᱨᱩ ᱵᱟᱹᱧ ᱯᱟᱹᱛᱭᱟᱹᱣ ᱠᱚ ᱠᱟᱱ ᱛᱟᱦᱮᱱᱟ, ᱵᱩᱡᱽ ᱫᱟᱢ᱾ ᱤᱧ ᱦᱚᱸ ᱵᱟᱹᱧ ᱯᱟᱹᱛᱭᱟᱹᱣ ᱠᱚ ᱛᱟᱦᱮᱸᱫ ᱜᱮ ᱩᱱ ᱥᱚᱢᱚᱭ, ᱩᱱᱟᱹᱜ ᱵᱟᱝᱟ᱾ ᱟᱫᱚ ᱚᱱᱟᱛᱮ ᱤᱧᱤᱧ ᱢᱮᱛᱟ ᱯᱮᱭᱟ, ᱟᱯᱮᱧ ᱱᱮᱦᱚᱨ ᱯᱮᱭᱟ, ᱢᱚᱫᱚᱱ ᱫᱟᱫᱟ, ᱥᱚᱯᱚᱱ ᱫᱟ, ᱟᱯᱮ ᱥᱟᱱᱟᱢ ᱠᱚᱜᱮ ᱤᱧ ᱯᱟᱦᱴᱟ ᱥᱮᱱ ᱠᱷᱚᱱ ᱥᱟᱹᱨᱤ ᱫᱷᱚᱨᱚᱢ ᱥᱟᱹᱨᱤ ᱢᱟᱱᱟ ᱡᱚᱦᱟᱨ ᱠᱟᱛᱮ ᱜᱤᱧ ᱱᱮᱦᱚᱨ ᱯᱮ ᱠᱟᱱᱟ᱾ ᱨᱚᱵᱤᱱ ᱵᱟᱹᱵᱩ, ᱨᱚᱵᱤᱱ ᱦᱮᱢᱵᱨᱚᱢᱟᱜ ᱯᱟᱦᱴᱟ ᱥᱮᱱ ᱠᱷᱚᱱ ᱜᱮ, ᱩᱱᱤ ᱫᱚ ᱡᱟᱠ, ᱩᱱᱤ ᱵᱚᱭᱦᱟ ᱦᱚᱭᱛᱳ ᱵᱟᱭ ᱵᱩᱡᱽ ᱮᱫᱟ, ᱠᱤᱱᱛᱩ ᱵᱩᱡᱽ ᱧᱟᱢᱟᱭ, ᱟᱡ ᱛᱮᱜᱮ ᱥᱟᱹᱨᱤ ᱯᱟᱸᱡᱟᱭ ᱛᱚ ᱮᱫᱟ, ᱢᱮᱱᱫᱚ ᱥᱟᱹᱨᱤ ᱢᱟᱱᱮ ᱥᱟᱭᱮᱱᱥ ᱮ ᱯᱟᱸᱡᱟᱭᱮᱫᱟ᱾ ᱟᱨ ᱥᱟᱭᱮᱱᱥ, ᱥᱟᱹᱨᱤ ᱠᱷᱚᱡ ᱜᱮ ᱥᱟᱭᱮᱱᱥ ᱫᱚ ᱦᱮᱡ ᱟᱠᱟᱱᱟ᱾ ᱵᱟᱝᱟ, ᱟᱫᱚ ᱱᱩᱠᱩ ᱮᱴᱟᱜ ᱤᱭᱩᱴᱩᱵᱟᱨ ᱠᱚ ᱵᱟᱡᱮ ᱵᱟᱡᱮ ᱠᱚ ᱤᱭᱟᱹ ᱞᱟᱹᱭᱮᱫ ᱛᱟᱹᱞᱤᱧᱟ ᱥᱮ, ᱠᱷᱟᱨᱟᱯ ᱱᱤᱡᱮ ᱦᱚᱸ, ᱟᱫᱚ ᱩᱱᱠᱩ ᱠᱟᱨᱚᱱ ᱫᱟᱲᱮ ᱛᱟᱦᱮᱱ ᱛᱩᱞᱩᱡ ᱱᱚᱝᱠᱟ ᱪᱮᱫᱟᱜ ᱚᱯᱚᱢᱟᱱ ᱢᱮᱭᱟ? ᱛᱟᱦᱚᱞᱮ ᱨᱚᱵᱤᱱ ᱚᱞ ᱛᱚᱞ ᱠᱟᱛᱮ ᱮᱢᱚᱜ ᱢᱟᱭ, ᱥᱚᱨᱠᱟᱨᱤ ᱯᱨᱚᱥᱟᱥᱚᱱ ᱯᱟᱨᱢᱤᱥᱚᱱ ᱠᱚ ᱩᱰᱩᱝ ᱢᱮ᱾ ᱚᱱᱟ ᱠᱚᱫᱚ ᱵᱟᱭ ᱩᱰᱩᱝ ᱠᱟᱱᱟ, ᱠᱷᱟᱹᱞᱤ ᱜᱚᱡᱮᱭᱟᱢ ᱥᱳᱥᱟᱞ ᱢᱤᱰᱤᱭᱟ ᱨᱮᱢ ᱜᱚᱡ ᱞᱮᱠᱷᱟᱱ ᱟᱹᱞᱤᱧ ᱫᱚ ᱡᱮᱞ ᱚᱸᱰᱮ ᱫᱩᱨᱜᱟᱯᱩᱨ ᱫᱚ ᱵᱟᱝ ᱠᱷᱟᱴᱟᱣ ᱦᱩᱭ ᱠᱚᱜ ᱛᱟᱞᱮᱭᱟ, ᱡᱟᱦᱟᱸ ᱛᱤᱱᱟᱹᱜ ᱞᱮ ᱪᱟᱞᱟᱣ ᱮᱱᱟ᱾ ᱦᱮᱸ, ᱛᱚ ᱵᱟᱠᱷᱟᱱ ᱚᱱᱟ ᱨᱮᱱᱟᱜ ᱮᱠᱥᱮᱱ ᱫᱚ ᱟᱞᱟᱫᱟ ᱨᱚᱠᱚᱢᱟ᱾ ᱚᱱᱟ ᱫᱚ ᱧᱮᱞ ᱢᱮ, ᱡᱮᱢᱚᱱ ᱠᱟᱨᱮᱱᱴ ᱛᱮ ᱡᱟᱦᱟᱸᱭ ᱠᱟᱨᱮᱱᱴ ᱠᱚ ᱟᱵᱤᱥᱠᱟᱨ ᱮᱫᱟ, ᱟᱨ ᱠᱟᱨᱮᱱᱴ ᱨᱮ ᱟᱵᱤᱥᱠᱟᱨ ᱟᱠᱟᱫᱟ ᱩᱱᱤ ᱦᱚᱲ ᱜᱮ ᱚᱱᱟ ᱠᱟᱨᱮᱱᱴ ᱱᱤᱨᱳᱫᱷᱚᱠ, ᱚᱱᱟ ᱢᱟᱱᱮ ᱯᱞᱟᱥᱴᱤᱠ ᱠᱚ ᱵᱟᱝ ᱦᱚᱨᱚᱜ ᱠᱟᱛᱮ ᱡᱩᱫᱤ ᱥᱟᱵᱟ, ᱛᱚ ᱩᱱᱤ ᱠᱟᱨᱮᱱᱴ ᱵᱟᱞᱟ ᱜᱮ ᱵᱟᱭ ᱜᱩᱡᱩᱜᱼᱟ? ᱜᱩᱡᱩᱜ ᱵᱟᱠᱷᱟᱡ ᱫᱚ᱾ ᱟᱫᱚ ᱱᱚᱣᱟ ᱫᱚ ᱫᱟᱫᱟ, ᱩᱱᱤ ᱫᱚ ᱨᱤᱪᱟᱨᱡᱽ ᱟᱠᱟᱫᱮ ᱛᱟᱭᱟ ᱛᱟᱵᱚᱱᱟ ᱠᱚ, ᱟᱵᱚᱨᱮᱱ ᱨᱚᱵᱤᱱ ᱵᱟᱹᱵᱩ, ᱨᱚᱵᱤᱱ ᱦᱮᱢᱵᱨᱚᱢ ᱵᱟᱹᱵᱩ, ᱟᱵᱚᱨᱮᱱ ᱜᱮ ᱦᱮᱢᱵᱨᱚᱢ ᱵᱚᱝᱥᱚ ᱨᱮᱱ ᱠᱟᱱ ᱜᱮᱭᱟ, ᱩᱱᱤ ᱮᱜᱮᱨ ᱦᱚᱪᱚ, ᱤᱧ ᱛᱚ ᱛᱤᱱᱟᱹᱜ ᱠᱚ ᱮᱜᱮᱨᱤᱧ ᱠᱟᱱ ᱜᱮᱭᱟ, ᱟᱸᱡᱚᱢᱮᱫ ᱜᱮᱭᱟ ᱯᱮ᱾ ᱟᱸᱡᱚᱢ ᱢᱟᱞᱤᱧ ᱟᱸᱡᱚᱢᱮᱫ, ᱛᱚᱵᱮ ᱟᱹᱞᱤᱧ ᱫᱚ ᱫᱟᱲᱮᱭᱟᱜᱼᱟ ᱞᱤᱧ ᱠᱷᱟᱹᱛᱤᱨ ᱛᱮ ᱟᱹᱞᱤᱧ ᱫᱚ ᱚᱱᱟ, ᱠᱟᱨᱚᱱ ᱚᱠᱚᱭ ᱴᱷᱮᱱ ᱦᱚᱸ ᱠᱷᱚᱢᱟ ᱵᱟᱹᱞᱤᱧ ᱦᱟᱛᱟᱣᱟ, ᱟᱭᱳ ᱵᱟᱵᱟ ᱴᱷᱮᱱ ᱠᱷᱚᱢᱟ ᱵᱟᱹᱧ ᱦᱟᱛᱟᱣ ᱠᱟᱫᱟᱞᱤᱧ ᱛᱤᱥ ᱦᱚᱸ᱾ ᱠᱤᱱᱛᱩ ᱩᱱᱤ ᱫᱚ ᱮᱴᱟᱜ ᱦᱚᱲ ᱠᱟᱱᱟᱭ, ᱩᱱᱤ ᱫᱚ ᱟᱹᱞᱤᱧ ᱫᱚ ᱵᱚᱝᱥᱚ ᱥᱮ ᱵᱚᱝᱥᱚ, ᱠᱟᱨᱚᱱ ᱩᱱᱤ ᱚᱱᱠᱟ ᱵᱟᱭ ᱵᱚᱸᱜᱟ ᱵᱩᱨᱩ ᱤᱫᱤ ᱠᱟᱛᱮ ᱚᱱᱟ ᱫᱚ ᱠᱷᱟᱨᱟᱯ ᱜᱮ ᱵᱩᱡᱷᱟᱹᱜ ᱠᱟᱱᱟ ᱥᱮ᱾ ᱟᱫᱚ ᱤᱧ ᱛᱚ ᱢᱟᱲᱟᱝ ᱨᱮᱜᱮᱧ ᱞᱟᱹᱭᱟ, ᱠᱩᱥᱚᱝᱥᱠᱟᱨ ᱛᱷᱮᱠᱮ ᱵᱤᱜᱽᱜᱟᱱᱮᱨ ᱡᱚᱱᱢᱚ᱾ ᱠᱟᱨᱚᱱ ᱢᱤᱫᱴᱟᱝ ᱦᱚᱲ ᱟᱢ ᱵᱟᱢ ᱫᱩᱥᱟᱹᱣ ᱞᱮᱠᱷᱟᱱ ᱟᱭᱟᱜ ᱫᱚᱨ ᱵᱟᱭ ᱵᱟᱲᱦᱟᱣ ᱫᱟᱲᱮᱭᱟᱜᱼᱟ᱾ ᱦᱮᱸ, ᱦᱮᱸ, ᱦᱮᱸ᱾ ᱡᱮᱢᱚᱱ ᱟᱞᱮᱭᱟᱜ ᱛᱮᱦᱮᱧ ᱵᱤᱥᱥᱚ ᱨᱮ ᱥᱟᱹᱨᱤ ᱫᱷᱚᱨᱚᱢ ᱯᱨᱚᱪᱟᱨᱚᱠ ᱟᱨ ᱜᱚᱵᱮᱥᱚᱠ ᱡᱩᱫᱤᱧ ᱦᱩᱭᱩᱜᱼᱟ, ᱛᱮᱦᱮᱧ ᱫᱚ ᱟᱹᱰᱤ ᱜᱟᱱ ᱠᱚ ᱚᱰᱚᱠ ᱠᱟᱱ ᱛᱟᱵᱚᱱᱟ᱾ ᱟᱫᱚ ᱤᱧ ᱫᱚᱠᱚ ᱚᱥᱤᱠᱟᱹᱨᱤᱧ ᱠᱟᱱᱟ᱾ ᱦᱮᱸ᱾ ᱟᱫᱚ ᱤᱧ ᱵᱟᱢ ᱚᱯᱚᱯᱨᱚᱪᱟᱨ ᱞᱮᱠᱷᱟᱱ ᱟᱢ ᱛᱚ ᱯᱨᱚᱪᱟᱨ ᱵᱟᱢ ᱧᱟᱢᱟ᱾ ᱠᱟᱨᱚᱱ ᱤᱧᱟᱹᱜ ᱫᱳᱥ ᱜᱩᱱᱮᱢ ᱚᱯᱚᱯᱨᱚᱪᱟᱨᱟ, ᱛᱚᱵᱮ ᱛᱚ ᱟᱢ ᱫᱚ ᱥᱚᱱᱢᱟᱱᱮᱢ ᱧᱟᱢᱟ᱾ ᱛᱟᱦᱞᱮ ᱩᱱᱤ ᱚᱱᱠᱟ ᱟᱵᱮᱱᱟᱜ, ᱟᱯᱮᱭᱟᱜ ᱚᱯᱚᱯᱨᱚᱪᱟᱨ ᱠᱟᱛᱮ ᱩᱱᱤ ᱟᱭᱟᱜ ᱵᱤᱜᱽᱜᱟᱱ ᱢᱚᱧᱪᱚ ᱨᱮᱱᱟᱜ ᱥᱚᱱᱢᱟᱱ ᱠᱚ ᱵᱟᱪᱷᱟᱣ ᱮᱫᱟ, ᱠᱤᱱᱛᱩ ᱩᱱᱠᱩ ᱵᱤᱜᱽᱜᱟᱱ ᱨᱮ ᱡᱟᱦᱟᱸ ᱛᱤᱱᱟᱹᱜ ᱠᱚ ᱠᱚᱢᱤᱴᱤ ᱨᱮ ᱢᱮᱱᱟᱜ ᱠᱚᱛᱟ ᱠᱚᱣᱟ, ᱚᱱᱟ ᱫᱤᱞᱞᱤ, ᱚᱱᱟ ᱤᱭᱟᱹ ᱨᱟᱢ ᱢᱚᱱᱫᱤᱨ ᱪᱟᱞᱟᱣ ᱠᱟᱛᱮ ᱚᱱᱟ ᱠᱚᱠᱚ ᱵᱷᱨᱚᱥᱴᱟᱪᱟᱨ ᱫᱟᱲᱮᱭᱟᱜᱼᱟ? ᱦᱮᱸ? ᱵᱟᱝ, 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 ᱵᱟᱝ᱾ ᱦᱮᱸ, ᱟᱫᱚ ᱚᱱᱟᱛᱮ ᱱᱩᱭᱟᱜ ᱧᱮᱞ ᱢᱮ, ᱴᱷᱤᱠ ᱟᱵᱚᱨᱮᱱ ᱨᱚᱵᱤᱱ ᱵᱟᱹᱵᱩᱣᱟᱜ ᱱᱤᱛᱚᱜ ᱡᱟᱦᱟᱸ ᱞᱮᱠᱟ ᱜᱮ ᱢᱮᱱᱮᱫ ᱠᱚ, ᱤᱧ ᱛᱩᱞᱩᱡ ᱫᱚ ᱵᱟᱠᱚ ᱞᱟᱜᱟᱣ ᱵᱟᱲᱟᱜᱼᱟ ᱥᱮ᱾ ᱦᱮᱸ᱾ ᱦᱮᱸ᱾ ᱤᱧ ᱛᱩᱞᱩᱡ ᱡᱮ, ᱢᱟᱱᱮ, ᱧᱮᱞ ᱢᱮ, ᱤᱧ ᱫᱚ ᱟᱨᱚ ᱱᱚᱜᱼᱚᱭ ᱱᱤᱛᱚᱜ ᱤᱧ ᱥᱟᱶᱛᱮ ᱱᱚᱜᱼᱚᱭ ᱥᱚᱨᱠᱟᱨᱤ ᱪᱟᱹᱠᱨᱤ ᱦᱚᱸᱧ ᱠᱚᱨᱟᱣ ᱮᱫᱟ᱾ ᱦᱮᱸ, ᱦᱮᱸ, ᱦᱮᱸ᱾ ᱦᱮᱸ, ᱟᱫᱚ ᱡᱟᱠ, ᱟᱯᱮ ᱫᱚ ᱦᱟᱸᱜ ᱱᱤᱛᱚᱜ ᱫᱚ ᱵᱮᱠᱟᱨ ᱜᱮᱭᱟ ᱯᱮ, ᱚᱱᱟ ᱠᱚᱯᱮ ᱠᱟᱹᱢᱤ ᱵᱟᱲᱟᱭᱮᱫ ᱠᱷᱟᱱ ᱦᱚᱭᱛᱳ ᱛᱟᱱᱛᱨᱤᱠ ᱫᱟᱨᱮ ᱪᱤᱞᱤ, ᱥᱟᱱᱛᱟᱲ ᱛᱟᱱᱛᱨᱤᱠ ᱠᱷᱟᱡ ᱜᱮᱛᱚ ᱦᱟᱸᱜ ᱟᱢ ᱫᱚ ᱥᱟᱹᱨᱤ ᱫᱚ᱾ ᱟᱨ ᱛᱮᱦᱮᱧ ᱨᱚᱵᱤᱱ ᱵᱟᱹᱵᱩ ᱟᱭᱟᱜ ᱵᱤᱜᱽᱜᱟᱱᱮ ᱯᱨᱚᱪᱟᱨ ᱫᱟᱲᱮ ᱠᱟᱫᱟ ᱟᱢ ᱢᱟᱨᱯᱷᱚᱛ ᱛᱮ, ᱢᱟᱱᱮ ᱟᱯᱮ ᱢᱟᱨᱯᱷᱚᱛ ᱛᱮ᱾ ᱪᱮᱫ ᱞᱮᱠᱟ? ᱟᱯᱮ ᱚᱸᱰᱮ ᱦᱚᱭᱛᱳ ᱢᱚᱱᱮ ᱠᱟᱜ ᱢᱮ ᱟᱯᱮ ᱚᱯᱚᱢᱟᱱ ᱠᱮᱫ ᱯᱮᱭᱟ᱾ ᱦᱮᱸ, ᱦᱮᱸ, ᱦᱮᱸ᱾ ᱟᱯᱮ ᱡᱩᱫᱤ ᱵᱟᱭ ᱚᱯᱚᱢᱟᱱ ᱯᱮᱭᱟ, ᱛᱟᱦᱚᱞᱮ ᱟᱭᱟᱜ ᱵᱤᱜᱽᱜᱟᱱ ᱨᱮᱱᱟᱜ ᱥᱟᱹᱨᱤ ᱛᱮᱫ ᱛᱚ ᱵᱟᱭ ᱯᱟᱥᱱᱟᱣ ᱫᱟᱲᱮᱭᱟᱜ ᱠᱟᱱᱟ᱾ ᱦᱮᱸ᱾ ᱚᱱᱟ ᱢᱟ ᱦᱳᱭ ᱜᱮ, ᱟᱫᱚ ᱱᱚᱜᱼᱚᱭ ᱟᱹᱰᱤ ᱦᱚᱲ ᱰᱷᱩᱝᱜᱤ ᱯᱷᱩᱝᱜᱤ ᱟᱹᱰᱤ ᱨᱚᱠᱚᱢ ᱚᱱᱟ ᱠᱚ ᱡᱤᱱᱤᱥ ᱟᱫᱚ ᱵᱟᱹᱞᱤᱧ ᱠᱩᱥᱤᱭᱟᱜᱼᱟ, ᱠᱟᱨᱚᱱ ᱟᱹᱞᱤᱧ ᱫᱚ ᱟᱭᱳ ᱵᱟᱵᱟ ᱵᱟᱹᱞᱤᱧ ᱟᱲᱟᱜ ᱟᱠᱟᱫ ᱠᱚᱣᱟ᱾ ᱠᱟᱨᱚᱱ ᱩᱱᱤ ᱮᱴᱟᱜ ᱦᱚᱲ ᱱᱚᱝᱠᱟ ᱪᱮᱫᱟᱜ ᱤᱭᱩᱴᱩᱵᱽ ᱵᱟᱞᱟ, ᱡᱟᱦᱟᱸᱭ ᱜᱮ ᱤᱭᱩᱴᱩᱵᱽ ᱵᱟᱞᱟ ᱵᱩᱡᱷᱟᱹᱣ ᱠᱟᱛᱮ ᱨᱚᱲ ᱢᱟᱠᱚ, ᱚᱱᱟ ᱫᱚ ᱠᱷᱩᱵ ᱞᱤᱧ ᱠᱩᱥᱤᱭᱟᱜᱼᱟ᱾ ᱥᱟᱹᱨᱤ ᱠᱟᱛᱷᱟ ᱨᱚᱲ ᱫᱚ ᱟᱹᱰᱤ ᱵᱷᱟᱜᱮ ᱜᱮ ᱵᱩᱡᱷᱟᱹᱜᱼᱟ᱾ ᱦᱮᱸ, ᱟᱫᱚ ᱚᱱᱟ ᱫᱚ ᱧᱮᱞ ᱢᱮ, ᱤᱧ ᱦᱚᱸᱛᱚ ᱢᱤᱫ ᱠᱟᱞᱤᱱ ᱫᱚᱢᱮ ᱠᱚ ᱨᱚᱲᱤᱧ ᱠᱟᱱ ᱛᱟᱦᱮᱱᱟ ᱥᱮ᱾ ᱦᱮᱸ, ᱤᱧ ᱨᱮᱱ ᱜᱷᱚᱨ ᱜᱩᱥᱴᱤ ᱠᱚ ᱡᱚᱛᱚ ᱠᱤᱪᱷᱩ ᱠᱚᱣᱟ ᱠᱚᱛᱚ ᱨᱚᱠᱚᱢ᱾ ᱦᱮᱸ, ᱥᱟᱹᱨᱤ ᱫᱷᱚᱨᱚᱢ, ᱛᱤᱱᱟᱹᱜ ᱥᱟᱹᱨᱤ ᱫᱷᱚᱨᱚᱢ ᱵᱷᱟᱜᱽ ᱮᱱᱟ᱾ ᱦᱮᱸ, ᱟᱫᱚ ᱤᱧ ᱦᱚᱸ ᱚᱱᱠᱟ ᱥᱟᱦᱟᱣ ᱜᱮ ᱫᱟᱲᱮ, ᱡᱮ ᱥᱚᱦᱮ ᱥᱮ ᱦᱚᱪᱪᱷᱮ ᱢᱚᱦᱟᱥᱚᱭ᱾ ᱟᱫᱚ ᱦᱳᱭ, ᱦᱳᱭ, ᱟᱹᱞᱤᱧ ᱦᱚᱸ ᱚᱱᱟ ᱛᱟᱞᱟᱨᱮ ᱟᱹᱰᱤ ᱫᱤᱱ ᱵᱷᱤᱰᱤᱭᱳ ᱠᱚᱦᱚᱸ ᱟᱢᱟᱜ ᱪᱮᱱᱮᱞ ᱠᱚᱨᱮ ᱦᱚᱸ ᱵᱟᱹᱞᱤᱧ ᱨᱚᱲ ᱟᱠᱟᱫᱟ᱾ ᱟᱫᱚ ᱫᱚᱢᱮ ᱜᱮ ᱡᱚᱠᱷᱚᱱ ᱵᱟᱲᱟ ᱵᱟᱹᱲᱛᱤᱜ ᱠᱟᱱᱟ, ᱞᱟᱹᱭ ᱫᱟᱹᱧ ᱢᱤᱫ ᱵᱟᱨ ᱠᱟᱛᱷᱟ ᱞᱟᱹᱭ ᱫᱚᱦᱚ ᱠᱟᱜ ᱠᱷᱟᱱ ᱫᱤᱥᱚᱢ ᱨᱮᱱ ᱦᱚᱲ ᱠᱚ ᱟᱸᱡᱚᱢ ᱞᱮᱠᱷᱟᱱ ᱠᱚ ᱵᱟᱲᱟᱭᱟ, ᱚ, ᱛᱟᱦᱚᱞᱮ ᱱᱚᱣᱟ ᱠᱷᱟᱹᱛᱤᱨ ᱛᱮ ᱵᱟᱹᱠᱤᱱ ᱜᱚᱡ ᱟᱠᱟᱫᱮᱭᱟ᱾ ᱦᱮᱸ, ᱛᱚ ᱵᱟᱠᱷᱟᱡ ᱫᱚ ᱚᱸᱰᱮ ᱥᱟᱢᱟᱝ ᱨᱮᱢ ᱜᱚᱡ ᱜᱤᱰᱤ ᱠᱟᱭᱟ ᱩᱱᱤ ᱦᱚᱲ, ᱩᱱᱤ ᱫᱚ ᱦᱚᱭᱛᱳ ᱯᱷᱩᱴᱟᱹᱱᱤ ᱦᱚᱪᱚ᱾ ᱤᱧ ᱦᱚᱸᱛᱚ ᱚᱱᱠᱟ ᱠᱚ ᱟᱹᱰᱤ ᱠᱤᱪᱷᱩ ᱠᱚ ᱢᱤᱛᱟᱹᱧ ᱜᱮᱭᱟ ᱠᱚ, ᱟᱫᱚ ᱤᱧ ᱫᱚ ᱵᱟᱹᱧ ᱢᱮᱱ ᱵᱟᱲᱟᱭᱟ᱾ ᱴᱤᱠᱟᱹᱨᱟᱢ ᱵᱟᱹᱵᱩ᱾ ᱦᱮᱸ, ᱦᱮᱸ, ᱦᱮᱸ᱾ ᱦᱮᱸ, ᱴᱤᱠᱟᱹᱨᱟᱢ ᱵᱟᱹᱵᱩ᱾ ᱦᱮᱸ, ᱦᱮᱸ, ᱦᱮᱸ᱾ ᱠᱤᱱᱛᱩ ᱥᱟᱹᱨᱤ ᱩᱛᱟᱹᱨ ᱢᱚᱫᱚᱱ ᱫᱟ ᱫᱚ ᱚᱠᱚᱭ ᱛᱮᱭᱟᱜ ᱡᱮ ᱚᱞᱚᱝᱠᱤ ᱥᱚᱠᱛᱤ ᱧᱟᱢ ᱟᱠᱟᱫᱟᱭ, ᱥᱟᱹᱨᱤ ᱜᱮ ᱤᱧᱤᱧ ᱵᱟᱰᱟᱭᱟ᱾ ᱦᱮᱸ᱾ ᱜᱚᱡ ᱦᱚᱸᱭ ᱫᱟᱲᱮᱭᱟᱜᱼᱟ, ᱠᱤᱱᱛᱩ ᱡᱚᱠᱷᱚᱱ ᱞᱤᱧ ᱫᱷᱮᱭᱟᱱ ᱞᱮᱫᱟ, ᱚᱱᱟ ᱪᱷᱚᱵᱤ ᱠᱚᱫᱚ ᱵᱟᱠᱚ ᱮᱢ ᱟᱠᱟᱫᱟ, ᱦᱮᱸ? ᱦᱮᱸ᱾ ᱤᱭᱟᱹ ᱦᱩᱭ ᱞᱮᱱ ᱜᱮᱭᱟ, ᱟᱫᱚ ᱱᱚᱣᱟ ᱯᱮᱲᱟ ᱞᱮᱠᱟ ᱤᱫᱤ ᱠᱟᱛᱮ ᱠᱚᱨᱟᱣ ᱠᱮᱫᱟᱭ ᱥᱮ, ᱛᱟᱨᱯᱚᱨᱮ ᱟᱡ ᱦᱚᱸ ᱞᱟᱹᱭ ᱞᱮᱫᱟᱭ ᱞᱟᱦᱟᱛᱮ ᱡᱮ ᱟᱹᱵᱤᱱ ᱡᱚᱠᱷᱚᱱ ᱜᱚᱢᱠᱮ ᱠᱟᱜᱚᱡᱽ ᱢᱤᱫᱴᱟᱝ ᱵᱤᱱ ᱠᱳᱞ ᱠᱟᱫᱟ, ᱟᱪᱪᱷᱟ, ᱫᱷᱤᱱᱟᱹᱝ ᱢᱤᱫᱴᱟᱝ ᱦᱳᱣᱟᱴᱥᱚᱯ ᱠᱟᱛᱮ ᱦᱟᱸᱜ ᱠᱟᱜᱚᱡᱽ ᱤᱧ ᱠᱳᱞ ᱟᱢ ᱛᱟᱞᱟᱝᱟ, ᱦᱮᱸ? ᱦᱮᱸ ᱛᱚ, ᱠᱳᱞᱟᱹᱧ ᱢᱮ᱾ ᱡᱟᱠ, ᱟᱫᱚ ᱫᱟᱫᱟ, ᱡᱟᱦᱟᱸ ᱞᱮᱠᱟ ᱜᱮ ᱮᱜᱮᱨ ᱠᱟᱜ ᱯᱮ, ᱛᱟᱹᱯᱤᱥ ᱠᱟᱜ ᱯᱮ, ᱡᱟᱦᱟᱸ ᱞᱮᱠᱟ ᱵᱤᱜᱽᱜᱟᱱ ᱯᱨᱚᱡᱩᱠᱛᱤ, ᱠᱟᱨᱚᱱ ᱧᱮᱞ ᱢᱮ, ᱛᱮᱦᱮᱧ ᱵᱤᱥᱥᱚ ᱨᱮ ᱡᱩᱫᱤ ᱡᱟᱦᱟᱸ ᱛᱤᱱᱟᱹᱜ ᱠᱚ ᱥᱟᱹᱨᱤ ᱫᱷᱚᱨᱚᱢᱚᱜ ᱠᱟᱱᱟ, ᱛᱮᱦᱮᱧ ᱚᱱᱛᱮ ᱯᱩᱵ ᱥᱮᱫ ᱥᱚᱢᱟᱭ ᱠᱤᱥᱠᱩ ᱜᱩᱨᱩ ᱵᱟ ᱟᱹᱞᱤᱧ ᱯᱳᱭᱞᱳ 2010 ᱨᱮᱞᱤᱧ ᱧᱟᱯᱟᱢ ᱞᱮᱱᱟ᱾ ᱤᱧ ᱩᱱ ᱥᱚᱢᱚᱭ ᱥᱟᱹᱨᱤ ᱫᱷᱚᱨᱚᱢ ᱥᱟᱹᱨᱤ ᱠᱟᱛᱷᱟ ᱡᱩᱠᱛᱤᱧ ᱚᱰᱚᱠ ᱞᱮᱫᱟ, 100ᱴᱤ ᱡᱩᱠᱛᱤ, 18ᱴᱤ ᱡᱩᱠᱛᱤ ᱜᱮ ᱫᱤᱥᱚᱢ ᱦᱚᱲ ᱚᱱᱟ ᱧᱩᱛᱩᱢ ᱠᱷᱚᱱᱟᱜ ᱠᱚ ᱵᱟᱛᱟᱣ ᱟᱠᱟᱫᱟ ᱠᱚ᱾ ᱟᱫᱚ ᱱᱤᱛᱚᱜ ᱫᱚᱠᱚ ᱧᱮᱞ ᱮᱫᱟ, ᱡᱩᱫᱤ ᱴᱤᱠᱟᱹᱨᱟᱢ ᱦᱮᱢᱵᱨᱚᱢ ᱡᱩᱫᱤ ᱱᱩᱭ ᱜᱚᱲᱚᱣᱟᱭ ᱦᱩᱭᱩᱜᱼᱟ, ᱩᱱᱤᱭᱟᱜ ᱠᱟᱛᱷᱟ ᱛᱮ ᱪᱟᱞᱟᱜ, ᱛᱟᱦᱚᱞᱮ ᱱᱩᱭ ᱜᱮᱛᱚ ᱮᱠ ᱱᱚᱢᱵᱚᱨ ᱨᱮ, ᱢᱟᱱᱮ, ᱛᱚᱛᱛᱷᱚ ᱞᱮᱠᱟᱛᱮᱭ ᱞᱟᱹᱴᱩᱜᱼᱟ᱾ ᱱᱚᱜᱼᱚ ᱱᱟ ᱫᱚ ᱵᱟᱠᱚ ᱧᱮᱞ ᱥᱟᱦᱟᱜ, ᱥᱮᱨᱚᱠᱚᱢ ᱟᱵᱮᱱ ᱦᱚᱸ ᱵᱟᱠᱚ ᱧᱮᱞ ᱥᱟᱦᱟᱣᱮᱫ ᱵᱮᱱᱟ ᱡᱮ ᱱᱩᱭ ᱛᱟᱱᱛᱨᱤᱠ ᱛᱮᱦᱮᱧ ᱥᱟᱱᱛᱟᱲ ᱨᱮᱱ ᱯᱳᱭᱞᱳ ᱥᱟᱹᱨᱤ ᱫᱷᱚᱨᱚᱢ ᱛᱟᱱᱛᱨᱤᱠ ᱮ ᱚᱰᱚᱠ ᱠᱟᱱ ᱫᱚ, ᱱᱩᱭ ᱡᱩᱫᱤ ᱱᱚᱣᱟ, ᱢᱟᱱᱮ, ᱪᱟᱹᱞᱩ ᱠᱟᱛᱟᱭᱟᱢ ᱥᱚᱴᱷᱤᱠ ᱦᱚᱨᱛᱮ, ᱛᱟᱦᱚᱞᱮ ᱛᱚ ᱱᱩᱭ ᱛᱚ ᱜᱚᱴᱟ ᱵᱤᱥᱥᱚ ᱠᱚ ᱵᱟᱲᱟᱭᱮᱭᱟ᱾ ᱦᱮᱸ, ᱟᱫᱚ ᱟᱵᱚ ᱫᱚ ᱚᱱᱟ ᱫᱚ, ᱚᱱᱟ ᱵᱟᱠᱚ ᱞᱟᱹᱭᱟ ᱥᱮ, ᱠᱩᱠᱩᱲᱢᱤ ᱦᱤᱸᱥᱟᱹ ᱥᱟᱱᱛᱟᱲ ᱵᱟᱠᱚ ᱞᱟᱹᱭᱟ? ᱦᱮᱸ᱾ ᱟᱨ ᱢᱤᱫᱴᱟᱝ ᱠᱟᱛᱷᱟ ᱟᱸᱡᱚᱢ ᱢᱮ, ᱴᱤᱠᱟᱹᱨᱟᱢ ᱵᱟᱹᱵᱩ᱾ ᱦᱮᱸ, ᱦᱮᱸ, ᱦᱮᱸ᱾ ᱢᱚᱫᱚᱱ ᱫᱟᱫᱟ ᱥᱮ ᱢᱚᱫᱚᱱ ᱵᱚᱭᱦᱟ, ᱢᱤᱫ ᱫᱷᱟᱣ ᱵᱚᱭᱦᱟ ᱦᱩᱭᱩᱜᱼᱟᱭ᱾ ᱟᱫᱚ ᱩᱱᱤ ᱛᱮᱦᱮᱧ ᱟᱡ ᱡᱮ ᱡᱟᱦᱟᱸ ᱫᱟᱲᱮ ᱧᱟᱢ ᱟᱠᱟᱫᱟ, ᱥᱚᱭᱚᱝ ᱪᱚᱴ ᱪᱟᱸᱫᱳᱣᱟᱜ ᱫᱟᱲᱮ ᱧᱟᱢ ᱟᱠᱟᱫᱟ, ᱵᱟᱝᱠᱷᱟᱱ ᱟᱹᱞᱤᱧ ᱫᱚ ᱯᱟᱜᱽᱞᱟ ᱦᱚᱸ ᱵᱟᱝ ᱠᱟᱱᱟᱞᱤᱧ᱾ ᱦᱮᱸ, ᱟᱫᱚ ᱤᱧ ᱫᱚ ᱯᱳᱭᱞᱳ ᱯᱳᱭᱞᱳ ᱫᱚ ᱚᱱᱠᱟ ᱜᱤᱧ ᱢᱚᱱᱮᱭᱮᱫ ᱛᱟᱦᱮᱱᱟ, ᱵᱩᱡᱽ ᱫᱟᱢ, ᱦᱮᱸ ᱥᱮ? ᱟᱫᱚ ᱯᱚᱨᱮ ᱯᱚᱨᱮ ᱡᱚᱠᱷᱚᱱᱤᱧ ᱵᱩᱡᱽ ᱠᱮᱫᱟ ᱡᱮ, ᱢᱟᱱᱮ, ᱥᱟᱺᱜᱤᱧ ᱠᱷᱚᱡ ᱛᱚ ᱵᱟᱵᱚᱱ ᱧᱟᱯᱟᱢ ᱠᱟᱱᱟ, ᱟᱫᱚ ᱱᱚᱜᱼᱚᱭ ᱡᱮ ᱱᱤᱛᱚᱜ ᱤᱧ ᱱᱤᱭᱟᱹ ᱵᱟᱨ ᱫᱚ ᱟᱨᱚ ᱢᱟᱲᱟᱝ ᱫᱚ ᱤᱧ ᱦᱚᱸ ᱚᱱᱠᱟᱧ ᱵᱩᱡᱮᱫ ᱛᱟᱦᱮᱱᱟ, ᱢᱮᱱᱫᱟᱹᱧ ᱯᱟᱪᱮᱫ ᱱᱤᱛᱚᱜ ᱫᱚ ᱫᱚᱢᱮ ᱢᱟᱛᱟᱞ ᱠᱚᱠᱚ ᱚᱰᱚᱠᱚᱜ ᱠᱟᱱᱟ ᱛᱚ, ᱵᱩᱡᱽ ᱫᱟᱢ? ᱦᱮᱸ᱾ ᱟᱫᱚ ᱱᱤᱭᱟᱹ ᱵᱟᱨ ᱱᱚᱜᱼᱚᱭ ᱡᱮ ᱫᱩᱨᱜᱟᱯᱩᱨ ᱯᱮ ᱪᱟᱞᱟᱣᱱᱟ ᱥᱮ, ᱢᱤᱫᱴᱤᱡ ᱢᱟᱛᱟᱞ ᱦᱚᱲ ᱫᱚ ᱩᱱᱟᱹᱜ ᱪᱮᱞᱮᱧᱡᱽ ᱠᱟᱛᱮ ᱫᱚ ᱵᱟᱠᱚ ᱪᱟᱞᱟᱜᱼᱟ᱾ ᱵᱟᱝ, ᱵᱟᱝ, ᱵᱟᱝ᱾ ᱦᱮᱸ᱾ ᱦᱮᱸ, ᱦᱮᱸ᱾ ᱟᱫᱚ ᱡᱟᱠ, ᱚᱱᱟ ᱠᱚᱫᱚ ᱤᱧᱤᱧ ᱱᱮᱦᱚᱨ ᱯᱮᱭᱟ ᱨᱚᱵᱤᱱ ᱦᱮᱢᱵᱨᱚᱢ ᱵᱟᱹᱵᱩ ᱯᱟᱦᱴᱟ ᱥᱮᱱ ᱠᱷᱚᱱ, ᱡᱩᱫᱤᱭᱳ ᱟᱵᱚᱨᱮᱱ ᱮᱠᱫᱚᱢ, ᱢᱟᱱᱮ ᱟᱵᱚ ᱥᱟᱱᱛᱟᱲ ᱫᱚᱭ ᱠᱟᱱᱟ, ᱠᱤᱱᱛᱩ ᱦᱚᱭᱛᱳ ᱛᱮᱦᱮᱧ ᱤᱧ ᱡᱮᱢᱚᱱᱤᱧ ᱢᱮᱱᱫᱟ, ᱱᱚᱣᱟ ᱜᱮ ᱤᱧ ᱫᱩᱧ ᱟᱨᱚᱡᱽ ᱮᱫᱟ ᱡᱮ, ᱤᱧ ᱫᱚ ᱜᱚᱸᱥᱟᱭ ᱨᱚᱲ ᱵᱟᱹᱲᱤᱡ ᱨᱮ, ᱜᱚᱸᱥᱟᱭ ᱠᱟᱹᱢᱤ ᱵᱟᱹᱲᱤᱡ ᱨᱮ, ᱧᱮᱞ ᱵᱟᱹᱲᱤᱡ ᱨᱮ, ᱜᱚᱸᱥᱟᱭ ᱢᱚᱱᱮ ᱵᱟᱹᱲᱤᱡ ᱨᱮ ᱤᱠᱟᱹ ᱠᱟᱹᱧ ᱯᱮ ᱜᱚᱸᱥᱟᱭ, ᱠᱷᱚᱢᱟ ᱠᱟᱹᱧ ᱯᱮ᱾ ᱧᱮᱧᱮᱞ ᱢᱮᱫ ᱛᱤᱧ ᱠᱟᱬᱟ ᱜᱮᱭᱟ, ᱟᱸᱡᱚᱢ ᱞᱩᱛᱩᱨ ᱛᱤᱧ ᱠᱟᱞᱟ ᱜᱮᱭᱟ, ᱛᱟᱲᱟᱢ ᱦᱚᱨ ᱨᱤᱧ ᱛᱚᱦᱚᱫᱚᱜ ᱜᱮᱭᱟ, ᱵᱩᱡᱽ ᱢᱟᱹᱱᱢᱤ ᱜᱤᱧ ᱚᱵᱩᱡᱽ ᱜᱮᱭᱟ᱾ ᱤᱠᱟᱹ ᱠᱟᱹᱧ ᱯᱮ ᱜᱚᱸᱥᱟᱭ, ᱠᱷᱚᱢᱟ ᱠᱟᱹᱧ ᱯᱮ᱾ ᱚᱱᱟ ᱞᱮᱠᱟ ᱠᱟᱛᱮ ᱤᱧᱤᱧ ᱯᱨᱚᱪᱟᱨ ᱠᱟᱵᱮᱱ ᱠᱟᱱᱟ, ᱢᱟᱱᱮ ᱤᱧ ᱫᱚ ᱦᱟᱸᱜ ᱵᱤᱥᱥᱚ ᱨᱮᱱ ᱡᱚᱛᱚ ᱦᱚᱲᱟᱜ ᱜᱮ ᱫᱷᱚᱨᱚᱢ ᱠᱟᱱᱟ, ᱚᱠᱚᱭᱟᱜ ᱦᱚᱸ ᱵᱟᱝ ᱮᱲᱮᱭᱟ, ᱡᱚᱛᱚ ᱦᱚᱲᱟᱜ ᱜᱮ ᱥᱟᱹᱨᱤ ᱠᱟᱱᱟ, ᱚᱠᱚᱭᱟᱜ ᱦᱚᱸ ᱵᱟᱝ ᱮᱲᱮᱭᱟ᱾ ᱱᱚᱣᱟ ᱞᱮᱠᱟ ᱠᱟᱛᱮ ᱨᱚᱵᱤᱱ ᱵᱟᱹᱵᱩ ᱟᱵᱮᱱ ᱪᱮᱛᱟᱱ ᱨᱮ ᱡᱟᱦᱟᱸ ᱞᱮᱠᱟ ᱜᱮᱭ ᱵᱮᱵᱚᱦᱟᱨ ᱟᱠᱟᱫ, ᱟᱨᱮ ᱚᱯᱚᱯᱨᱚᱪᱟᱨᱮᱫ ᱜᱮ, ᱛᱚᱵᱮ ᱤᱧ ᱯᱟᱦᱴᱟ ᱥᱮᱱ ᱠᱷᱚᱱᱟᱜ ᱟᱵᱮᱱᱤᱧ, ᱢᱟᱱᱮᱧ ᱥᱚᱱᱢᱟᱱᱮᱫ ᱵᱮᱱᱟ ᱡᱮ ᱩᱱᱤ ᱫᱚ ᱵᱟᱭ ᱵᱟᱲᱟᱭᱟ, ᱩᱱᱤ ᱵᱟᱲᱟᱭᱟᱭ ᱢᱤᱫ ᱫᱤᱱ ᱦᱤᱞᱳᱜ ᱦᱟᱸᱜ᱾ ᱛᱚ, ᱜᱟᱹᱰᱤ ᱵᱟᱹᱲᱤᱡ ᱱᱤᱥᱟᱹᱥ ᱟᱞᱚᱵᱤᱱ ᱜᱤᱰᱤᱭᱮᱭᱟ᱾ ᱱᱚᱣᱟ ᱫᱚ, ᱱᱚᱣᱟ ᱚᱱᱟ ᱠᱟᱨᱮᱱᱴ ᱞᱮᱠᱟ ᱥᱚᱠᱛᱤ ᱠᱟᱱᱟ ᱫᱟᱫᱟ, ᱤᱧ ᱫᱩᱧ ᱵᱟᱲᱟᱭᱟ, ᱵᱩᱡᱽ ᱫᱟᱢ? ᱵᱟᱝ᱾ ᱦᱮᱸ᱾ ᱟᱡ ᱟᱢ ᱢᱟᱢ ᱵᱟᱲᱟᱭ ᱛᱟᱵᱚᱱᱟ ᱵᱚᱭᱦᱟ, ᱠᱤᱱᱛᱩ ᱟᱡ ᱢᱟ ᱵᱟᱭ ᱵᱩᱡᱷᱟᱹᱣ ᱫᱟᱲᱮᱭᱟᱜ ᱠᱟᱱᱟ ᱥᱮ᱾ ᱟᱫᱚᱧ ᱢᱮᱛᱟᱭ ᱠᱟᱱᱟ, ᱛᱟᱦᱚᱞᱮ ᱛᱷᱟᱱᱟ ᱠᱷᱚᱱᱟᱜ ᱯᱟᱨᱢᱤᱥᱚᱱ ᱟᱹᱜᱩ ᱢᱮ᱾ ᱢᱤᱫ ᱫᱤᱱ ᱛᱚᱵᱮᱧ ᱞᱟᱹᱭ ᱫᱟ, ᱟᱯᱮ ᱢᱟ ᱵᱤᱜᱽᱜᱟᱱ ᱢᱟ ᱟᱹᱰᱤ ᱜᱚᱴᱟ ᱫᱤᱥᱚᱢ ᱨᱮᱜᱮ ᱵᱤᱜᱽᱜᱟᱱ, ᱛᱚ ᱛᱷᱟᱱᱟ ᱠᱷᱚᱱᱟᱜ ᱢᱤᱫᱴᱟᱝ ᱯᱟᱨᱢᱤᱥᱚᱱ ᱵᱟᱯᱮ ᱟᱹᱜᱩ ᱫᱟᱲᱮᱭᱟᱜ ᱠᱟᱱᱟ, ᱱᱚᱝᱠᱟᱱ ᱠᱟᱛᱷᱟᱧ ᱞᱟᱹᱭ ᱠᱟᱫᱮᱭᱟ᱾ ᱦᱮᱸ, ᱟᱫᱚ ᱚᱱᱟ ᱫᱚ ᱟᱡ ᱞᱟᱹᱭᱟᱭ ᱠᱟᱱ ᱵᱚᱭᱦᱟ, ᱟᱸᱡᱚᱢ ᱢᱮ, ᱥᱴᱮᱢᱯ ᱯᱮᱯᱟᱨ ᱨᱮ ᱢᱮᱛᱟᱭ ᱠᱟᱹᱱᱟᱹᱧ, ᱛᱟᱦᱚᱞᱮ ᱠᱳᱨᱴ ᱠᱷᱚᱱᱟᱜ ᱟᱹᱜᱩᱭ ᱢᱮ᱾ ᱦᱮᱸ᱾ ᱚᱞ ᱛᱚᱞ ᱦᱩᱭᱩᱜᱼᱟ᱾ ᱞᱟᱹᱭ ᱫᱟ, ᱟᱹᱵᱤᱱ ᱜᱮ ᱟᱹᱜᱩᱭ ᱵᱤᱱ᱾ ᱢᱟᱥᱮ, ᱟᱹᱞᱤᱧᱟᱜ ᱡᱚᱱᱛᱨᱚᱱᱟ, ᱟᱹᱞᱤᱧ ᱜᱮ ᱡᱩᱫᱤ ᱞᱤᱧ ᱜᱚᱡᱟ, ᱟᱹᱞᱤᱧ ᱢᱟ ᱡᱮᱞ ᱫᱩᱨᱜᱟᱯᱩᱨ ᱨᱮᱜᱮ ᱛᱟᱦᱮᱸ ᱦᱩᱭ ᱠᱚᱜ ᱛᱟᱹᱞᱤᱧᱟ᱾ ᱧᱮᱞ ᱢᱮ ᱫᱟᱫᱟ, ᱦᱮᱸ᱾ ᱵᱤᱜᱽᱜᱟᱱᱤ ᱡᱚᱜᱚᱫᱤᱥ ᱪᱚᱱᱫᱨᱚ ᱵᱚᱥᱩ ᱞᱮ ᱢᱮᱱᱫᱟ, ᱜᱟᱪᱷᱮᱨᱚ ᱯᱨᱟᱱ ᱟᱪᱷᱮ᱾ ᱟᱫᱚ ᱤᱧ ᱢᱤᱫ ᱫᱤᱱᱤᱧ ᱯᱚᱨᱤᱠᱠᱷᱟᱭᱮᱫ ᱛᱟᱦᱮᱱᱟ, ᱪᱤᱠᱟᱹᱛᱮ ᱜᱟᱪᱷ ᱨᱮᱫᱚ ᱯᱨᱟᱱ ᱢᱮᱱᱟᱜᱼᱟ? ᱟᱨ ᱪᱮᱫ ᱪᱮᱫ ᱠᱚ ᱟᱛᱮ ᱯᱨᱟᱱ? ᱤᱧ ᱫᱚ ᱠᱤᱱᱛᱩ ᱤᱧ ᱦᱚᱧ ᱥᱟᱹᱨᱤ, ᱢᱟᱱᱮ ᱥᱟᱹᱫᱷᱩ ᱠᱷᱚᱡ, ᱥᱟᱹᱨᱤ ᱠᱷᱚᱡ ᱜᱮ ᱥᱟᱹᱫᱷᱩ ᱟᱨ ᱥᱟᱹᱫᱷᱩ ᱠᱷᱚᱡ ᱜᱮ ᱥᱟᱭᱮᱱᱥ᱾ ᱦᱮᱸ, ᱥᱟᱹᱨᱤ ᱡᱟᱦᱟᱸ ᱴᱷᱮᱡ ᱛᱟᱦᱮᱱᱟ ᱚᱸᱰᱮ ᱜᱮ ᱥᱟᱭᱮᱱᱥ᱾ ᱥᱟᱹᱨᱤ ᱡᱟᱦᱟᱸ ᱴᱷᱮᱡ ᱛᱟᱦᱮᱱᱟ ᱚᱸᱰᱮ ᱜᱮ ᱢᱟᱱᱮ ᱥᱟᱹᱫᱷᱩ᱾ ᱥᱟᱹᱨᱤ ᱡᱟᱦᱟᱸ ᱴᱷᱮᱡ ᱛᱟᱦᱮᱱᱟ ᱚᱸᱰᱮ ᱜᱮ ᱥᱚᱛ᱾ ᱥᱟᱹᱨᱤ ᱡᱟᱦᱟᱸ ᱴᱷᱮᱡ ᱛᱟᱦᱮᱱᱟ, ᱚᱸᱰᱮ ᱜᱮ ᱫᱷᱟᱹᱨᱛᱤ ᱴᱮᱠᱟᱣ ᱢᱮᱱᱟᱜᱼᱟ, ᱮᱲᱮ ᱨᱮᱫᱚ ᱵᱟᱹᱱᱩᱜᱼᱟ᱾ ᱵᱟᱝ, ᱵᱟᱝ, ᱵᱟᱝ᱾ ᱦᱮᱸ, ᱟᱫᱚ ᱤᱧᱤᱧ ᱧᱮᱞ ᱮᱫᱟ, ᱢᱤᱫᱴᱮᱱ ᱫᱟᱨᱮ ᱫᱟᱫᱟ, ᱵᱟᱨ ᱫᱷᱟᱨᱮ ᱵᱟᱨᱭᱟ ᱚᱱᱟ ᱫᱟᱨᱮᱧ ᱦᱟᱨᱟ ᱠᱮᱫᱟ, ᱦᱮᱸ ᱥᱮ? ᱟᱫᱚ ᱫᱟᱨᱮ ᱨᱮ ᱡᱤᱣᱤ ᱢᱮᱱᱫᱟᱭ ᱢᱮᱱᱟᱜᱼᱟ, ᱟᱫᱚ ᱡᱤᱣᱤ ᱢᱟ ᱥᱟᱵ ᱛᱮᱢᱟ ᱵᱟᱢ ᱧᱮᱞ ᱧᱟᱢᱟ᱾ ᱛᱚ ᱥᱮᱨᱚᱠᱚᱢ ᱵᱚᱸᱜᱟ ᱫᱟᱲᱮ ᱦᱚᱸ, ᱵᱚᱸᱜᱟ ᱠᱟᱛᱷᱟ ᱡᱚᱠᱷᱚᱱ ᱜᱮ ᱢᱮᱱᱟᱜᱼᱟ, ᱵᱚᱸᱜᱟ ᱫᱟᱲᱮ ᱦᱚᱸ ᱢᱮᱱᱟᱜᱼᱟ, ᱟᱨ ᱵᱚᱸᱜᱟ ᱦᱚᱸ ᱢᱮᱱᱟᱜ ᱠᱚᱜᱮᱭᱟ, ᱢᱮᱱᱠᱷᱟᱱ ᱩᱱᱠᱩ ᱫᱚ ᱥᱟᱵ ᱛᱮᱦᱚᱸ ᱛᱚ ᱵᱟᱢ ᱧᱟᱢ ᱠᱚᱣᱟ᱾ ᱧᱟᱢ ᱠᱚᱣᱟ? ᱵᱟᱝ, ᱵᱟᱝ᱾ ᱟᱫᱚ ᱚᱱᱠᱟ ᱞᱮᱠᱟ ᱠᱟᱛᱮ ᱡᱤᱣᱤ ᱦᱚᱸ ᱟᱵᱚ ᱥᱟᱵ ᱛᱮ ᱵᱟᱵᱚᱱ ᱧᱟᱢᱟ᱾ ᱵᱟᱝ᱾ ᱡᱟᱦᱟᱸ ᱡᱤᱱᱤᱥ ᱜᱮ ᱥᱟᱵ ᱛᱮ ᱵᱟᱝ ᱧᱟᱢᱚᱜᱼᱟ, ᱚᱱᱟ ᱜᱮ ᱵᱚᱸᱜᱟ ᱫᱚ᱾ ᱡᱟᱦᱟᱸ ᱡᱤᱱᱤᱥ ᱜᱮ, ᱱᱚᱜᱼᱚᱭ ᱡᱮ ᱥᱩᱨᱡᱚ ᱪᱚᱱᱫᱨᱚ, ᱱᱚᱠᱷᱚᱛᱨᱚ, ᱱᱩᱠᱩ ᱡᱮ ᱱᱚᱣᱟ ᱫᱚ ᱵᱚᱸᱜᱟ ᱫᱟᱲᱮ, ᱟᱵᱚ ᱫᱚ ᱢᱟᱱᱮ ᱥᱟᱫᱷᱟᱨᱚᱱ ᱦᱚᱲ ᱫᱚ ᱥᱟᱹᱨᱤ ᱫᱷᱚᱨᱚᱢ ᱥᱟᱱᱛᱟᱲ ᱠᱷᱚᱡ ᱫᱚᱵᱚᱱ ᱢᱮᱱᱫᱟ ᱚᱱᱟ ᱫᱚ ᱵᱚᱸᱜᱟ ᱫᱟᱲᱮ, ᱟᱨ ᱱᱚᱣᱟ ᱠᱟᱛᱷᱟ ᱜᱮ ᱪᱟᱸᱫᱚ, ᱱᱩᱠᱩ ᱵᱤᱜᱽᱜᱟᱱ ᱠᱚᱫᱚ ᱠᱚ ᱞᱟᱹᱭᱫᱟ ᱢᱚᱦᱟᱠᱚᱨᱥᱚ, ᱚᱵᱷᱤᱠᱚᱨᱥᱚ, ᱱᱚᱜᱼᱚ ᱱᱟ ᱠᱚ ᱚᱱᱠᱟ ᱠᱚ ᱧᱩᱛᱩᱢᱟᱜ ᱠᱟᱱᱟ ᱮᱴᱟᱜ ᱥᱮᱫ ᱛᱮ᱾ ᱡᱮᱢᱚᱱ ᱟᱵᱚ ᱫᱚ ᱫᱟᱨᱮ ᱨᱚᱞ ᱮᱢ ᱢᱮᱛᱟᱜ ᱠᱷᱟᱱ ᱩᱱᱠᱩ ᱫᱚ ᱦᱚᱛᱛᱚᱠᱤ, ᱴᱟᱨᱢᱤᱱᱮᱞᱤᱭᱟ ᱪᱤᱵᱩᱞᱟ ᱥᱮ ᱴᱟᱨᱢᱤᱱᱮᱞᱤᱭᱟ ᱵᱮᱞᱤᱨᱤᱠᱟ ᱱᱚᱝᱠᱟ ᱠᱚ ᱧᱩᱛᱩᱢᱟᱜᱼᱟ᱾ ᱦᱮᱸ, ᱦᱮᱸ᱾ ᱟᱫᱚ ᱚᱱᱟ ᱞᱮᱠᱟ ᱠᱟᱛᱮ ᱤᱧ ᱢᱤᱫᱴᱟᱝ ᱫᱟᱨᱮ ᱨᱮ ᱡᱤᱣᱤᱧ ᱯᱚᱨᱤᱠᱠᱷᱟ ᱠᱮᱫᱟ, ᱢᱟᱱᱮ ᱵᱟᱨᱭᱟ ᱠᱷᱩᱱᱴᱤᱧ ᱵᱤᱫ ᱠᱮᱫᱟ, ᱵᱩᱡᱽ ᱫᱟᱢ? ᱦᱮᱸ, ᱟᱫᱚ ᱵᱟᱨᱭᱟ ᱠᱷᱩᱱᱴᱤ ᱵᱤᱫ ᱠᱟᱛᱮ ᱟᱫᱚ ᱚᱱᱟ ᱢᱤᱫᱴᱮᱱ ᱪᱟᱸᱜᱟ ᱞᱮᱠᱟ ᱚᱱᱟ ᱫᱟᱨᱮ ᱫᱚᱧ ᱛᱚᱞ ᱠᱮᱫᱟ᱾ ᱟᱫᱚ ᱚᱱᱟ ᱫᱟᱨᱮ ᱛᱚᱞ ᱠᱟᱛᱮ ᱞᱟᱛᱟᱨ ᱫᱷᱟᱨᱮ ᱫᱚ ᱢᱩᱞ ᱟᱨ ᱪᱮᱛᱟᱱ ᱫᱷᱟᱨᱮ ᱫᱚ ᱰᱚᱜᱽ, ᱚᱱᱛᱮ ᱫᱚ ᱤᱭᱟᱹ ᱢᱮᱱᱟᱜᱼᱟ, ᱪᱮᱫ ᱥᱟᱠᱟᱢ ᱠᱚ, ᱦᱮᱸ? ᱟᱫᱚ ᱠᱚᱨᱟᱛ ᱛᱮ ᱫᱟᱫᱟ ᱚᱱᱟᱧ ᱜᱮᱫ ᱜᱟᱸᱰᱤᱡ ᱠᱮᱫᱟ ᱛᱟᱞᱟᱨᱮ᱾ ᱦᱟᱱᱛᱮ ᱢᱩᱞ ᱛᱟᱦᱮᱸᱭᱮᱱᱟ ᱟᱨ ᱪᱮᱛᱟᱱ ᱥᱮᱫ ᱫᱚ ᱚᱱᱟ ᱰᱚᱜᱟᱞ ᱛᱮᱫ ᱛᱟᱦᱮᱸᱭᱮᱱᱟ᱾ ᱟᱫᱚ ᱞᱟᱛᱟᱨ ᱨᱮ ᱫᱚᱢᱮ ᱫᱟᱜ ᱤᱧ ᱫᱩᱞᱟᱜ ᱠᱟᱱᱟ, ᱵᱩᱡᱽ ᱫᱟᱢ? ᱟᱪᱪᱷᱟ, ᱟᱪᱪᱷᱟ᱾ ᱢᱟᱱᱮ ᱚᱱᱟ ᱫᱚ ᱪᱮᱛᱟᱱ ᱥᱮᱫ ᱢᱟ ᱚᱱᱟ ᱰᱚᱜᱟᱞ ᱢᱟ ᱦᱟᱸᱜ ᱚᱨᱫᱷᱮᱠ ᱥᱮᱱ ᱚᱱᱟ ᱠᱟᱱᱰᱚ ᱴᱷᱮᱱ ᱠᱷᱚᱱ ᱢᱟᱧ ᱜᱮᱫ ᱟᱠᱟᱫ᱾ ᱟᱫᱚ ᱚᱱᱟ ᱫᱟᱜ ᱟᱪᱪᱷᱟ, ᱴᱤᱠᱟᱹᱨᱟᱢ ᱵᱚᱭᱦᱟ᱾ ᱦᱮᱸ᱾ ᱢᱤᱫ ᱰᱚᱸᱰᱮᱠ ᱠᱟᱹᱴᱤᱡ ᱤᱧ ᱤᱭᱟᱹ, ᱢᱟᱱᱮ ᱢᱚᱫᱚᱱ ᱫᱟ ᱞᱟᱭᱤᱱ ᱨᱮ, ᱢᱚᱫᱚᱱ ᱵᱚᱭᱦᱟ᱾ ᱦᱮᱞᱳ, ᱦᱮᱞᱳ᱾ ᱞᱟᱹᱭᱫᱟ ᱟᱢᱟᱜ ᱫᱚᱦᱚᱭ ᱢᱮ ᱥᱮ, ᱤᱧᱟᱹᱜ ᱦᱟᱱᱟ ᱱᱟᱢᱵᱟᱨ ᱛᱤᱧ ᱞᱟᱜᱟᱣ ᱟᱢ ᱠᱟᱱᱟ᱾ ᱦᱳᱭ᱾ ᱤᱧ ᱞᱟᱜᱟᱣ ᱟᱢ ᱠᱟᱱᱟ᱾ ᱟᱪᱪᱷᱟ, ᱴᱷᱤᱠ ᱜᱮᱭᱟ, ᱴᱷᱤᱠ ᱜᱮᱭᱟ᱾ ᱦᱮᱸ, ᱦᱮᱸ, ᱦᱮᱸ᱾ ᱫᱚᱦᱚᱭ ᱢᱮ᱾ ᱫᱚᱦᱚᱭ ᱛᱟᱞᱟᱝ ᱢᱮ, ᱞᱟᱜᱟᱣ ᱟᱢ ᱠᱟᱱᱟ, ᱵᱮᱥᱤ ᱫᱚ᱾ যে ব্যক্তির সঙ্গে আপনি কথা বলছেন, তিনি আপনার কলটি হোল্ডে রেখেছেন। অনুগ্রহ করে লাইনে থাকুন। आप जिस व्यक्ति से बात कर रहे हैं, उन्होंने आपके कॉल को होल्ड पर रखा है। कृपया ᱦᱮᱞᱳ᱾ ᱦᱮᱞᱳ᱾ ᱦᱮᱸ, ᱵᱚᱭᱦᱟ᱾ ᱦᱮᱸ, ᱟᱫᱚ ᱢᱚᱫᱚᱱ ᱫᱟ ᱞᱟᱭᱤᱱ ᱨᱮ ᱢᱮᱱᱟᱭᱟ ᱥᱮ? ᱦᱮᱸ, ᱞᱟᱭᱤᱱ ᱨᱮ ᱧᱟᱢ ᱠᱮᱫᱮᱭᱟ᱾ ᱦᱮᱸ, ᱟᱫᱚ ᱛᱟᱦᱞᱮ ᱚᱱᱮ ᱚᱸᱰᱮ ᱟᱫᱚ ᱫᱟᱜ ᱤᱧ ᱫᱩᱞᱟᱜ ᱠᱟᱱᱟ, ᱦᱮᱸ ᱥᱮ? ᱦᱮᱸ, ᱦᱮᱸ᱾ ᱟᱫᱚ ᱫᱟᱜ ᱤᱧ ᱫᱩᱞᱟᱜ ᱠᱟᱱ ᱠᱷᱟᱱ ᱫᱚ ᱞᱟᱛᱟᱨ ᱫᱷᱟᱨᱮ ᱡᱟᱦᱟᱸ ᱨᱮᱦᱮᱫ ᱢᱮᱱᱟᱜᱼᱟ, ᱚᱱᱛᱮ ᱢᱟ ᱫᱟᱜ ᱮ ᱧᱟᱢᱮᱫ ᱛᱮ ᱚᱱᱛᱮ ᱫᱚ ᱥᱟᱜᱮᱱᱚᱜ ᱠᱟᱱᱟ, ᱦᱮᱸ? ᱦᱮᱸ᱾ ᱟᱨ ᱡᱟᱦᱟᱸ ᱚᱱᱟ, ᱢᱟᱱᱮ, ᱢᱤᱫ ᱢᱚᱠᱟ ᱪᱮᱛᱟᱱ ᱨᱮ ᱯᱩᱨᱟᱹ ᱚᱱᱟ ᱫᱟᱨᱮ, ᱢᱟᱱᱮᱧ ᱢᱟᱜ ᱟᱠᱟᱫᱟ, ᱟᱫᱚ ᱦᱟᱱᱛᱮ ᱢᱟ ᱚᱱᱟ ᱥᱤᱛᱩᱝ ᱦᱚᱸᱭ ᱧᱟᱢ ᱮᱫᱟ, ᱦᱚᱭ ᱦᱚᱸᱭ ᱧᱟᱢ ᱮᱫᱟ, ᱟᱨ ᱫᱟᱜ ᱦᱚᱸᱭ ᱧᱟᱢ ᱮᱫᱟ᱾ ᱢᱮᱱᱠᱷᱟᱱ ᱱᱚᱛᱮ ᱠᱷᱚᱱᱟᱜ ᱚᱱᱟ, ᱢᱟᱱᱮ, ᱫᱷᱟᱹᱨᱛᱤ ᱨᱮᱱᱟᱜ ᱨᱟᱥᱟ ᱫᱟᱜ ᱫᱚ ᱵᱟᱭ ᱧᱟᱢ ᱮᱫᱟ᱾ ᱵᱩᱡᱽ ᱫᱟ? ᱴᱷᱤᱠ᱾ ᱟᱫᱚ ᱩᱱ ᱥᱚᱢᱚᱭ ᱧᱮᱞ ᱫᱟ, ᱚᱱᱟ ᱫᱟᱨᱮ ᱫᱚ ᱥᱤᱛᱩᱝ ᱦᱚᱸᱭ ᱧᱟᱢ ᱠᱮᱫᱟ, ᱫᱟᱜ ᱦᱚᱸᱧ ᱮᱢᱟᱦᱟᱫᱟ, ᱦᱮᱸ᱾ ᱛᱟᱦᱞᱮ ᱥᱤᱛᱩᱝ ᱦᱚᱸᱭ ᱧᱟᱢ ᱠᱮᱫᱟ, ᱫᱟᱜ ᱦᱚᱸᱧ ᱫᱩᱞᱟᱜ ᱠᱟᱱᱟ, ᱟᱨ ᱚᱱᱟ ᱦᱚᱭ ᱦᱚᱸᱭ ᱧᱟᱢ ᱫᱟ᱾ ᱛᱟᱦᱞᱮ ᱯᱮ ᱨᱚᱠᱚᱢ ᱩᱯᱚᱠᱚᱨᱚᱱᱮ ᱧᱟᱢ ᱠᱟᱛᱮ ᱦᱚᱸ ᱩᱱᱤ ᱫᱚ ᱵᱟᱭ ᱵᱟᱧᱪᱟᱜ ᱠᱟᱱᱟ᱾ ᱦᱮᱸ᱾ ᱰᱚᱜᱽ ᱥᱮᱫ ᱫᱚ᱾ ᱟᱨ ᱡᱟᱦᱟᱸ ᱢᱩᱞ ᱫᱷᱟᱨᱮ ᱡᱟᱦᱟᱸ ᱚᱛ ᱨᱮ ᱡᱚᱴᱮᱫ ᱢᱮᱱᱟᱜᱼᱟ, ᱵᱩᱡᱽ ᱫᱟᱢ? ᱚᱱᱟ ᱫᱚᱧ ᱧᱮᱞ ᱫᱟ, ᱫᱟᱜ ᱤᱧ ᱮᱢᱟᱜ ᱠᱟᱱᱟ ᱢᱩᱞ ᱨᱮ, ᱛᱟᱦᱞᱮ ᱫᱟᱜ ᱦᱚᱸ ᱚᱱᱟ ᱥᱳᱥᱚᱱ ᱮᱫᱟᱭ, ᱦᱮᱸ? ᱦᱮᱸ, ᱟᱨ ᱦᱮᱸ᱾ ᱪᱟᱸᱫᱚ ᱠᱷᱚᱱᱟᱜ, ᱥᱤᱧ ᱪᱟᱸᱫᱚ ᱠᱷᱚᱱᱟᱜ ᱢᱟᱨᱥᱟᱞ ᱦᱚᱸᱭ ᱧᱟᱢ ᱮᱫᱟ, ᱦᱮᱸ? ᱛᱟᱦᱞᱮ ᱟᱨ ᱟᱞᱚ ᱦᱚᱸᱭ ᱧᱟᱢ ᱮᱫᱟ, ᱩᱱ ᱫᱚᱧ ᱧᱮᱞ ᱮᱫᱟ ᱚᱱᱟ ᱫᱚ ᱵᱟᱧᱪᱟᱜ ᱠᱟᱱᱟ᱾ ᱛᱟᱦᱞᱮ ᱚᱱᱟ ᱡᱤᱣᱤ ᱫᱚ ᱛᱟᱦᱞᱮ ᱪᱮᱫᱟᱜ ᱚᱱᱟ ᱫᱚ ᱛᱟᱦᱞᱮ ᱚᱱᱟ ᱡᱟᱦᱟᱸ ᱢᱩᱞ ᱥᱮᱫ ᱫᱚ ᱢᱟᱱᱮ ᱥᱟᱜᱮᱱᱚᱜ ᱠᱟᱱᱟ ᱟᱨ ᱰᱚᱜᱽ ᱥᱮᱫ ᱫᱚ ᱩᱱᱤ ᱡᱟᱦᱟᱸ ᱴᱷᱮᱡ ᱠᱚᱧ ᱠᱩᱴᱨᱟᱹ ᱠᱟᱫᱟ ᱚᱱᱛᱮ ᱫᱚ ᱵᱟᱝ ᱥᱟᱜᱮᱱᱚᱜ ᱠᱟᱱᱟ ᱪᱮᱫᱟᱜ? ᱠᱟᱨᱚᱱ ᱱᱚᱣᱟ ᱫᱷᱟᱹᱨᱛᱤ ᱨᱮ ᱫᱟᱫᱟ ᱡᱤᱣᱤ ᱢᱮᱱᱟᱜᱼᱟ, ᱢᱟᱱᱮ ᱡᱤᱣᱤ ᱢᱟᱱᱮ ᱵᱚᱸᱜᱟ ᱢᱮᱱᱟᱜᱼᱟ, ᱵᱚᱸᱜᱟ ᱫᱟᱲᱮ᱾ ᱵᱚᱸᱜᱟ ᱫᱟᱲᱮ᱾ ᱦᱮᱸ, ᱡᱤᱣᱤ ᱢᱟᱱᱮ ᱢᱤᱫᱴᱮᱱ ᱵᱚᱸᱜᱟ ᱫᱟᱲᱮ ᱠᱟᱱᱟ᱾ ᱟᱫᱚ ᱩᱱᱨᱮ ᱧᱮᱞ ᱠᱮᱫᱟ, ᱟᱫᱚ ᱩᱱᱨᱮ ᱧᱮᱞ ᱠᱮᱫᱟ ᱡᱮ ᱱᱚᱜᱼᱚ ᱱᱟ ᱫᱟᱨᱮ ᱫᱚ ᱱᱚᱛᱮ ᱡᱮ ᱚᱱᱟ ᱠᱟᱱᱰᱚ ᱠᱷᱚᱱᱟᱜ ᱪᱮᱛᱟᱱ ᱥᱮᱫ ᱤᱧ ᱢᱟᱜ ᱠᱮᱫ ᱠᱷᱟᱡ ᱫᱚ ᱱᱚᱛᱮ ᱫᱚ ᱫᱟᱜ ᱤᱧ ᱮᱢᱟᱫᱟ, ᱦᱚᱭᱮ ᱧᱟᱢ ᱠᱮᱫᱟ, ᱥᱤᱛᱩᱝ ᱮ ᱧᱟᱢ ᱠᱮᱫᱟ, ᱮᱱ ᱨᱮᱦᱚᱸ ᱵᱟᱝ ᱵᱟᱧᱪᱟᱣ ᱞᱮᱱᱟ, ᱢᱟᱱᱮ ᱡᱤᱣᱤ ᱵᱟᱭ ᱴᱮᱠᱟᱣ ᱛᱟᱦᱮᱸ ᱫᱟᱲᱮᱭᱟᱫᱟ᱾ ᱵᱩᱡᱽ ᱫᱟᱢ? ᱟᱨ ᱞᱟᱛᱟᱨ ᱥᱮᱫ ᱡᱟᱦᱟᱸ ᱢᱩᱞ ᱢᱮᱱᱟᱜᱼᱟ, ᱚᱛᱷᱚᱪᱚ ᱠᱟᱱᱰᱚ ᱛᱮᱫ ᱫᱚ ᱵᱟᱹᱱᱩᱜᱼᱟ, ᱚᱸᱰᱮ ᱫᱚ ᱫᱟᱜ ᱤᱧ ᱮᱢᱟᱫᱟ, ᱛᱟᱨᱯᱚᱨᱮ ᱦᱟᱥᱟ ᱨᱮ ᱚᱸᱰᱮ ᱢᱟᱱᱮ ᱥᱤᱫᱷᱟᱹᱣ ᱠᱟᱱᱟ, ᱛᱟᱦᱞᱮ ᱦᱟᱥᱟᱭ ᱧᱟᱢ ᱮᱫᱟ, ᱦᱮᱸ? ᱟᱨ ᱚᱱᱟ ᱫᱟᱜ ᱮ ᱧᱟᱢ ᱮᱫᱟ, ᱵᱟᱨᱭᱟ ᱧᱟᱢ ᱠᱮᱫᱟ, ᱦᱚᱭᱮ ᱧᱟᱢ ᱠᱮᱫᱟ, ᱯᱮᱭᱟᱭ ᱧᱟᱢ ᱠᱮᱫᱟ, ᱥᱤᱛᱩᱝ ᱮ ᱧᱟᱢ ᱠᱮᱫᱟ, ᱯᱩᱱᱭᱟᱹ ᱧᱟᱢ ᱠᱮᱫᱟ, ᱟᱨ, ᱦᱮᱸ, ᱯᱩᱱᱭᱟᱹ ᱢᱚᱬᱮ ᱜᱚᱴᱮᱡ ᱩᱯᱚᱠᱚᱨᱚᱱ ᱧᱟᱢ ᱠᱮᱫᱟ, ᱩᱱ ᱫᱚ ᱚᱱᱟ ᱫᱚ ᱵᱟᱧᱪᱟᱣ ᱮᱱᱟ᱾ ᱥᱮᱨᱚᱠᱚᱢ ᱱᱚᱣᱟ ᱫᱷᱟᱹᱨᱛᱤ ᱜᱮ ᱢᱤᱫᱴᱮᱱ ᱵᱚᱸᱜᱟ ᱫᱟᱲᱮ ᱠᱟᱱᱟ᱾ ᱱᱚᱣᱟ ᱫᱷᱟᱹᱨᱛᱤ ᱨᱮ ᱡᱟᱦᱟᱸ ᱛᱤᱱᱟᱹᱜ ᱫᱟᱨᱮ ᱡᱚᱱᱢᱚ ᱠᱟᱱᱟ, ᱡᱟᱦᱟᱸ ᱛᱤᱱᱟᱹᱜ ᱡᱤᱵᱽᱼᱡᱤᱭᱟᱹᱞᱤ, ᱧᱮᱞ ᱢᱮ, ᱢᱟᱱᱮ ᱡᱤᱣᱤ ᱢᱟᱴᱤ ᱟᱨ ᱢᱟᱴᱤ ᱡᱤᱣᱤ᱾ ᱧᱮᱞ ᱢᱮ, ᱱᱚᱣᱟ infinity power of this world, ᱱᱚᱣᱟ ᱫᱷᱟᱹᱨᱛᱤ ᱨᱮ ᱚᱥᱚᱝᱠᱷᱚ ᱢᱮᱱᱩᱯᱷᱮᱠᱪᱟᱨ power of life, ᱢᱟᱱᱮ ᱱᱚᱣᱟ ᱫᱷᱟᱹᱨᱛᱤ ᱨᱮᱱᱟᱜ ᱱᱚᱝᱠᱟ ᱤᱱᱯᱷᱤᱱᱤᱴᱤᱵᱷ ᱥᱚᱠᱛᱤ ᱢᱮᱱᱟᱜᱼᱟ ᱡᱤᱣᱤ ᱵᱮᱱᱟᱣ ᱨᱮᱱᱟᱜ, ᱢᱟᱱᱮ ᱵᱚᱸᱜᱟ ᱫᱟᱲᱮ᱾ ᱟᱵᱚ ᱫᱚ ᱢᱤᱫᱴᱤᱡ ᱢᱤᱫᱴᱤᱡ ᱵᱚᱸᱜᱟ ᱫᱟᱲᱮ ᱨᱮᱱᱟᱜ ᱨᱩᱯ ᱠᱟᱱᱟ ᱵᱚᱱ, ᱠᱤᱱᱛᱩ ᱱᱚᱣᱟ ᱚᱛ ᱵᱮᱜᱚᱨ ᱛᱚ ᱫᱟᱫᱟ ᱵᱟᱝ ᱥᱮ? ᱦᱮᱸ? ᱨᱟᱭᱤᱴ, ᱨᱟᱭᱤᱴ᱾ ᱟᱫᱚ ᱚᱱᱟ ᱞᱮᱠᱟᱛᱮ, ᱦᱮᱸ, ᱥᱟᱭᱮᱱᱥ ᱫᱚ ᱦᱟᱸᱜ ᱟᱵᱚ ᱴᱷᱮᱱ ᱜᱮ ᱠᱩᱥᱚᱝᱥᱠᱟᱨ ᱛᱷᱮᱠᱮ ᱵᱤᱜᱽᱜᱟᱱᱮᱨ ᱡᱚᱱᱢᱚ, ᱡᱟᱦᱟᱸ ᱟᱵᱮᱱ ᱟᱹᱠᱤᱞ ᱜᱮᱭᱟᱱ ᱵᱮᱱ ᱮᱢ ᱟᱠᱟᱫᱮᱭᱟ ᱟᱵᱚᱨᱮ ᱨᱚᱵᱤᱱ ᱵᱚᱭᱦᱟ, ᱩᱱᱤ ᱫᱚ ᱵᱤᱜᱽᱜᱟᱱ ᱨᱮᱱᱟᱜ ᱮᱠᱫᱚᱢ ᱥᱟᱹᱨᱤ ᱛᱟᱱᱛᱨᱤᱠ, ᱥᱟᱹᱨᱤ ᱥᱟᱫᱷᱩ, ᱥᱟᱹᱨᱤ ᱥᱟᱭᱮᱱᱥ ᱨᱮᱵᱚᱱ ᱟᱹᱜᱩ ᱩᱛᱟᱹᱨ ᱠᱟᱫᱮᱭᱟ᱾ ᱦᱮᱸ, ᱮᱠᱫᱚᱢ ᱥᱟᱹᱨᱤ, ᱥᱟᱹᱨᱤ, ᱮᱠᱫᱚᱢ ᱥᱟᱹᱨᱤ, ᱥᱟᱹᱨᱤ᱾ ᱦᱮᱸ, ᱟᱨ ᱩᱱᱤ ᱢᱟᱨᱯᱷᱚᱛ ᱛᱮᱜᱮ ᱟᱵᱚ ᱵᱚᱱ ᱯᱨᱚᱪᱟᱨᱚᱜ ᱠᱟᱱᱟ, ᱵᱟᱠᱷᱟᱡ ᱫᱚ ᱚᱠᱚᱭ ᱛᱚ ᱟᱵᱚᱨᱮᱱ ᱫᱚ ᱵᱟᱠᱚ ᱯᱨᱚᱪᱟᱨᱮᱫ ᱵᱚᱱᱟ᱾ ᱱᱚᱜᱼᱚᱭ ᱡᱮ ᱮᱲᱮ ᱢᱮᱱᱛᱮ ᱩᱱᱤ ᱜᱷᱳᱥᱚᱱᱟ ᱞᱮᱫ ᱵᱮᱱᱟᱭ, ᱦᱮᱸ? ᱛᱟᱦᱞᱮ ᱟᱵᱮᱱ ᱡᱚᱠᱷᱚᱱ ᱜᱮ ᱮᱲᱮ ᱢᱮᱱᱛᱮ ᱜᱷᱳᱥᱚᱱᱟ ᱠᱮᱫ ᱵᱮᱱᱟ, ᱟᱡ ᱥᱟᱹᱨᱤ ᱯᱨᱚᱛᱤᱥᱴᱷᱟᱜ ᱠᱟᱱᱟ᱾ ᱠᱤᱱᱛᱩ ᱟᱡ ᱥᱟᱹᱨᱤ ᱯᱨᱚᱛᱤᱥᱴᱷᱟ ᱞᱮᱱᱠᱷᱟᱱ ᱟᱵᱮᱱ ᱵᱟᱭ ᱟᱹᱠᱷᱨᱤᱧ ᱞᱮᱵᱮᱱ ᱠᱷᱟᱱ ᱛᱚ ᱟᱡ ᱛᱚ ᱥᱟᱹᱨᱤ ᱵᱟᱭ ᱯᱨᱚᱛᱤᱥᱴᱷᱟ ᱫᱟᱲᱮᱭᱟᱜ ᱠᱟᱱᱟ᱾ ᱦᱮᱸ, ᱛᱟᱦᱞᱮ ᱚᱱᱟ ᱞᱮᱠᱟ ᱠᱟᱛᱮ ᱤᱧᱤᱧ ᱥᱚᱱᱢᱟᱱᱮᱫ ᱵᱮᱱᱟ, ᱟᱵᱮᱱ ᱫᱚ ᱵᱚᱨᱚᱝ ᱥᱚᱱᱟ ᱨᱮᱱᱟᱜ ᱯᱟᱴᱟ ᱤᱧᱤᱧ ᱮᱢᱟ ᱵᱮᱱᱟ ᱡᱟᱦᱟᱸ ᱴᱩᱠᱩ ᱜᱮ᱾ ᱪᱮᱫᱟᱜ ᱤᱧ ᱞᱟᱹᱭ ᱟᱵᱮᱱ ᱠᱟᱱᱟ? ᱦᱮᱸ, ᱩᱱᱤ ᱫᱚ ᱚᱱᱛᱮ ᱠᱷᱚᱡ ᱠᱚ ᱮᱢᱟᱭᱟᱠᱚ, ᱚᱱᱟ ᱵᱤᱜᱽᱜᱟᱱ ᱢᱚᱧᱪᱚ ᱠᱷᱚᱱ, ᱤᱧ ᱱᱚᱛᱮ ᱠᱷᱚᱱᱤᱧ ᱮᱢᱟ ᱵᱮᱱᱟ ᱡᱮ ᱟᱵᱮᱱ ᱫᱚ ᱥᱟᱹᱨᱤ ᱫᱷᱚᱨᱚᱢ ᱛᱟᱱᱛᱨᱤᱠ ᱠᱟᱱᱟ ᱵᱮᱱ ᱥᱟᱱᱛᱟᱲ ᱨᱮᱱ᱾ ᱦᱮᱸ, ᱠᱟᱨᱚᱱ ᱧᱮᱞ ᱢᱮ᱾ ᱵᱤᱜᱽᱜᱟᱱ ᱯᱟᱦᱴᱟ ᱠᱷᱚᱱᱟᱜ ᱫᱚ ᱛᱤᱥ ᱦᱚᱸ ᱵᱟᱭ ᱧᱟᱢ ᱜᱮᱭᱟ ᱵᱚᱭᱦᱟ᱾ ᱦᱮᱸ, ᱟᱫᱚ ᱧᱟᱢ ᱟᱨ ᱵᱟᱭ ᱧᱟᱢ, ᱚᱱᱟ ᱫᱚ ᱩᱱᱠᱩ ᱟᱠᱚ ᱵᱮᱯᱟᱨ᱾ ᱟᱫᱚ ᱤᱧ ᱥᱮᱫ ᱠᱷᱚᱱ ᱵᱚᱨᱚᱝ, ᱤᱧ ᱵᱚᱨᱚᱝ, ᱟᱠᱚᱣᱟᱜ ᱵᱮᱯᱟᱨ ᱠᱟᱱᱟ᱾ ᱦᱮᱸ, ᱠᱟᱨᱚᱱ ᱟᱵᱮᱱ ᱵᱮᱱ ᱜᱚᱲᱚ ᱟᱫᱮᱭᱟ ᱩᱱᱤ ᱵᱤᱜᱽᱜᱟᱱ ᱨᱮ ᱥᱮᱴᱮᱨᱚᱜ ᱞᱟᱹᱜᱤᱫ᱾ ᱛᱟᱦᱞᱮ ᱱᱚᱣᱟ ᱨᱮᱱᱟᱜ ᱥᱚᱱᱟ ᱯᱟᱴᱟ ᱥᱮ ᱥᱚᱱᱟ ᱡᱟᱦᱟᱱᱟᱜ ᱜᱮ ᱯᱷᱚᱞᱚᱠ ᱵᱚᱨᱚᱝ ᱤᱧ ᱯᱟᱦᱴᱟ ᱥᱮᱱ ᱠᱷᱚᱱᱤᱧ ᱮᱢᱟ ᱵᱮᱱᱟ, ᱵᱤᱥᱥᱚ ᱥᱟᱨᱱᱟ ᱫᱷᱚᱨᱚᱢ ᱯᱨᱚᱪᱟᱨ ᱜᱚᱵᱮᱥᱚᱠ ᱴᱤᱠᱟᱹᱨᱟᱢ ᱯᱟᱦᱴᱟ᱾ ᱪᱮᱫᱟᱜ ᱤᱧ ᱞᱟᱹᱭᱫᱟ? ᱧᱮᱞ ᱢᱮ, ᱟᱵᱚ ᱦᱤᱱᱫᱩ ᱥᱚᱢᱟᱡᱽ ᱨᱮ, ᱢᱟᱱᱮ ᱵᱟᱝᱜᱟᱞᱤ ᱦᱤᱱᱫᱩ ᱫᱷᱚᱨᱚᱢ ᱨᱮ, ᱧᱮᱞ ᱢᱮ, ᱫᱩᱨᱜᱟᱹ ᱢᱚᱦᱤᱥᱟᱥᱩᱨᱮ ᱠᱷᱮᱪᱟ ᱜᱚᱡ ᱟᱠᱟᱫᱮᱭᱟ᱾ ᱦᱮᱸ ᱥᱮ? ᱟᱫᱚ ᱠᱷᱮᱪᱟ ᱜᱚᱡ ᱟᱠᱟᱫᱮ ᱠᱷᱟᱱ ᱫᱚ, ᱧᱮᱞ ᱢᱮ, ᱱᱮᱛᱟᱨ ᱦᱚᱸ ᱚᱱᱟ ᱫᱚ ᱟᱹᱰᱤ ᱜᱟᱱ ᱠᱚᱠᱚ ᱯᱨᱚᱛᱤᱵᱟᱫ ᱵᱟᱲᱟᱭᱮᱫ ᱜᱮᱛᱟ ᱵᱚᱱᱟ ᱡᱮ ᱟᱞᱮ ᱪᱮᱫᱟᱜ ᱯᱮ ᱚᱯᱚᱢᱟᱱᱮᱫ ᱞᱮᱭᱟ, ᱠᱷᱮᱪᱟ ᱠᱟᱛᱮ ᱯᱮ ᱜᱚᱡᱮᱫ ᱞᱮᱭᱟ ᱚᱥᱩᱨ ᱜᱳᱥᱴᱷᱤ ᱠᱚ᱾ ᱚᱱᱟᱛᱮ ᱫᱩᱨᱜᱟᱹ ᱯᱩᱡᱟᱹ ᱨᱮ ᱚᱥᱩᱨ ᱠᱚ ᱵᱟᱠᱚ ᱪᱟᱞᱟᱜᱼᱟ᱾ ᱦᱮᱸ, ᱟᱫᱚ ᱛᱟᱦᱞᱮ ᱠᱷᱟᱱ ᱧᱮᱞ ᱢᱮ, ᱩᱱᱠᱩ ᱠᱚ ᱢᱮᱱᱫᱟ ᱡᱮ ᱟᱞᱮᱨᱮᱱ ᱫᱚ ᱱᱩᱭ ᱫᱚᱭ ᱫᱮᱵᱚᱛᱟ ᱠᱟᱱᱟᱭ ᱟᱨ ᱩᱱᱤ ᱫᱚᱭ ᱚᱥᱩᱨ ᱠᱟᱱᱟ, ᱢᱚᱦᱤᱥᱟᱥᱩᱨ᱾ ᱦᱮᱸ, ᱢᱟᱱᱮ ᱱᱩᱠᱩ ᱫᱚ ᱢᱟᱱᱮ ᱫᱮᱵᱚᱛᱟ ᱵᱤᱨᱳᱫᱷᱤ ᱠᱚ ᱞᱟᱹᱲᱦᱟᱹᱭ ᱞᱮᱫᱟ᱾ ᱟᱫᱚ ᱧᱮᱞ ᱢᱮ ᱫᱟᱫᱟ, ᱩᱱᱤ ᱢᱟᱱᱮ ᱫᱩᱨᱜᱟᱹ ᱫᱚᱥᱚ ᱵᱷᱩᱡᱟ ᱫᱩᱨᱜᱟᱹ ᱨᱮ ᱠᱷᱮᱪᱟ ᱠᱟᱛᱮ ᱜᱚᱡ ᱦᱚᱪᱚᱭᱮᱱᱟ ᱚᱥᱩᱨ᱾ ᱦᱮᱸ, ᱟᱫᱚ ᱠᱷᱮᱪᱟ ᱠᱟᱛᱮ ᱜᱚᱡ ᱠᱮᱫᱮ ᱠᱷᱟᱱ ᱩᱱᱤ ᱫᱚᱠᱚ ᱜᱤᱰᱤ ᱠᱟᱭᱟ ᱥᱮ? ᱦᱮᱸ, ᱟᱫᱚ ᱜᱤᱰᱤ ᱠᱟᱭ ᱠᱷᱟᱡ ᱫᱚ ᱩᱱᱤ ᱫᱚ ᱚᱸᱰᱮ ᱫᱚ ᱫᱚᱦᱚ ᱩᱪᱤᱛ ᱫᱚ ᱵᱟᱝ ᱠᱟᱱᱟ, ᱡᱮᱦᱮᱛᱩ ᱠᱷᱮᱪᱟ ᱠᱟᱛᱮᱢ ᱜᱚᱡ ᱟᱠᱟᱫᱮᱭᱟ᱾ ᱦᱮᱸ, ᱟᱫᱚ ᱱᱩᱭ ᱫᱩᱨᱜᱟᱹ ᱫᱮᱵᱤ ᱫᱚ ᱚᱱᱟ ᱠᱷᱮᱪᱟ, ᱟᱡ ᱜᱮ ᱠᱷᱮᱪᱟ ᱠᱟᱛᱮ, ᱟᱫᱚ ᱩᱱᱤ ᱫᱚ ᱟᱡ ᱡᱟᱦᱟᱸ ᱴᱷᱮᱡ ᱜᱮ ᱫᱩᱨᱜᱟᱹ ᱠᱚ ᱵᱮᱱᱟᱣᱮ ᱠᱟᱱᱟ, ᱚᱸᱰᱮ ᱜᱮ ᱚᱥᱩᱨ ᱠᱚ ᱵᱮᱱᱟᱣᱮ ᱠᱟᱱᱟ, ᱠᱷᱮᱪᱟ ᱠᱟᱛᱮ ᱩᱫᱩᱜ ᱠᱟᱭ ᱠᱟᱱᱟᱭ᱾ ᱛᱟᱨ ᱢᱟᱱᱮ ᱩᱱᱤ ᱜᱚᱡ ᱟᱠᱟᱫᱮ ᱨᱮᱦᱚᱸ ᱩᱱᱤ ᱫᱩᱨᱜᱟᱹ ᱥᱟᱶᱛᱮ ᱟᱫᱚ ᱚᱥᱩᱨ ᱦᱚᱸ ᱠᱤᱱᱛᱩ ᱡᱤᱵᱚᱱ ᱢᱟᱱᱮ ᱵᱚᱸᱜᱟᱭ ᱧᱟᱢ ᱮᱫᱟ, ᱵᱚᱸᱜᱟ ᱫᱟᱲᱮ᱾ ᱵᱩᱡᱽ ᱫᱟᱢ? ᱦᱮᱸ᱾ ᱟᱫᱚ ᱚᱱᱠᱟ ᱞᱮᱠᱟ ᱠᱟᱛᱮ ᱟᱵᱮᱱ ᱦᱚᱸ ᱤᱧ ᱯᱟᱦᱴᱟ ᱥᱮᱱ ᱠᱷᱚᱱᱤᱧ ᱥᱟᱨᱦᱟᱣᱮᱫ ᱵᱮᱱᱟ ᱡᱮ ᱩᱱᱤ ᱫᱩᱨᱜᱟᱹ ᱫᱮᱵᱤ ᱞᱮᱠᱟ ᱡᱩᱫᱤ ᱟᱵᱚᱨᱮᱱ ᱨᱚᱵᱤᱱ ᱵᱟᱹᱵᱩᱭ ᱦᱩᱭᱩᱜᱼᱟ, ᱡᱮ ᱟᱵᱮᱱᱮ ᱠᱷᱮᱪᱟ ᱟᱠᱟᱫ ᱵᱮᱱᱟ ᱡᱩᱠᱛᱤ ᱛᱮ᱾ ᱟᱫᱚ ᱡᱟᱦᱟᱸ ᱴᱷᱮᱡ ᱟᱡ ᱡᱮ ᱥᱟᱹᱨᱤᱭᱮ ᱯᱟᱥᱱᱟᱣᱟ ᱡᱮ ᱵᱤᱜᱽᱜᱟᱱ ᱠᱩᱥᱚᱝᱥᱠᱟᱨ, ᱟᱫᱚ ᱮᱱᱠᱷᱟᱱ ᱜᱮ ᱟᱵᱮᱱ ᱠᱚ ᱫᱤᱥᱟᱹ ᱵᱮᱱᱟ, ᱮᱭ ᱥᱟᱞᱟ᱾ ᱦᱮᱸ, ᱟᱫᱚ ᱟᱵᱮᱱ ᱫᱚ ᱱᱤᱛᱚᱜ ᱫᱚ ᱢᱟᱱᱚᱥᱤᱠ ᱴᱮᱱᱥᱮᱱ ᱱᱚᱣᱟ ᱠᱟᱨᱚᱱ ᱛᱮᱜᱮ ᱵᱮᱱ ᱧᱟᱢ ᱮᱫᱟ ᱡᱮ ᱚᱱᱠᱟ ᱨᱚᱲᱚᱜ ᱠᱟᱱᱟ᱾ ᱦᱮᱸ᱾ ᱦᱮᱸ, ᱟᱫᱚ ᱤᱧ ᱫᱚ ᱚᱱᱟᱛᱮ ᱫᱷᱟᱹᱨᱛᱤ ᱨᱮ ᱞᱟᱹᱭ ᱠᱟᱫᱟ ᱡᱮ all everything equally universal truth but not only one. ᱟᱫᱚ ᱨᱚᱵᱤᱱ ᱵᱟᱹᱵᱩ ᱟᱭᱟᱜ ᱥᱟᱹᱨᱤ ᱫᱷᱚᱨᱚᱢ ᱯᱟᱥᱱᱟᱣ ᱞᱟᱹᱜᱤᱫ ᱛᱮ, ᱟᱭᱟᱜ ᱥᱟᱬᱮᱥ ᱟᱨ ᱟᱭᱟᱜ ᱥᱟᱹᱨᱤ ᱫᱷᱚᱨᱚᱢᱮ ᱯᱟᱥᱱᱟᱣ ᱞᱟᱹᱜᱤᱫ ᱛᱮ ᱟᱵᱮᱱ ᱮᱲᱮ ᱫᱷᱚᱨᱚᱢᱮᱫ ᱵᱮᱱᱟᱭ᱾ ᱢᱮᱱᱠᱷᱟᱱ ᱧᱮᱞ ᱵᱮᱱ, ᱥᱟᱹᱨᱤ ᱫᱷᱚᱨᱚᱢ ᱟᱨ ᱮᱲᱮ ᱫᱷᱚᱨᱚᱢ ᱫᱤᱱ ᱢᱮᱱᱟᱜᱼᱟ ᱫᱟᱫᱟ, ᱱᱚᱜᱼᱚᱭ ᱥᱤᱧ ᱵᱮᱲᱟ ᱫᱚ ᱱᱤᱛᱚᱜ ᱪᱟᱸᱫᱚ ᱵᱮᱲᱟᱭ ᱨᱟᱠᱟᱵ ᱟᱠᱟᱱᱟ, ᱛᱟᱨᱯᱚᱨᱮ ᱧᱤᱫᱟᱹ ᱦᱤᱡᱩᱜᱼᱟ᱾ ᱟᱫᱚ ᱟᱵᱮᱱ ᱮᱲᱮ ᱵᱟᱭ ᱯᱟᱥᱱᱟᱣ ᱞᱮᱵᱮᱱ ᱠᱷᱟᱱ ᱨᱚᱵᱤᱱ ᱵᱟᱹᱵᱩ ᱛᱤᱥ ᱨᱮ ᱵᱤᱜᱽᱜᱟᱱ ᱵᱟᱭ ᱦᱩᱭ ᱫᱟᱲᱮᱭᱟᱜᱼᱟ᱾ ᱵᱟᱝ, ᱵᱟᱝ, ᱴᱷᱤᱠ, ᱴᱷᱤᱠ, ᱴᱷᱤᱠ᱾ ᱟᱫᱚ ᱚᱱᱟᱛᱮ ᱤᱧ ᱥᱟᱨᱦᱟᱣ ᱤᱧ ᱮᱢᱟᱵᱮᱱ ᱠᱟᱱᱟ᱾ ᱟᱫᱚ ᱤᱧᱤᱧ ᱧᱮᱞ ᱮᱫᱟ ᱵᱚᱨᱚᱝ ᱟᱵᱮᱱ ᱥᱚᱱᱟ ᱨᱮᱱᱟᱜ ᱯᱟᱴᱟ ᱵᱚᱨᱚᱝ ᱡᱟᱦᱟᱸ ᱴᱩᱠᱩ ᱜᱤᱧ ᱮᱢᱟᱵᱮᱱᱟ, ᱵᱩᱡᱽ ᱫᱟᱢ? ᱦᱮᱸ, ᱮᱱ ᱨᱮᱦᱚᱸ ᱵᱟᱹᱲᱤᱡ ᱱᱮᱥᱟ ᱟᱞᱚᱵᱮᱱ ᱮᱢᱟᱭᱟ᱾ ᱟᱨ ᱱᱤᱭᱟᱹ ᱟᱵᱮᱱᱤᱧ ᱱᱮᱦᱚᱨ ᱵᱮᱱ ᱠᱟᱱᱟ ᱡᱮ ᱨᱚᱵᱤᱱ ᱵᱟᱹᱵᱩᱣᱟᱜ ᱨᱚᱲ ᱵᱟᱹᱲᱤᱡ ᱨᱮ, ᱠᱟᱹᱢᱤ ᱵᱟᱹᱲᱤᱡ ᱨᱮ, ᱧᱮᱞ ᱵᱟᱹᱲᱤᱡ ᱨᱮ, ᱢᱚᱱᱮ ᱵᱟᱹᱲᱤᱡ ᱨᱮ ᱥᱚᱯᱚᱱ ᱫᱟᱫᱟ ᱟᱨ ᱢᱚᱫᱚᱱ ᱫᱟᱫᱟ ᱨᱚᱵᱤᱱ ᱦᱮᱢᱵᱨᱚᱢ ᱵᱟᱹᱵᱩ ᱫᱚ ᱤᱠᱟᱹ ᱠᱟᱭ ᱵᱮᱱ, ᱠᱷᱚᱢᱟ ᱠᱟᱭ ᱵᱮᱱ᱾ ᱟᱨ ᱨᱚᱵᱤᱱ ᱦᱮᱢᱵᱨᱚᱢ ᱵᱟᱹᱵᱩ ᱫᱚ ᱧᱮᱧᱮᱞ ᱢᱮᱫ ᱛᱮᱭ ᱠᱟᱬᱟ ᱜᱮᱭᱟ, ᱟᱸᱡᱚᱢ ᱞᱩᱛᱩᱨ ᱛᱮᱭ ᱠᱟᱞᱟ ᱜᱮᱭᱟ, ᱛᱟᱲᱟᱢ ᱦᱚᱨ ᱨᱮ ᱮᱛᱚᱦᱚᱫᱚᱜ ᱜᱮᱭᱟ, ᱵᱩᱡᱽ ᱢᱟᱹᱱᱢᱤ ᱜᱮ ᱚᱵᱩᱡᱽ ᱜᱮᱭᱟᱭ᱾ ᱥᱚᱯᱚᱱ ᱫᱟᱫᱟ ᱟᱨ ᱢᱚᱫᱚᱱ ᱫᱟᱫᱟ ᱨᱮᱱ ᱡᱟᱦᱟᱸ ᱛᱤᱱᱟᱹᱜ ᱜᱟᱛᱮ ᱜᱟᱯᱟᱛᱮ ᱠᱚ ᱢᱮᱱᱟ, ᱤᱠᱟᱹ ᱠᱟᱭ ᱯᱮ ᱫᱟᱫᱟ, ᱠᱷᱚᱢᱟ ᱠᱟᱭ ᱯᱮ, ᱤᱧᱤᱧ ᱱᱮᱦᱚᱨ ᱟᱯᱮ ᱠᱟᱱᱟ᱾ ᱵᱟᱥ, ᱥᱟᱹᱜᱩᱱ ᱡᱚᱦᱟᱨ, ᱫᱟᱜ ᱛᱟᱞᱟᱝ ᱯᱚᱨᱟᱭᱱᱤ ᱢᱟᱹᱱᱤᱧ ᱜᱚᱲ᱾ ᱟᱫᱚ ᱚᱱᱟ ᱞᱮᱠᱟᱛᱮ ᱡᱟᱦᱟᱸ ᱞᱮᱠᱟ ᱜᱮᱵᱚᱱ ᱵᱚᱸᱜᱟ ᱫᱟᱲᱮ ᱵᱚᱱ ᱧᱟᱢ ᱟᱠᱟᱫ ᱫᱟᱫᱟ, ᱚᱠᱚᱭ ᱴᱷᱮᱱ ᱦᱚᱸ ᱟᱞᱚᱯᱮ ᱞᱟᱜᱟᱣᱟ, ᱤᱧ ᱦᱚᱸ ᱵᱟᱝ, ᱟᱢ ᱦᱚᱸ ᱵᱟᱝ᱾ ᱱᱚᱣᱟ ᱦᱤᱝᱥᱟᱹ ᱫᱚ, ᱱᱚᱣᱟ ᱫᱚ ᱠᱟᱨᱮᱱᱴ ᱠᱟᱱᱟ᱾ ᱵᱚᱸᱜᱟ ᱫᱟᱲᱮ ᱫᱚ ᱥᱟᱹᱨᱤ ᱫᱷᱚᱨᱚᱢ ᱢᱟᱨᱟᱝ ᱵᱩᱨᱩ, ᱡᱟᱦᱮᱨ ᱫᱟᱨᱮ ᱠᱚ ᱱᱚᱜᱼᱚᱭ ᱵᱚᱱ ᱡᱟᱦᱟᱸ ᱵᱚᱱ ᱢᱟᱱᱟᱣ, ᱱᱚᱣᱟ ᱫᱚ ᱠᱟᱨᱮᱱᱴ ᱠᱟᱱᱟ᱾ ᱟᱫᱚ ᱨᱚᱵᱤᱱ ᱵᱟᱹᱵᱩ ᱫᱚ ᱚᱱᱟ ᱦᱚᱨᱛᱮ ᱵᱟᱭ ᱪᱟᱞᱟᱣ ᱟᱠᱟᱱ ᱠᱷᱟᱹᱛᱤᱨ ᱛᱮ ᱤᱧ ᱟᱵᱮᱱ ᱴᱷᱮᱱᱤᱧ ᱱᱮᱦᱚᱨᱚᱜ ᱠᱟᱱᱟ, ᱟᱯᱮ ᱴᱷᱮᱱᱤᱧ ᱱᱮᱦᱚᱨᱚᱜ ᱠᱟᱱᱟ, ᱱᱚᱝᱠᱟᱱ ᱵᱟᱹᱲᱤᱡ ᱱᱤᱥᱟᱹ ᱫᱚ ᱟᱞᱚᱯᱮ ᱜᱤᱰᱤᱭᱟ᱾ ᱤᱧ ᱦᱚᱸ ᱩᱱᱤ ᱠᱷᱚᱱ ᱟᱨᱚ ᱞᱟᱹᱴᱩ ᱜᱚᱲᱟᱢᱤᱧ ᱛᱟᱦᱮᱸ ᱞᱮᱱᱟ᱾ ᱟᱨ ᱚᱱᱟ ᱠᱟᱨᱚᱱ ᱛᱮᱜᱮ ᱛᱮᱦᱮᱧ ᱡᱟᱦᱟᱸᱭ ᱧᱮᱞ ᱠᱚᱢ, ᱟᱵᱚ ᱧᱮᱞ ᱢᱮ, ᱟᱵᱚ ᱯᱚᱥᱪᱤᱢ ᱵᱚᱝᱜᱚ ᱮᱥᱮᱠᱟ 1967 ᱥᱟᱞ 17 ᱢᱟᱨᱪ ᱨᱮ ᱟᱵᱚ ᱵᱮᱛᱠᱩᱸᱫᱽᱨᱤ ᱰᱟᱹᱦᱤ ᱨᱮ ᱟᱵᱚᱨᱮᱱ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱟᱹᱜᱩ ᱠᱟᱛᱮ ᱩᱱ ᱥᱚᱢᱚᱭ ᱚᱸᱰᱮ ᱥᱟᱨᱱᱟ ᱫᱷᱚᱨᱚᱢ ᱠᱚ ᱦᱟᱛᱟᱣ ᱞᱮᱫ ᱛᱟᱵᱚᱱᱟ ᱟᱵᱚ ᱯᱚᱥᱪᱤᱢ ᱵᱟᱝᱞᱟ, ᱵᱩᱡᱽ ᱫᱟᱢ? ᱦᱮᱸ, ᱟᱸᱡᱚᱢ ᱵᱮᱱ, ᱦᱮᱸ ᱥᱮ? ᱟᱫᱚ ᱫᱟᱫᱟ, ᱤᱧ ᱜᱮ ᱴᱤᱭᱳ ᱴᱚᱭᱳ ᱟᱯᱮ ᱡᱷᱟᱲᱜᱨᱟᱢ ᱚᱱᱟ ᱠᱚᱨᱮ ᱜᱚᱴᱟ ᱵᱟᱱᱟᱢ ᱟᱛᱮ ᱤᱧ ᱠᱚᱭ ᱵᱟᱲᱟ ᱠᱟᱛᱮ ᱥᱟᱹᱨᱤ ᱫᱷᱚᱨᱚᱢᱤᱧ ᱯᱟᱥᱱᱟᱣᱮᱫ ᱛᱟᱦᱮᱱᱟ, ᱚᱠᱚᱭ ᱦᱚᱸ ᱵᱟᱠᱚ ᱜᱚᱲᱚᱣᱟᱹᱧ ᱠᱟᱱ ᱛᱟᱦᱮᱱᱟ᱾ ᱦᱮᱸ, ᱟᱫᱚ ᱱᱤᱛᱚᱜ ᱟᱨᱚ ᱧᱮᱞ ᱢᱮ ᱦᱟᱸᱜ, ᱚᱱᱟ ᱥᱚᱦᱨᱟᱭ ᱨᱮ ᱡᱚᱠᱷᱚᱱ ᱵᱚᱱ ᱥᱮᱨᱮᱧᱟ, ᱚᱱᱟ ᱜᱟᱹᱭ ᱪᱩᱢᱟᱹᱲᱟ, ᱨᱚᱴᱮ ᱵᱟᱲᱮ ᱠᱩᱪᱩᱲ ᱠᱟ, ᱠᱟᱠᱲᱟ ᱵᱟᱲᱮ ᱰᱚᱵᱚᱜ ᱠᱟ, ᱱᱟᱭᱠᱮᱱ ᱫᱚ ᱯᱟᱭᱠᱮᱱ ᱫᱚ, ᱟᱭᱟᱨ ᱞᱩᱠᱩ ᱥᱩᱛᱩᱜ ᱫᱮᱠᱚ, ᱟᱢ ᱪᱟᱣᱨᱮᱛᱮ ᱥᱟᱭ ᱪᱟᱣᱨᱟ, ᱞᱮ ᱫᱷᱩᱞᱤᱭᱟᱹ, ᱪᱮᱫ ᱞᱮᱠᱟ ᱚᱱᱠᱟ ᱵᱟᱠᱚ ᱥᱮᱨᱮᱧᱟ? ᱟᱢ ᱫᱷᱩᱞᱤ ᱛᱮ ᱥᱮᱫ ᱨᱮ, ᱦᱮᱸ, ᱟᱨ ᱚᱱᱠᱟ ᱠᱚ ᱥᱮᱨᱮᱧᱟ, ᱦᱟᱛᱮ ᱞᱮ ᱞᱚ ᱯᱚᱠᱚᱞᱚ ᱯᱟᱱ, ᱚᱱᱠᱟ ᱪᱮᱫ ᱞᱮᱠᱟ ᱪᱚᱠᱚ ᱥᱮᱨᱮᱧᱟ, ᱦᱤᱲᱤᱧ ᱠᱟᱹᱫᱟᱹᱧ, ᱵᱩᱡᱽ ᱫᱟᱢ, ᱦᱮᱸ᱾ ᱟᱫᱚ ᱚᱱᱟ ᱞᱮᱠᱟ ᱠᱟᱛᱮᱫ ᱟᱫᱚ ᱛᱮᱦᱮᱧᱤᱧ ᱧᱮᱞ ᱠᱮᱫᱟ, ᱤᱧ ᱦᱚᱸ, ᱤᱧ ᱵᱤᱥᱥᱚ ᱨᱮ 1 ᱱᱚᱢᱵᱚᱨ ᱯᱷᱟᱭᱴᱟᱨ ᱵᱟᱠᱚ ᱥᱤᱠᱟᱹᱨᱤᱧᱟ ᱱᱚᱣᱟ ᱠᱟᱨᱚᱱ ᱛᱮ, ᱠᱟᱨᱚᱱ ᱟᱵᱮᱱ ᱞᱮᱠᱟ ᱛᱟᱱᱛᱨᱤᱠ ᱡᱮᱢᱚᱱ ᱥᱟᱱᱛᱟᱲ ᱨᱮᱱ ᱥᱟᱹᱨᱤ ᱫᱷᱚᱨᱚᱢ ᱛᱟᱱᱛᱨᱤᱠ ᱵᱟᱹᱱᱩᱜ ᱠᱚᱣᱟ, ᱟᱵᱮᱱ ᱜᱮ ᱢᱮᱱᱟᱜ ᱵᱮᱱᱟ᱾ ᱟᱫᱚ ᱟᱵᱮᱱ ᱡᱩᱫᱤ ᱥᱟᱱᱛᱟᱲ ᱨᱮᱱ ᱥᱟᱹᱨᱤ ᱫᱷᱚᱨᱚᱢ ᱛᱟᱱᱛᱨᱤᱠ ᱡᱩᱫᱤ ᱯᱟᱥᱱᱟᱣ ᱵᱮᱱ ᱦᱩᱭᱩᱜᱼᱟ, ᱛᱟᱦᱚᱞᱮ ᱛᱚ ᱵᱟᱹᱠᱤ ᱛᱟᱱᱛᱨᱤᱠ, ᱵᱟᱹᱠᱤ ᱚᱡᱷᱟ ᱠᱚᱫᱚ ᱠᱚ ᱰᱟᱣᱩᱱᱚᱜ ᱠᱟᱱᱟ᱾ ᱛᱟᱦᱚᱞᱮ ᱢᱚᱫᱚᱱ ᱫᱟᱫᱟ ᱟᱨ ᱥᱚᱯᱚᱱ ᱫᱟᱫᱟ ᱡᱩᱫᱤ ᱰᱟᱣᱩᱱ ᱞᱟᱹᱜᱤᱫ ᱠᱷᱟᱱ, ᱛᱟᱦᱚᱞᱮ ᱵᱟᱹᱠᱤ ᱡᱟᱦᱟᱸᱭ ᱠᱚᱠᱚ ᱰᱟᱣᱩᱱ, ᱟᱵᱮᱱ ᱜᱮ ᱰᱟᱣᱩᱱ ᱠᱚ ᱯᱨᱚᱪᱟᱨᱮᱫ ᱵᱮᱱᱟ, ᱛᱟᱦᱚᱞᱮ ᱟᱵᱮᱱ ᱰᱟᱣᱩᱱ ᱯᱨᱚᱪᱟᱨ ᱞᱮᱠᱷᱟᱱ ᱩᱱᱠᱩ ᱫᱚ ᱥᱟᱹᱨᱤ ᱠᱟᱱᱟ, ᱱᱚᱣᱟ ᱠᱚ ᱯᱨᱚᱪᱟᱨ ᱮᱫᱟ᱾ ᱥᱮᱨᱚᱠᱚᱢ ᱜᱮ ᱛᱮᱦᱮᱧ ᱡᱮ ᱤᱧ ᱵᱤᱥᱥᱚ ᱨᱮᱱᱟᱜ, ᱤᱧ ᱫᱚ ᱵᱤᱱᱛᱤ ᱵᱟᱠᱷᱮᱲ ᱫᱚ ᱡᱩᱠᱛᱤ ᱨᱤᱧ ᱟᱹᱜᱩ ᱠᱟᱫᱟ᱾ ᱤᱧ ᱫᱚ ᱥᱟᱹᱨᱤ ᱫᱷᱚᱨᱚᱢ ᱥᱟᱹᱨᱤ ᱡᱩᱠᱛᱤ ᱱᱟᱢᱵᱟᱨ ᱵᱳᱭ, ᱥᱟᱹᱨᱤ ᱫᱷᱚᱨᱚᱢ ᱥᱟᱹᱨᱤ ᱠᱟᱛᱷᱟᱧ ᱚᱞ ᱞᱮᱫᱟ 100ᱴᱤ ᱞᱚᱡᱤᱠ᱾ 18ᱴᱤ ᱞᱚᱡᱤᱠ ᱨᱮ ᱫᱷᱚᱨᱚᱢ ᱧᱩᱛᱩᱢ ᱡᱚᱛᱚ ᱦᱚᱲᱟᱜ ᱜᱮ ᱥᱟᱹᱨᱤ ᱠᱟᱱᱟ, ᱫᱷᱚᱨᱚᱢ ᱫᱚ ᱚᱠᱟ ᱦᱚᱸ ᱵᱟᱝ ᱮᱲᱮ ᱠᱟᱱᱟ, ᱱᱚᱣᱟ ᱠᱚ ᱡᱩᱠᱛᱤ ᱡᱟᱠᱛᱟ᱾ ᱟᱫᱚ ᱱᱤᱛᱚᱜ ᱟᱵᱚᱨᱮᱱ ᱦᱚᱸ ᱡᱟᱦᱟᱸᱭ ᱠᱤᱪᱷᱩ ᱠᱤᱪᱷᱩ ᱟᱵᱚᱨᱮᱱ ᱡᱟᱦᱟᱸᱭ ᱥᱟᱹᱨᱤ ᱫᱷᱚᱨᱚᱢ ᱠᱚ ᱯᱟᱥᱱᱟᱣ ᱮᱫᱟ ᱱᱤᱛᱚᱜ, ᱩᱱᱠᱩ ᱨᱚᱵᱤᱱ ᱵᱟᱹᱵᱩ ᱞᱮᱠᱟ, ᱡᱮ ᱤᱧ ᱠᱚ ᱰᱟᱣᱩᱱ, ᱤᱧᱟᱹᱜ ᱥᱟᱹᱨᱤ ᱫᱷᱚᱨᱚᱢ ᱵᱟᱠᱚ, ᱤᱧᱟᱹᱜ ᱯᱨᱚᱪᱟᱨ, ᱤᱧᱟᱹᱜ ᱛᱟᱞᱟᱛᱮ ᱡᱟᱦᱟᱸ ᱯᱨᱚᱪᱟᱨᱚᱜ ᱠᱟᱱᱟ ᱥᱟᱱᱛᱟᱲ ᱡᱟᱹᱛᱤᱭᱟᱜ ᱥᱟᱹᱨᱤ ᱫᱷᱚᱨᱚᱢ, ᱱᱚᱣᱟ ᱵᱟᱠᱚ ᱰᱟᱣᱩᱱ ᱞᱮᱠᱷᱟᱱ ᱟᱠᱚ ᱛᱚ ᱥᱟᱹᱨᱤ ᱵᱟᱠᱚ ᱯᱟᱥᱱᱟᱣ ᱫᱟᱲᱮᱭᱟᱜ ᱠᱟᱱᱟ᱾ ᱛᱟᱦᱚᱞᱮ ᱴᱤᱠᱟᱹᱨᱟᱢ ᱫᱚᱭ ᱵᱟᱹᱲᱤᱡ ᱜᱮᱭᱟ᱾ ᱴᱤᱠᱟᱹᱨᱟᱢ ᱥᱟᱹᱨᱤ ᱫᱷᱚᱨᱚᱢ ᱫᱚ ᱵᱮᱵᱽᱥᱟ ᱥᱟᱹᱨᱤ ᱫᱷᱚᱨᱚᱢ ᱠᱟᱱᱟ, ᱴᱤᱠᱟᱹᱨᱟᱢ ᱥᱟᱹᱨᱤ ᱫᱷᱚᱨᱚᱢ ᱫᱚ ᱪᱟᱸᱫᱟ ᱥᱟᱹᱨᱤ ᱫᱷᱚᱨᱚᱢ ᱠᱟᱱᱟ᱾ ᱴᱤᱠᱟᱹᱨᱟᱢ ᱱᱚᱣᱟ ᱵᱟᱢ ᱚᱯᱚᱢᱟᱱ ᱞᱮᱠᱷᱟᱱ ᱡᱟᱦᱟᱸᱭ ᱱᱤᱛᱚᱜ ᱮ ᱡᱚᱱᱢᱚᱜ ᱠᱟᱱᱟ ᱢᱚᱛᱟᱢ ᱩᱫ ᱞᱮᱠᱟ, ᱩᱱᱤ ᱟᱡ ᱵᱟᱭ ᱯᱨᱚᱪᱟᱨ ᱫᱟᱲᱮᱭᱟᱜ ᱠᱟᱱᱟ᱾ ᱛᱚ ᱤᱧ ᱫᱚ ᱚᱱᱟᱛᱮ ᱩᱱᱠᱩ ᱦᱚᱸᱧ ᱢᱮᱛᱟ ᱠᱚ ᱠᱟᱱᱟ, ᱚᱱᱟ ᱦᱚᱸ ᱤᱧ ᱯᱮ ᱜᱚᱲᱚ ᱯᱮ ᱤᱢᱟᱹᱧ ᱠᱟᱱᱟ᱾ ᱠᱟᱨᱚᱱ ᱤᱧ ᱜᱮ ᱵᱟᱹᱲᱤᱡ ᱯᱮ ᱨᱚᱲᱤᱧ ᱠᱟᱱᱟ, ᱵᱟᱹᱲᱤᱡ ᱱᱤᱥᱟᱹᱥ ᱯᱮ ᱜᱤᱰᱤᱧ ᱠᱟᱱᱟ, ᱚᱱᱟ ᱦᱚᱸ ᱢᱤᱫᱴᱮᱡ ᱤᱧᱟᱹᱜ ᱜᱚᱲᱚ ᱠᱟᱱᱟ᱾ ᱟᱫᱚ ᱫᱟᱫᱟ, ᱟᱵᱮᱱ ᱫᱷᱟᱹᱨᱛᱤ ᱨᱮ ᱥᱟᱹᱨᱤ ᱫᱷᱚᱨᱚᱢ ᱛᱟᱱᱛᱨᱤᱠ ᱥᱟᱱᱛᱟᱲ ᱞᱮᱠᱟ ᱠᱟᱛᱮ ᱯᱟᱥᱱᱟᱣ ᱞᱟᱹᱜᱤᱫ ᱨᱚᱵᱤᱱ ᱵᱟᱹᱵᱩ ᱦᱮᱢᱵᱨᱚᱢ ᱯᱟᱦᱴᱟ ᱥᱮᱱ ᱠᱷᱚᱱ ᱟᱵᱮᱱ ᱚᱱᱟ ᱥᱟᱹᱨᱤ ᱫᱷᱚᱨᱚᱢ ᱥᱟᱹᱨᱤ ᱜᱚᱲᱚ ᱵᱮᱱ ᱧᱟᱢ ᱟᱠᱟᱫᱟ ᱤᱧ ᱞᱮᱠᱟ᱾ ᱦᱮᱸ, ᱟᱫᱚ ᱚᱱᱟᱛᱮ, ᱦᱮᱸ, ᱟᱫᱚ ᱚᱱᱟᱛᱮ ᱤᱧᱤᱧ ᱞᱟᱹᱭᱫᱟ, ᱵᱟᱹᱲᱤᱡ ᱱᱮᱥᱟᱥ ᱟᱞᱚᱵᱮᱱ ᱜᱤᱰᱤ ᱠᱚᱣᱟ᱾ ᱥᱩᱫᱷᱩ ᱤᱱᱠᱟᱹ, ᱱᱚᱜᱼᱚᱭ ᱛᱮ ᱤᱧ ᱱᱚᱣᱟ ᱫᱚᱧ ᱟᱲᱟᱜ ᱮᱫᱟ ᱱᱤᱛᱚᱜ ᱫᱚ ᱦᱟᱸᱜ, ᱵᱩᱡᱽ ᱫᱟᱢ? ᱥᱚᱸᱜᱮ ᱛᱮᱜᱮᱧ ᱟᱲᱟᱜᱟ᱾ ᱦᱮᱸ, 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 ᱟᱲᱟᱜ ᱛᱟᱵᱚᱱ ᱢᱮ, ᱟᱲᱟᱜ ᱛᱟᱵᱚᱱ ᱢᱮ᱾ ᱦᱟᱱᱟ ᱫᱚ ᱚᱠᱚᱭᱟᱜ? ᱦᱟᱱᱮ ᱞᱟᱦᱟ ᱛᱮᱱᱟᱜ? ᱦᱮᱸ, ᱚᱱᱟ ᱫᱚ ᱫᱟᱫᱟ ᱠᱳᱱᱳ ᱠᱨᱚᱢᱮᱧ ᱯᱩᱪᱩᱡ ᱦᱚᱪᱚ ᱠᱮᱫᱟ, ᱥᱚᱸᱜᱮ ᱥᱚᱸᱜᱮ ᱛᱮ ᱵᱟᱹᱵᱩ ᱵᱟᱭ ᱛᱟᱦᱮᱸ ᱞᱮᱱᱟ, ᱵᱩᱡᱽ ᱫᱟᱢ? ᱟᱪᱪᱷᱟ, ᱱᱚᱣᱟ ᱠᱟᱛᱷᱟ ᱟᱲᱟᱜ ᱛᱟᱵᱚᱱ ᱢᱮ᱾ ᱦᱮᱸ᱾ ᱵᱟᱝ, ᱟᱲᱟᱜ ᱛᱟᱵᱚᱱ ᱢᱮ᱾ ᱥᱟᱹᱨᱤᱭᱟᱜ ᱧᱮᱞ ᱢᱮ ᱵᱚᱭᱦᱟ, ᱟᱵᱚ ᱥᱟᱹᱨᱤ ᱫᱷᱚᱨᱚᱢ ᱵᱚᱱ ᱯᱟᱸᱡᱟᱭᱮᱫᱟ, ᱥᱟᱹᱨᱤᱭᱟᱜ ᱫᱚ ᱥᱟᱹᱨᱤ ᱠᱟᱛᱷᱟ ᱜᱮ ᱨᱚᱲ ᱟᱵᱚᱱ ᱟᱵᱚ ᱫᱚ᱾ ᱦᱮᱸ᱾ ᱟᱫᱚ ᱚᱱᱟᱛᱮ ᱟᱫᱚ ᱱᱚᱜᱼᱚ ᱱᱚᱝᱠᱟᱱ ᱡᱟᱦᱟᱸᱭ ᱢᱟᱱᱮ ᱩᱛᱛᱚᱯᱛᱚ, ᱡᱟᱦᱟᱸᱭ ᱠᱚ ᱦᱚᱭᱛᱳ ᱧᱮᱞᱟᱢ ᱜᱟᱸᱡᱟ ᱠᱚ ᱧᱩᱭᱟ, ᱡᱟᱦᱟᱸᱭ ᱠᱚ ᱦᱚᱭᱛᱳ ᱪᱩᱴᱤ ᱠᱚ ᱧᱩᱭᱟ, ᱡᱟᱦᱟᱸᱭ ᱠᱚᱫᱚ ᱥᱤᱜᱟᱨᱮᱴ ᱠᱚ ᱧᱩᱭᱟ, ᱡᱟᱦᱟᱸᱭ ᱠᱚᱫᱚ ᱦᱟᱺᱰᱤ ᱯᱟᱹᱣᱨᱟᱹ ᱠᱚ ᱧᱩᱭᱟ, ᱡᱟᱦᱟᱸᱭ ᱠᱚᱫᱚ ᱢᱟᱱᱮ ᱢᱤᱫᱴᱮᱱ ᱧᱮᱞ ᱢᱮ, ᱤᱧ ᱡᱤᱵᱚᱱ ᱨᱮᱧ ᱧᱮᱞ ᱠᱟᱜ ᱠᱚᱣᱟ, ᱢᱟᱱᱮ ᱦᱟᱴ ᱯᱟᱛᱟ ᱨᱮ ᱩᱱᱤ ᱠᱩᱲᱤ ᱯᱚᱴᱟᱣ ᱞᱟᱹᱜᱤᱫ ᱦᱚᱸ ᱠᱚᱲᱟ ᱠᱚ ᱠᱚᱢᱯᱤᱴᱤᱥᱚᱱᱟ, ᱵᱩᱡᱽ ᱫᱟᱢ? ᱟᱫᱚ ᱢᱤᱫ ᱡᱟᱭᱜᱟ ᱨᱮ ᱤᱧ ᱢᱤᱫᱴᱮᱱ ᱯᱟᱛᱟ ᱨᱮᱱᱟᱜ ᱧᱩᱛᱩᱢ ᱫᱚ ᱵᱟᱹᱧ ᱞᱟᱹᱭᱫᱟ, ᱟᱫᱚᱧ ᱪᱟᱞᱟᱣ ᱠᱟᱱᱟ, ᱵᱩᱡᱽ ᱫᱟᱢ, ᱦᱮᱸ ᱥᱮ? ᱟᱪᱪᱷᱟ᱾ ᱦᱮᱸ, ᱟᱫᱚ ᱠᱩᱲᱤ ᱜᱤᱫᱽᱨᱟᱹ ᱟᱹᱰᱤ ᱪᱮᱦᱨᱟᱭ, ᱟᱫᱚ ᱵᱟᱨᱭᱟ ᱠᱚᱲᱟ ᱥᱟᱶ ᱠᱤᱱ ᱯᱚᱴᱟᱣᱮ ᱠᱟᱱᱟ, ᱵᱩᱡᱽ ᱫᱟᱢ? ᱩᱱᱤ ᱢᱮᱱᱫᱟᱭ, "ᱤᱧ ᱠᱟᱹᱱᱟᱹᱧ", ᱟᱨ ᱦᱟᱹᱱᱤ ᱢᱮᱱᱫᱟᱭ, "ᱤᱧ ᱠᱟᱹᱱᱟᱹᱧ", ᱵᱩᱡᱽ ᱫᱟᱢ? ᱢᱟᱹᱞᱤᱠᱚᱜ ᱠᱟᱱᱟ ᱠᱤᱱ᱾ ᱟᱫᱚ ᱫᱟᱫᱟ ᱯᱷᱟᱭᱴᱟ ᱯᱷᱟᱭᱴᱤ ᱮᱱᱟ ᱠᱤᱱ᱾ ᱟᱫᱚ ᱢᱚᱱᱮ ᱫᱚ ᱚᱠᱟᱨᱮ ᱛᱟᱦᱮᱸ ᱠᱟᱱ ᱛᱟᱭᱟ ᱦᱟᱸᱜ, ᱯᱷᱟᱭᱴᱟ ᱯᱷᱟᱭᱴᱤ ᱠᱟᱛᱮ, ᱦᱮᱸ ᱥᱮ? ᱟᱫᱚ ᱯᱷᱟᱭᱴᱟ ᱯᱷᱟᱭᱴᱤ ᱠᱟᱛᱮ ᱫᱚ, ᱟᱫᱚ ᱢᱤᱫ ᱦᱚᱲᱟᱜ ᱫᱚ ᱯᱨᱚᱢᱟᱱ ᱛᱮᱫ ᱫᱚ ᱰᱷᱮᱨ ᱮᱱᱛᱮ, ᱟᱫᱚ ᱩᱱᱤ ᱥᱮᱫ ᱜᱮ ᱩᱱᱤ ᱠᱩᱲᱤ ᱦᱚᱸ ᱟᱫᱚ ᱚᱱᱟ ᱯᱨᱚᱢᱟᱱ ᱡᱳᱨ ᱛᱮ ᱟᱫᱚ ᱩᱱᱠᱩ ᱥᱟᱹᱠᱷᱤ ᱟᱫᱮᱭᱟ ᱠᱚ, ᱵᱩᱡᱽ ᱫᱟᱢ? ᱴᱷᱤᱠ᱾ ᱦᱮᱸ, ᱟᱫᱚ ᱩᱱ ᱥᱚᱢᱚᱭ ᱫᱚ ᱡᱚᱛᱚ ᱦᱚᱲ ᱠᱚ ᱡᱟᱣᱨᱟ ᱜᱚᱫ ᱮᱱᱟ, ᱵᱟᱹᱧ ᱞᱟᱹᱭᱫᱟ ᱯᱟᱛᱟ ᱨᱮᱱᱟᱜ ᱧᱩᱛᱩᱢ ᱟᱨ ᱩᱱᱠᱩ ᱦᱚᱲᱟᱜ ᱦᱚᱸ ᱧᱩᱛᱩᱢ ᱵᱟᱹᱧ ᱞᱟᱹᱭᱫᱟ᱾ ᱦᱮᱸ, ᱟᱫᱚ ᱚᱱᱠᱟ ᱜᱮ ᱱᱤᱛᱚᱜ ᱫᱚ ᱯᱚᱴᱟᱯᱩᱴᱤ ᱱᱚᱣᱟ ᱵᱤᱥᱥᱚ ᱨᱮ ᱤᱭᱩᱴᱩᱵᱽ ᱠᱟᱱᱟ ᱥᱮ, ᱤᱭᱩᱴᱩᱵᱽ, ᱯᱷᱮᱥᱵᱩᱠ ᱠᱚ ᱱᱤᱛᱚᱜ ᱚᱰᱚᱠ ᱠᱟᱱ ᱠᱷᱟᱱ ᱫᱚ ᱱᱚᱣᱟ ᱛᱟᱞᱟ ᱛᱮᱜᱮ ᱜᱚᱴᱟ ᱵᱤᱥᱥᱚ ᱦᱚᱲ ᱠᱚ ᱵᱟᱲᱟᱭ ᱢᱮᱭᱟ, ᱦᱮᱸ ᱥᱮ? ᱦᱮᱸ, ᱟᱫᱚ ᱚᱱᱠᱟ ᱜᱮ ᱤᱧ ᱦᱚᱸ ᱱᱤᱛᱚᱜ ᱫᱚ ᱰᱟᱣᱩᱱ ᱥᱟᱹᱨᱤ ᱫᱷᱚᱨᱚᱢ, ᱤᱧ ᱡᱟᱦᱟᱸᱭ ᱠᱚ ᱰᱟᱣᱩᱱ ᱥᱟᱹᱨᱤ ᱫᱷᱚᱨᱚᱢᱤᱧ ᱠᱟᱱᱟ ᱥᱮ, ᱤᱧ ᱡᱩᱫᱤ ᱠᱚ ᱰᱟᱣᱩᱱ ᱥᱟᱹᱨᱤ ᱫᱷᱚᱨᱚᱢ ᱤᱧᱟ, ᱛᱟᱦᱚᱞᱮ ᱟᱠᱚ ᱫᱚ ᱟᱯ ᱥᱟᱹᱨᱤ ᱫᱷᱚᱨᱚᱢ ᱨᱮᱠᱚ ᱯᱟᱲᱟᱜ ᱠᱟᱱᱟ, ᱵᱩᱡᱽ ᱫᱟᱢ? ᱟᱫᱚ ᱛᱟᱦᱚᱞᱮ ᱚᱱᱟᱛᱮ ᱤᱧ ᱦᱚᱸ ᱱᱤᱛᱚᱜ ᱫᱚ ᱢᱚᱱ ᱫᱚᱧ ᱜᱟᱹᱰᱭᱟᱹᱣ ᱠᱟᱫᱟ, ᱤᱧ ᱛᱤᱱᱟᱹᱜ ᱠᱚ ᱚᱯᱚᱯᱨᱚᱪᱟᱨᱤᱧᱟ, ᱥᱟᱹᱨᱤ ᱫᱷᱚᱨᱚᱢ ᱩᱱᱟᱹᱜ ᱯᱟᱥᱱᱟᱜᱼᱟ᱾ ᱥᱮᱨᱚᱠᱚᱢ ᱥᱟᱹᱨᱤ ᱫᱷᱚᱨᱚᱢ ᱛᱟᱱᱛᱨᱤᱠ ᱢᱚᱫᱚᱱ ᱫᱟ ᱟᱨ ᱥᱚᱯᱚᱱ ᱫᱟ ᱛᱤᱱᱟᱹᱜ ᱠᱚ ᱚᱯᱚᱯᱨᱚᱪᱟᱨ ᱠᱤᱱᱟ, ᱵᱤᱜᱽᱜᱟᱱ ᱠᱚ ᱩᱱᱟᱹᱜ ᱩᱱᱠᱩᱣᱟᱜ, ᱢᱟᱱᱮ, ᱢᱚᱫᱚᱱ ᱫᱟ ᱛᱟᱹᱠᱤᱱ ᱠᱤᱱ ᱯᱟᱥᱱᱟᱜᱼᱟ᱾ ᱢᱟᱱᱮ, ᱩᱱᱠᱤᱱ ᱫᱩᱨᱜᱟᱹ ᱟᱨ ᱚᱥᱩᱨ ᱞᱮᱠᱟ ᱟᱵᱚ ᱫᱚ ᱡᱟᱭᱡᱩᱜᱽ ᱥᱩᱨ ᱥᱩᱯᱩᱨ ᱧᱤᱫᱟᱹ ᱟᱨ ᱥᱤᱧ ᱞᱮᱠᱟ ᱵᱚᱱ ᱛᱟᱦᱮᱸᱭᱮᱱᱟ᱾ ᱵᱩᱡᱽ ᱫᱟᱢ? ᱟᱫᱚ ᱟᱵᱮᱱ ᱡᱟᱦᱟᱸ ᱴᱷᱮᱡ ᱴᱮᱱᱥᱮᱱ ᱵᱮᱱ ᱧᱟᱢ ᱞᱮᱠᱷᱟᱱ ᱤᱧ ᱯᱷᱳᱱᱟᱹᱧ ᱵᱮᱱ, ᱵᱩᱡᱽ ᱫᱟᱢ? ᱦᱮᱸ᱾ ᱟᱨ ᱤᱧ ᱧᱮᱞ ᱫᱟ ᱵᱚᱨᱚᱝ ᱟᱵᱮᱱ ᱫᱚ ᱵᱚᱨᱚᱝ ᱢᱤᱫᱴᱮᱱ ᱪᱷᱳᱴᱳ ᱠᱷᱟᱴᱳ ᱨᱮᱦᱚᱸ 4-5 ᱦᱟᱡᱟᱨ ᱴᱟᱠᱟ ᱨᱮᱱᱟᱜ ᱫᱚ ᱥᱚᱱᱟ ᱨᱮᱱᱟᱜ ᱨᱟᱯᱟ ᱯᱟᱴᱟᱧ ᱮᱢᱟ ᱵᱮᱱᱟ, ᱵᱩᱡᱽ ᱫᱟᱢ? ᱦᱮᱸ, ᱡᱮ ᱱᱚᱝᱠᱟ ᱜᱮ ᱟᱞᱮ ᱫᱚ ᱥᱟᱹᱨᱤ ᱫᱷᱚᱨᱚᱢ ᱦᱚᱲ ᱫᱚ ᱯᱟᱥᱱᱟᱣ ᱞᱮᱯᱮ, ᱟᱨ ᱟᱯᱮ ᱱᱤᱛᱚᱜ ᱡᱟᱦᱟᱸᱭ ᱠᱚᱯᱮ ᱜᱚᱡᱟᱣ ᱠᱟᱛᱮ ᱯᱮ ᱥᱟᱹᱨᱤ ᱫᱷᱚᱨᱚᱢᱚᱜ ᱠᱟᱱᱟ, ᱟᱞᱮ ᱮᱲᱮ ᱫᱷᱚᱨᱚᱢ ᱥᱮᱫ ᱯᱮ ᱯᱟᱴᱷᱟᱣ ᱞᱮᱠᱷᱟᱱ ᱟᱯᱮ ᱛᱟᱞᱮ ᱞᱟᱹᱴᱩ ᱧᱚᱜ ᱥᱟᱹᱨᱤ ᱫᱷᱚᱨᱚᱢ ᱥᱮᱫ ᱯᱮ ᱵᱟᱜᱟᱜᱼᱟ᱾ ᱵᱩᱡᱽ ᱫᱟᱢ? ᱟᱫᱚ ᱴᱮᱱᱥᱮᱱ ᱟᱞᱚᱯᱮ ᱦᱟᱛᱟᱣᱟ᱾ ᱦᱮᱸ᱾ ᱟᱫᱚ ᱵᱟᱝ, ᱨᱚᱵᱤᱱ ᱯᱮᱲᱟ ᱞᱮᱠᱟ ᱱᱮᱣᱛᱟ ᱠᱟᱛᱮ ᱚᱱᱠᱟ ᱚᱯᱚᱢᱟᱱ ᱠᱮᱫ, ᱢᱟᱱᱮ ᱚᱯᱚᱢᱟᱱ ᱠᱮᱫ ᱞᱤᱧᱟᱭ, ᱱᱚᱣᱟ ᱫᱚ ᱠᱤᱱᱛᱩ ᱠᱷᱩᱵ ᱜᱮ ᱠᱷᱟᱨᱟᱯ ᱦᱩᱭ ᱠᱟᱱ ᱛᱟᱭᱟ᱾ ᱠᱟᱨᱚᱱ ᱚᱱᱟ ᱜᱮᱛᱚ ᱫᱟᱫᱟ, ᱱᱚᱜᱼᱚᱭ ᱡᱮᱢᱚᱱ ᱠᱟᱜᱚᱡᱽ ᱞᱤᱧ ᱠᱳᱞ ᱞᱮᱫᱟ, ᱚᱱᱠᱟ ᱫᱚ ᱟᱡ ᱫᱚ ᱵᱟᱭ ᱮᱢ ᱠᱟᱫᱟᱭ ᱛᱚ᱾ ᱟᱹᱞᱤᱧ ᱦᱚᱸ ᱛᱚᱞᱤᱧ ᱵᱟᱲᱟᱭ ᱫᱟᱲᱮᱭᱟᱜ ᱠᱟᱱᱟ, ᱡᱩᱫᱤ ᱱᱚᱰᱮ ᱞᱤᱧ ᱜᱚᱡᱮᱭᱟ, ᱢᱚᱫᱚᱱ ᱫᱟ ᱫᱚ ᱞᱟᱹᱭ ᱜᱮ ᱛᱟᱦᱮᱸᱜᱼᱟ ᱡᱮ, ᱦᱮᱸ ᱛᱚ, ᱟᱨ ᱵᱟᱝ ᱜᱚᱡᱮᱭᱟ, ᱟᱫᱚ ᱵᱟᱝ, ᱟᱞᱚᱢ ᱜᱚᱡᱮᱭᱟ ᱥᱳᱥᱟᱞ ᱢᱤᱰᱤᱭᱟ ᱛᱟᱞᱟ ᱨᱮ᱾ ᱟᱫᱚ ᱟᱵᱮᱱ ᱵᱟᱭ ᱯᱮᱲᱟ ᱞᱮᱠᱷᱟᱱ ᱫᱚ ᱵᱟᱭ ᱮᱲᱟᱣ ᱫᱟᱲᱮᱭᱟᱵᱮᱱ ᱠᱟᱱᱟ᱾ ᱟᱨ ᱛᱮᱦᱮᱧ ᱦᱚᱸ ᱢᱚᱫᱚᱱ ᱫᱟᱭ ᱯᱷᱳᱱ ᱟᱫᱮ ᱛᱟᱦᱮᱸᱫ, ᱞᱟᱹᱭ ᱫᱟᱭ, "ᱢᱚᱫᱚᱱ ᱫᱟ, ᱚᱱᱟ ᱠᱚᱫᱚ ᱵᱟᱫ ᱠᱟᱜ ᱢᱮ᱾" ᱢᱟᱱᱮ ᱱᱤᱛᱚᱜ ᱟᱹᱞᱤᱧ ᱡᱚᱠᱷᱚᱱ ᱥᱟᱹᱨᱤ ᱠᱟᱛᱷᱟ ᱞᱤᱧ ᱥᱟᱵ ᱨᱟᱠᱟᱵ ᱫᱟ, ᱫᱤᱥᱚᱢ ᱦᱚᱲ ᱚᱱᱟ ᱠᱚ ᱟᱸᱡᱚᱢ ᱞᱮᱠᱷᱟᱱ ᱟᱡ ᱮ ᱠᱷᱟᱨᱟᱯ ᱚᱯᱚᱢᱟᱱᱮ ᱵᱩᱡᱷᱟᱹᱣ ᱫᱟᱭ ᱥᱮ᱾ ᱦᱮᱸ, ᱟᱫᱚ ᱩᱱᱤ ᱦᱚᱸᱧ ᱢᱮᱛᱟᱭ ᱠᱟᱱᱟ, "ᱡᱟᱠ, ᱧᱮᱞ ᱢᱮ ᱵᱚᱭᱦᱟᱢ ᱨᱚᱲ ᱵᱟᱹᱲᱤᱡ ᱠᱟᱜ ᱠᱷᱟᱡ ᱫᱚ ᱤᱧ ᱞᱮᱠᱟ ᱠᱷᱚᱢᱟ ᱦᱟᱛᱟᱣ ᱢᱮ, ᱦᱮᱸ? ᱟᱨ ᱠᱟᱹᱢᱤ ᱵᱟᱹᱲᱤᱡ ᱠᱟᱜ ᱠᱷᱟᱱ ᱫᱚ ᱤᱧ ᱡᱮᱢᱚᱱ ᱠᱷᱚᱢᱟᱧ ᱦᱟᱛᱟᱣᱟ᱾ ᱧᱮᱞ ᱢᱮ, ᱤᱧ ᱦᱚᱸᱛᱚ, ᱚᱠᱚᱭ ᱦᱚᱸᱛᱚ ᱟᱨ ᱢᱟᱭᱟᱢ ᱨᱚᱠᱛᱚ ᱢᱟᱝᱥᱚ ᱢᱟᱴᱤ ᱤᱭᱟᱹ ᱛᱮᱜᱮ ᱵᱚᱱ, ᱨᱚᱠᱛᱚ ᱢᱟᱝᱥᱚ ᱱᱚᱣᱟ ᱠᱚᱛᱮ ᱜᱮᱵᱚᱱ ᱦᱟᱲ ᱜᱚᱲ ᱛᱮᱵᱚᱱ ᱵᱮᱱᱟᱣ ᱟᱠᱟᱱᱟ᱾ ᱦᱮᱸ? ᱦᱳᱭ, ᱦᱳᱭ, ᱦᱳᱭ᱾ ᱟᱨ ᱯᱟᱲᱟᱜ ᱢᱟᱪᱟ ᱟᱲᱟᱜ ᱜᱚᱫᱚᱜ ᱜᱮᱭᱟ᱾ ᱟᱨ ᱱᱚᱜᱼᱚᱭ ᱛᱚ ᱧᱮᱧᱮᱞ ᱢᱮᱫ ᱛᱮᱦᱚᱸᱢ ᱵᱟᱹᱲᱤᱡ ᱜᱚᱡ ᱜᱮᱭᱟ᱾ ᱧᱮᱞᱟᱢ ᱦᱟᱸᱜ, ᱡᱮ ᱢᱮᱫ ᱦᱟᱸᱜ, ᱡᱮ ᱧᱮᱞ ᱢᱮ, ᱠᱤᱪᱷᱩ ᱠᱤᱪᱷᱩ ᱦᱚᱲ ᱠᱚᱲᱟ ᱠᱚ ᱧᱮᱞᱟᱢ ᱱᱤᱡᱮᱨᱮᱱ ᱵᱚᱠᱚᱛ ᱵᱟᱹᱦᱩ ᱠᱚᱠᱚ ᱵᱟᱹᱦᱩ ᱠᱚᱣᱟ, ᱛᱟᱦᱞᱮ ᱧᱮᱞ ᱛᱮᱠᱚ ᱧᱮᱞ ᱵᱟᱹᱲᱤᱡ ᱮᱫᱟ᱾ ᱵᱩᱡᱽ ᱫᱟᱢ? ᱦᱮᱸ? ᱟᱪᱪᱷᱟ, ᱦᱮᱸ, ᱧᱮᱞ ᱢᱮ, ᱚᱱᱠᱟᱱᱟᱜ ᱜᱷᱚᱴᱚᱱᱟ ᱜᱷᱚᱴᱟᱜ ᱠᱟᱱᱟ᱾ ᱦᱮᱸ, ᱧᱮᱞᱟᱢ ᱦᱚᱭᱛᱳ ᱫᱟᱫᱟ ᱨᱮᱱ ᱵᱟᱹᱦᱩ ᱵᱚᱠᱚᱛ ᱠᱚᱲᱟᱭ ᱵᱟᱜᱟᱣ ᱠᱮᱫᱮᱭᱟ, ᱛᱟᱦᱞᱮ ᱩᱱᱤᱭᱟᱜ ᱢᱮᱫ ᱫᱚ ᱵᱟᱹᱲᱤᱡ ᱜᱮᱛᱟᱭᱟ᱾ ᱦᱮᱸ, ᱧᱮᱞ ᱵᱟᱹᱲᱤᱡ ᱮᱫᱟ ᱠᱚ᱾ ᱵᱟᱹᱲᱤᱡ ᱜᱮᱛᱟ ᱠᱚᱣᱟ᱾ ᱴᱷᱤᱠ, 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 ᱢᱮᱫ ᱫᱚ ᱵᱟᱹᱲᱤᱡ ᱜᱮᱛᱟ ᱠᱚᱣᱟ᱾ ᱦᱮᱸ, ᱮᱨᱯᱚᱨ ᱨᱚᱲ ᱵᱟᱹᱲᱤᱡ ᱮᱫᱟ ᱠᱚ᱾ ᱦᱮᱸ, ᱟᱫᱚ ᱨᱚᱲ ᱨᱚᱲ ᱛᱮ ᱪᱮᱫ ᱪᱚᱢ ᱨᱚᱲ ᱵᱟᱹᱲᱤᱡ ᱜᱚᱫ ᱠᱟᱫᱟ, ᱤᱧ ᱦᱚᱸ ᱪᱮᱫ ᱪᱚᱧ ᱨᱚᱲ ᱵᱟᱹᱲᱤᱡ ᱜᱚᱫᱟ, ᱟᱢ ᱦᱚᱸ, ᱛᱟᱦᱞᱮ ᱚᱱᱟ ᱠᱚ ᱞᱟᱹᱜᱤᱫ ᱜᱮᱛᱚ ᱠᱷᱚᱢᱟ ᱛᱚ ᱫᱟᱫᱟ᱾ ᱛᱟᱦᱞᱮ ᱧᱮᱞ ᱨᱮᱢ ᱧᱮᱞ ᱵᱟᱹᱲᱤᱡ ᱮᱫᱟ, ᱢᱚᱱᱮ ᱨᱮᱢ ᱢᱚᱱᱮ ᱵᱟᱹᱲᱤᱡ ᱠᱮᱫᱟ, ᱮ ᱦᱮ ᱦᱮ, ᱢᱚᱫᱚᱱ ᱫᱟᱫᱟ ᱵᱟᱹᱧ ᱱᱚᱝᱠᱟ ᱠᱩᱥᱚᱝᱥᱠᱟᱨ, ᱞᱟᱱᱰᱩ ᱵᱷᱟᱱᱰᱩ ᱜᱟᱱᱰᱩ ᱛᱟᱱᱛᱨᱤᱠ ᱵᱟᱹᱧ ᱢᱮᱛᱟᱭ ᱠᱷᱟᱡ, ᱛᱟᱦᱞᱮ ᱤᱧ ᱛᱚ ᱥᱟᱹᱨᱤ ᱫᱷᱚᱨᱚᱢ ᱥᱟᱭᱮᱱᱥ ᱵᱟᱹᱧ ᱦᱩᱭᱩᱜ ᱠᱟᱱᱟ᱾ ᱛᱟᱦᱞᱮ ᱱᱚᱣᱟ ᱠᱚᱦᱚᱸ ᱢᱟᱱᱮ ᱟᱢ ᱢᱚᱱᱮ ᱵᱟᱹᱲᱤᱡ ᱠᱟᱫᱟᱢ, ᱛᱟᱦᱞᱮ ᱢᱚᱱᱮ ᱵᱟᱹᱲᱤᱡ ᱨᱮᱦᱚᱸ ᱢᱚᱱᱮ ᱠᱟᱜ ᱠᱷᱟᱡ ᱫᱚᱢ ᱠᱟᱹᱢᱤ ᱦᱚᱸᱢ ᱠᱟᱹᱢᱤ ᱵᱟᱹᱲᱤᱡ ᱠᱟᱫᱟ, ᱧᱮᱞ ᱦᱚᱸᱢ ᱧᱮᱞ ᱵᱟᱹᱲᱤᱡ ᱠᱟᱫᱟ, ᱮᱨᱯᱚᱨ ᱡᱚᱛᱚ ᱵᱟᱹᱲᱤᱡ ᱯᱚᱨᱮᱢ ᱦᱟᱹᱛᱲᱟᱹᱣ ᱫᱟ, ᱮ ᱵᱟᱵᱟ, ᱥᱟᱹᱨᱤ ᱥᱟᱹᱨᱤ ᱜᱮ ᱥᱟᱹᱨᱤ ᱫᱷᱚᱨᱚᱢᱤᱧ ᱵᱟᱹᱲᱤᱡ ᱩᱛᱟᱹᱨ ᱠᱟᱫᱟ᱾ ᱵᱩᱡᱽ ᱫᱟᱢ? ᱦᱮᱸ᱾ ᱟᱫᱚ ᱚᱱᱟᱛᱮ ᱤᱧ ᱫᱚ ᱥᱟᱱᱟᱢ ᱠᱚᱜᱮ ᱱᱚᱣᱟ ᱫᱷᱟᱹᱨᱛᱤ ᱨᱮᱱ ᱥᱟᱱᱛᱟᱲ ᱥᱚᱢᱟᱡᱽ, ᱥᱟᱱᱛᱟᱲ ᱡᱟᱹᱛᱤ ᱨᱮᱱ ᱫᱚ ᱯᱳᱭᱞᱳ ᱤᱧ ᱯᱟᱦᱴᱟ ᱥᱮᱱ ᱠᱷᱚᱱ, ᱵᱤᱥᱥᱚ ᱥᱟᱹᱨᱤ ᱫᱷᱚᱨᱚᱢ ᱯᱨᱚᱪᱟᱨᱚᱠ ᱜᱚᱵᱮᱥᱚᱠ ᱯᱟᱦᱴᱟ ᱥᱮᱱ ᱠᱷᱚᱱ, ᱱᱚᱜᱼᱚ ᱱᱟ ᱠᱚᱦᱚᱸ ᱤᱧ ᱦᱚᱸ ᱚᱱᱠᱟ, ᱱᱚᱜᱼᱚ ᱱᱟ ᱠᱟᱛᱷᱟ ᱫᱚ ᱫᱟᱫᱟ ᱚᱠᱟ ᱥᱟᱥᱛᱨᱚ ᱨᱮᱦᱚᱸ ᱵᱟᱢ ᱟᱸᱡᱚᱢᱟ, ᱨᱚᱲ ᱵᱟᱹᱲᱤᱡ ᱨᱮ ᱜᱚᱸᱥᱟᱭ, ᱠᱟᱹᱢᱤ ᱵᱟᱹᱲᱤᱡ ᱨᱮ ᱧᱮᱞ ᱵᱟᱹᱲᱤᱡ ᱨᱮ ᱜᱚᱸᱥᱟᱭ, ᱢᱚᱱᱮ ᱵᱟᱹᱲᱤᱡ ᱨᱮ ᱤᱠᱟᱹ ᱠᱟᱹᱧ ᱢᱮ ᱜᱚᱸᱥᱟᱭ, ᱠᱷᱚᱢᱟ ᱠᱟᱹᱧ ᱢᱮ᱾ ᱧᱮᱧᱮᱞ ᱢᱮᱫ ᱛᱤᱧ ᱠᱟᱬᱟ ᱜᱮᱭᱟ, ᱟᱸᱡᱚᱢ ᱞᱩᱛᱩᱨ ᱛᱤᱧ ᱠᱟᱞᱟ ᱜᱮᱭᱟ, ᱛᱟᱲᱟᱢ ᱦᱚᱨ ᱨᱤᱧ ᱛᱚᱦᱚᱫᱚᱜ ᱜᱮᱭᱟ, ᱵᱩᱡᱽ ᱢᱟᱹᱱᱢᱤ ᱜᱤᱧ ᱚᱵᱩᱡᱽ ᱜᱮᱭᱟ, ᱤᱠᱟᱹ ᱠᱟᱹᱧ ᱢᱮ ᱜᱚᱸᱥᱟᱭ, ᱠᱷᱚᱢᱟ ᱠᱟᱹᱧ ᱢᱮ᱾ ᱱᱚᱜᱼᱚ ᱱᱟ ᱠᱟᱛᱷᱟ ᱫᱚ ᱤᱧ ᱦᱚᱸ ᱩᱱᱤ ᱨᱚᱵᱤᱱ ᱵᱟᱹᱵᱩ ᱞᱮᱠᱟ ᱡᱚᱠᱷᱚᱱ ᱜᱚᱲᱟᱢᱤᱧ ᱛᱟᱦᱮᱸ ᱞᱮᱱᱟ ᱥᱮ, ᱱᱚᱝᱠᱟᱧ ᱠᱟᱹᱢᱤ ᱵᱟᱹᱲᱤᱡ ᱞᱮᱫᱟ, ᱡᱮᱢᱚᱱ ᱫᱤᱞᱞᱤ ᱨᱮ, ᱦᱮᱸ, ᱱᱤᱭᱟᱹ ᱵᱟᱨ ᱞᱮ ᱪᱟᱞᱟᱣ ᱞᱮᱱᱟ, ᱦᱮᱸ ᱥᱮ? ᱟᱫᱚ ᱱᱚᱝᱠᱟ ᱠᱚ ᱨᱤᱪᱟᱨᱡᱽ ᱠᱤᱫᱤᱧᱟ, ᱩᱱᱠᱩ ᱡᱮ ᱵᱟᱝ ᱠᱚ ᱫᱷᱚᱨᱚᱢ ᱵᱟᱠᱚ ᱯᱟᱞᱚᱱᱟ, ᱥᱟᱹᱨᱤ ᱵᱟᱠᱚ ᱵᱟᱛᱟᱣᱟ, ᱩᱱᱠᱩ ᱦᱚᱲ ᱜᱮ ᱟᱢ ᱠᱚ ᱨᱤᱪᱟᱨᱡᱽ ᱞᱚᱞᱚ ᱢᱮᱭᱟ, ᱡᱮᱢᱚᱱ ᱟᱵᱮᱱ ᱠᱚ ᱞᱚᱞᱚ ᱟᱠᱟᱫ ᱵᱮᱱᱟ, ᱟᱵᱮᱱ ᱠᱚ ᱵᱷᱩᱞ ᱦᱚᱪᱚ ᱟᱠᱟᱫ ᱵᱮᱱᱟ, ᱦᱮᱸ ᱥᱮ? ᱟᱫᱚ ᱤᱧ ᱦᱚᱸ ᱫᱟᱫᱟ ᱫᱤᱞᱞᱤ ᱨᱮ ᱚᱱᱠᱟ ᱠᱚ ᱨᱚᱲ ᱵᱟᱹᱲᱤᱡ ᱦᱚᱪᱚ ᱞᱤᱫᱤᱧᱟ᱾ ᱟᱫᱚ ᱛᱟᱦᱚᱞᱮ ᱧᱮᱞᱛᱮ ᱤᱧ ᱤᱠᱟᱹᱧ ᱦᱟᱛᱟᱣ ᱠᱮᱫᱟ᱾ ᱨᱚᱲ ᱵᱟᱹᱲᱤᱡ ᱞᱮᱠᱷᱟᱡ, ᱠᱟᱹᱢᱤ ᱵᱟᱹᱲᱤᱡ ᱞᱮᱠᱷᱟᱡ, ᱧᱮᱞ ᱵᱟᱹᱲᱤᱡ ᱞᱮᱠᱷᱟᱡ, ᱢᱚᱱᱮ ᱵᱟᱹᱲᱤᱡ ᱞᱮᱠᱷᱟᱡ, ᱦᱚᱲ ᱜᱮᱛᱚ ᱵᱚᱱ ᱵᱮᱥᱟ ᱟᱨ ᱦᱚᱲ ᱜᱮᱛᱚ ᱵᱚᱱ ᱵᱟᱹᱲᱤᱡᱟ᱾ ᱦᱮᱸ? ᱴᱷᱤᱠ, ᱴᱷᱤᱠ, ᱴᱷᱤᱠ᱾ ᱦᱮᱸ, ᱟᱫᱚ ᱚᱱᱟ ᱞᱮᱠᱟ ᱠᱟᱛᱮ ᱱᱚᱣᱟ ᱫᱚ ᱵᱤᱥᱥᱚ ᱨᱮ ᱤᱧ ᱡᱮ ᱵᱤᱥᱥᱚ ᱨᱮᱱ ᱱᱮᱛᱟ ᱠᱟᱱ ᱠᱷᱟᱱ ᱜᱮ ᱤᱧᱟᱹᱜ ᱫᱚ ᱵᱷᱩᱞ ᱵᱷᱟᱱᱛᱤ ᱵᱟᱹᱱᱩᱜᱼᱟ, ᱱᱚᱝᱠᱟ ᱫᱚ ᱤᱧᱟᱹᱜ ᱟᱵᱚ ᱥᱟᱱᱛᱟᱲ ᱡᱟᱹᱛᱤᱭᱟᱜ ᱥᱟᱹᱨᱤ ᱫᱷᱚᱨᱚᱢ ᱫᱚ ᱥᱤᱠᱷᱱᱟᱹᱛ ᱵᱟᱭ ᱮᱢ ᱠᱟᱫᱤᱧᱟ ᱫᱟᱫᱟ, ᱵᱩᱡᱽ ᱫᱟᱢ? ᱦᱮᱸ᱾ ᱟᱫᱚ ᱚᱱᱟ ᱞᱮᱠᱟ ᱠᱟᱛᱮ ᱨᱚᱵᱤᱱ ᱵᱟᱹᱵᱩ ᱦᱚᱸ ᱱᱤᱛᱚᱜ ᱫᱚᱭ ᱟᱯᱥᱳᱥᱚᱜ ᱠᱟᱱᱟ᱾ ᱦᱮᱸ, ᱩᱱᱤ ᱦᱚᱸ ᱱᱤᱛᱚᱜ ᱫᱚ ᱡᱤᱣᱤ ᱫᱚᱭ ᱵᱩᱡᱽ ᱟᱠᱟᱫ ᱛᱟᱭᱟ ᱡᱮ ᱤᱧ ᱫᱚ ᱥᱟᱹᱨᱤ ᱫᱷᱚᱨᱚᱢ ᱦᱚᱪᱚ ᱠᱟᱹᱱᱟᱹᱧ, ᱵᱩᱡᱽ ᱫᱟᱢ? ᱟᱫᱚ ᱡᱤᱵᱚᱱ ᱨᱮᱦᱚᱸ ᱟᱵᱮᱱ ᱫᱚ ᱡᱟᱹᱯᱤᱫ ᱨᱮᱦᱚᱸ ᱛᱚ ᱤᱧ ᱛᱚ ᱦᱚᱞᱟ ᱥᱮ ᱵᱟᱹᱧ ᱞᱟᱹᱭ ᱟᱵᱮᱱ ᱠᱟᱱᱟ ᱡᱮ ᱡᱟᱹᱯᱤᱫ ᱨᱮᱦᱚᱸ ᱟᱵᱮᱱ ᱫᱚᱭ ᱧᱟᱢᱮᱫ ᱵᱮᱱ ᱜᱮᱭᱟ, ᱥᱟᱹᱨᱤ ᱫᱷᱚᱨᱚᱢ, ᱥᱟᱹᱨᱤ ᱫᱷᱚᱨᱚᱢ ᱠᱟᱛᱮ ᱜᱮ ᱵᱮᱨᱮᱫ ᱠᱟᱱᱟᱭ᱾ ᱚᱱᱟ ᱛᱮᱜᱮ ᱛᱮᱦᱮᱧᱮ ᱯᱷᱳᱱ ᱟᱠᱟᱫᱟᱭ᱾ ᱦᱮᱸ, ᱚᱱᱮ ᱦᱚᱞᱟ ᱠᱟᱛᱮᱧ ᱞᱟᱹᱭᱟᱫ ᱵᱮᱱᱟ, ᱡᱟᱹᱯᱤᱫ ᱨᱮᱦᱚᱸ ᱟᱵᱮᱱ ᱫᱚ ᱥᱟᱨᱟ ᱠᱷᱚᱱᱮ ᱧᱩᱢᱮᱫ ᱵᱮᱱᱟ, ᱥᱟᱹᱨᱤ ᱫᱷᱚᱨᱚᱢ, ᱥᱟᱹᱨᱤ ᱫᱷᱚᱨᱚᱢ ᱠᱟᱛᱮ ᱜᱮ, ᱢᱚᱫᱚᱱ ᱫᱟ ᱥᱟᱹᱨᱤ ᱫᱷᱚᱨᱚᱢ, ᱢᱚᱫᱚᱱ ᱫᱟ ᱥᱚᱯᱚᱱ ᱫᱟ ᱥᱟᱹᱨᱤ ᱫᱷᱚᱨᱚᱢ᱾ ᱦᱮᱸ᱾ ᱦᱚᱞᱟ ᱦᱚᱸ ᱵᱟᱨ ᱫᱷᱟᱣ ᱮ ᱯᱷᱳᱱ ᱟᱠᱟᱫ, ᱧᱤᱫᱟᱹ ᱵᱮᱲᱟ ᱞᱮ ᱥᱮᱴᱮᱨ ᱮᱱᱟᱢ ᱥᱮ ᱵᱟᱝᱟ ᱵᱷᱟᱹᱭ? ᱦᱮᱸ, ᱦᱮᱸ᱾ ᱟᱫᱚ ᱞᱟᱹᱭᱟᱭ ᱠᱟᱹᱱᱟᱹᱧ, ᱤᱧ ᱡᱟᱦᱟᱸ ᱫᱟᱨᱮ ᱵᱩᱴᱟᱹ, ᱫᱷᱤᱨᱤ ᱵᱩᱴᱟᱹ ᱥᱟᱥᱚᱱ ᱨᱮ ᱦᱚᱞᱟ ᱦᱚᱸ ᱫᱚᱢᱮᱭ ᱨᱳᱦᱮᱫ ᱟᱠᱟᱫᱮ ᱛᱟᱞᱟᱝᱟ, ᱵᱟᱲᱟᱭᱟᱢ ᱴᱤᱠᱟᱹᱨᱟᱢ ᱵᱚᱭᱦᱟ? ᱦᱮᱸ, ᱦᱮᱸ᱾ ᱨᱚᱵᱤᱱ ᱦᱮᱢᱵᱨᱚᱢ ᱦᱚᱞᱟ ᱦᱚᱸ ᱫᱚᱢᱮᱭ ᱨᱳᱦᱮᱫ ᱟᱠᱟᱫᱮ ᱠᱷᱟᱱ, ᱯᱷᱳᱱᱮ ᱠᱟᱴᱟᱣ ᱜᱤᱰᱤ ᱠᱮᱫᱟ᱾ ᱤᱧ ᱢᱮᱛᱟᱭ ᱠᱟᱹᱱᱟᱹᱧ, ᱤᱧᱟᱹᱜ ᱠᱟᱛᱷᱟ ᱨᱮᱱᱟᱜ ᱡᱚᱵᱟᱵ ᱩᱛᱛᱚᱨ ᱮᱢ ᱦᱩᱭᱩᱜ ᱛᱟᱢᱟ᱾ ᱡᱟᱦᱟᱸ ᱞᱮᱠᱟ ᱯᱷᱳᱱ ᱛᱟᱞᱟ ᱛᱮᱞᱟᱝ ᱨᱚᱯᱚᱲ ᱟᱠᱟᱱᱟ, ᱡᱩᱫᱤ ᱥᱟᱹᱨᱤ ᱜᱮ ᱵᱤᱜᱽᱜᱟᱱ ᱠᱟᱱᱟ, ᱦᱮᱸ, ᱦᱮᱸ᱾ ᱡᱩᱠᱛᱤᱵᱟᱫᱤ ᱨᱤᱱᱤᱡ ᱦᱚᱲ ᱠᱟᱱᱟ, ᱛᱟᱦᱞᱮ ᱤᱧ ᱡᱟᱦᱟᱸ ᱠᱚ ᱯᱷᱳᱱ ᱛᱟᱞᱟ ᱛᱮᱞᱟᱝ ᱨᱚᱯᱚᱲ ᱞᱮᱱᱟ, ᱱᱚᱣᱟ ᱠᱚᱜᱮ ᱛᱤᱧ ᱨᱚᱲ ᱮᱫᱟ᱾ ᱟᱢ ᱢᱟ ᱯᱮᱲᱟ ᱞᱮᱠᱟᱢ ᱦᱚᱦᱚ ᱟᱠᱟᱫ ᱞᱤᱧᱟ᱾ ᱱᱚᱰᱮ ᱢᱟ ᱚᱞ ᱠᱟᱛᱮ ᱥᱮ ᱟᱹᱞᱤᱧ ᱡᱟᱦᱟᱸ ᱞᱮᱠᱟ ᱞᱤᱧ ᱮᱢᱟᱢ ᱛᱟᱦᱮᱸᱫ, ᱟᱢ ᱢᱟ ᱚᱱᱠᱟ ᱢᱟ ᱵᱤᱜᱽᱜᱟᱱ ᱛᱚᱨᱚᱯ ᱠᱷᱚᱱᱟᱜ ᱦᱚᱸ ᱵᱟᱢ ᱮᱢ ᱠᱟᱫᱟ, ᱯᱨᱚᱥᱟᱥᱚᱱ ᱛᱚᱨᱚᱯ ᱠᱷᱚᱱᱟᱜ ᱦᱚᱸ ᱵᱟᱢ ᱮᱢ ᱠᱟᱫᱟ, ᱟᱨ ᱥᱮ ᱟᱢ ᱥᱴᱮᱢ ᱯᱮᱯᱟᱨ ᱟᱹᱜᱩᱧ ᱞᱟᱹᱭᱟᱫ ᱢᱮᱭᱟ, ᱠᱳᱨᱴ ᱠᱷᱚᱱᱟᱜ ᱟᱹᱜᱩᱭ ᱢᱮ, ᱚᱱᱟ ᱛᱚᱨᱚᱯ ᱦᱚᱸ ᱟᱢ ᱞᱟᱹᱭ ᱫᱟ ᱟᱹᱵᱤᱱ ᱜᱮ ᱟᱹᱜᱩᱭ ᱵᱤᱱ᱾ ᱧᱮᱞ ᱛᱟᱦᱞᱮ ᱟᱹᱞᱤᱧ ᱦᱚᱞᱟ ᱛᱚᱨᱚᱯ ᱛᱮᱜᱮ ᱟᱹᱜᱩᱭ ᱜᱮᱛᱤᱧ ᱠᱚ ᱡᱮ ᱟᱹᱞᱤᱧ ᱫᱚ ᱡᱮᱞ ᱫᱚ ᱵᱟᱝ ᱠᱷᱟᱴᱟᱣ ᱦᱩᱭᱩᱜ ᱛᱟᱹᱞᱤᱧᱟ, ᱚᱱᱮ ᱫᱩᱨᱜᱟᱹᱯᱩᱨ ᱨᱮᱜᱮ ᱥᱮᱭᱟ ᱠᱚᱜᱼᱟ ᱟᱹᱞᱤᱧ ᱫᱚ᱾ ᱦᱮᱸ, ᱟᱫᱚ ᱛᱟᱦᱞᱮ ᱦᱚᱞᱟ ᱥᱮ ᱢᱟᱦᱫᱮᱨ ᱦᱤᱞᱳᱜ ᱵᱚᱱ ᱜᱟᱞᱢᱟᱨᱟᱣ ᱠᱮᱫᱟ ᱵᱟᱝ, ᱤᱧ ᱢᱮᱱᱫᱟᱹᱧ ᱡᱟᱹᱯᱤᱫ ᱨᱮᱦᱚᱸ ᱟᱵᱮᱱ ᱜᱮ ᱧᱟᱢᱮᱫ ᱵᱮᱱᱟ ᱥᱟᱨᱟ ᱠᱷᱚᱱ᱾ ᱟᱨ ᱛᱮᱦᱮᱧ ᱦᱚᱸ ᱵᱷᱳᱨ ᱛᱮᱧ ᱧᱟᱢ ᱠᱟᱫᱮᱭᱟ, ᱛᱮᱦᱮᱧ ᱯᱮ ᱜᱟᱯᱟᱞ ᱢᱟᱨᱟᱜ ᱠᱟᱱᱟ, ᱟᱫᱚ ᱤᱧ ᱟᱵᱮᱱᱟᱜ ᱜᱮᱞᱮ ᱜᱟᱞᱢᱟᱨᱟᱣᱮᱫ ᱛᱟᱦᱮᱱᱟ ᱮᱢᱱᱤ ᱵᱟᱝ ᱨᱮᱠᱚᱨᱰ ᱛᱟᱞᱟᱛᱮ᱾ ᱟᱫᱚᱧ ᱢᱮᱱᱫᱟ ᱱᱚᱝᱠᱟ ᱢᱚᱫᱚᱱ ᱫᱟ ᱥᱟᱨᱟ ᱠᱷᱚᱱᱮ ᱯᱷᱳᱱ ᱫᱟ, ᱟᱨᱤᱧ ᱧᱮᱞᱮᱫ ᱠᱚᱣᱟ ᱱᱚᱝᱠᱟ ᱠᱩᱠᱢᱩ ᱛᱮᱦᱚᱧ ᱧᱮᱞ ᱫᱟ ᱨᱚᱵᱤᱱ ᱟᱨ ᱨᱚᱵᱤᱱ ᱵᱟᱹᱵᱩ ᱟᱨ ᱢᱚᱫᱚᱱ ᱵᱟᱹᱵᱩ᱾ ᱟᱨ ᱱᱚᱜᱼᱚᱭ ᱟᱵᱮᱱ ᱵᱮᱱ ᱯᱷᱳᱱ ᱜᱚᱫ ᱠᱮᱫᱟ᱾ ᱧᱮᱞ ᱵᱮᱱ ᱛᱟᱦᱞᱮ, ᱤᱧ ᱧᱮᱞ ᱫᱟᱹᱧ, ᱞᱟᱹᱭ ᱫᱟᱹᱧ ᱥᱮ ᱩᱱᱤᱭᱟᱜ ᱡᱤᱣᱤ ᱥᱟᱨᱟ ᱠᱷᱚᱱ ᱟᱵᱮᱱ ᱴᱷᱮᱱ ᱜᱮ ᱞᱟᱴᱷᱟ ᱢᱮᱱᱟᱜᱼᱟ᱾ ᱚᱵᱚᱥᱥᱳᱭ, ᱚᱵᱚᱥᱥᱳᱭ, ᱚᱵᱚᱥᱥᱳᱭ᱾ ᱦᱮᱸ, ᱟᱫᱚ ᱦᱟᱸᱜ ᱥᱟᱹᱨᱤ ᱠᱟᱛᱷᱟ ᱫᱚ ᱦᱟᱸᱜ ᱚᱱᱟ ᱢᱟ ᱫᱟᱯᱟᱞ ᱟᱠᱟᱫ ᱛᱮ, ᱮᱲᱮ ᱠᱟᱛᱷᱟ ᱛᱮ ᱵᱷᱟᱭᱨᱟᱞ ᱟᱠᱟᱫᱟᱭ ᱥᱮ? ᱦᱮᱸ, ᱟᱫᱚ ᱚᱱᱟ ᱫᱚ, ᱚᱱᱟ ᱮᱲᱮ ᱠᱟᱛᱷᱟ ᱯᱩᱨᱟᱹ ᱵᱟᱢ ᱵᱷᱟᱭᱨᱟᱞ ᱞᱮᱠᱷᱟᱡ ᱛᱚ ᱦᱚᱲ ᱵᱟᱠᱚ ᱧᱮᱞᱟ᱾ ᱤᱧ ᱥᱟᱹᱨᱤ ᱠᱟᱛᱷᱟ ᱯᱳᱭᱞᱳ ᱨᱮᱜᱮᱢ ᱵᱷᱟᱭᱨᱟᱞ ᱞᱮᱠᱷᱟᱱ ᱥᱟᱹᱨᱤ ᱯᱟᱸᱡᱟ ᱨᱮᱫᱚ ᱨᱟᱹᱥᱠᱟᱹ ᱵᱟᱝ ᱛᱟᱦᱮᱱᱟ᱾ ᱟᱫᱚ ᱮᱲᱮ ᱥᱮᱫ ᱛᱮ ᱡᱚᱠᱷᱚᱱ ᱮᱲᱮ ᱯᱟᱸᱡᱟ ᱯᱟᱸᱡᱟ ᱛᱮ ᱥᱟᱹᱨᱤ ᱨᱮᱠᱚ ᱦᱤᱡᱩᱜᱼᱟ, ᱛᱚᱵᱮ ᱛᱚ ᱥᱟᱹᱨᱤ ᱨᱮᱱᱟᱜ ᱢᱚᱨᱡᱟᱫᱟ ᱛᱟᱦᱮᱱᱟ᱾ ᱵᱩᱡᱽ ᱫᱟᱢ? ᱦᱮᱸ, ᱟᱫᱚ ᱟᱵᱮᱱ ᱫᱚ ᱥᱟᱱᱛᱟᱲ ᱥᱚᱢᱟᱡᱽ ᱨᱮ ᱯᱳᱭᱞᱳ ᱥᱟᱹᱨᱤ ᱫᱷᱚᱨᱚᱢ ᱛᱟᱱᱛᱨᱤᱠ ᱥᱟᱱᱛᱟᱲ ᱥᱚᱢᱟᱡᱽ ᱩᱛᱱᱟᱹᱣ ᱞᱟᱹᱜᱤᱫ ᱵᱮᱱ ᱞᱟᱦᱟᱣ ᱟᱠᱟᱱᱟ᱾ ᱤᱧ ᱢᱟᱱᱮᱧ ᱵᱤᱥᱥᱚ ᱥᱟᱹᱨᱤ ᱫᱷᱚᱨᱚᱢ ᱯᱨᱚᱪᱟᱨᱚᱠ ᱜᱚᱵᱮᱥᱚᱠ ᱯᱟᱦᱴᱟ ᱥᱮᱱ ᱠᱷᱚᱱ ᱟᱹᱰᱤ ᱟᱹᱰᱤ ᱥᱟᱨᱦᱟᱣ ᱤᱧ ᱮᱢᱟᱵᱮᱱ ᱠᱟᱱᱟ᱾ ᱴᱮᱱᱥᱮᱱ ᱟᱞᱚᱵᱮᱱ ᱦᱟᱛᱟᱣᱟ᱾ ᱤᱧ ᱡᱮᱢᱚᱱ ᱫᱟᱫᱟ, ᱤᱧ ᱛᱟᱦᱮᱱ ᱛᱮᱦᱮᱧ 20-25 ᱵᱚᱪᱷᱚᱨ ᱚᱲᱟᱜ ᱤᱧ ᱛᱮᱠ ᱠᱟᱫᱟ, ᱵᱩᱡᱽ ᱫᱟᱢ? ᱦᱮᱸ, ᱛᱟᱦᱞᱮ ᱵᱚᱭᱦᱟ ᱵᱟᱠᱚ ᱠᱩᱥᱤᱭᱟᱹᱧᱟ, ᱟᱹᱛᱩ ᱦᱚᱲ ᱵᱟᱠᱚ ᱠᱩᱥᱤᱭᱟᱹᱧᱟ, ᱟᱨ ᱟᱵᱮᱱ ᱫᱚ ᱚᱸᱰᱮ ᱨᱚᱲ ᱛᱮᱠᱚ, ᱟᱨ ᱤᱧ ᱫᱚ ᱦᱟᱱᱮ ᱰᱮᱞᱤᱵᱷᱟᱨᱤ ᱛᱟᱦᱮᱱ ᱛᱮᱠᱚ ᱵᱟᱯᱞᱟ ᱠᱤᱫᱤᱧᱟ ᱫᱟᱫᱟ᱾ ᱟᱨ ᱟᱭᱳ ᱵᱷᱟᱸᱰᱟᱱ ᱛᱟᱦᱮᱱ ᱛᱮ ᱫᱤᱥᱚᱢ, ᱟᱸᱡᱚᱢ ᱵᱮᱱ, ᱟᱸᱡᱚᱢ ᱵᱮᱱ, 83 ᱢᱚᱡᱮ ᱨᱮ ᱢᱟᱹᱡᱷᱤ ᱵᱟᱵᱟ ᱟᱛᱮ ᱠᱚ, ᱱᱚᱱᱫᱚᱞᱟᱞ ᱵᱟᱥᱠᱮ ᱥᱚᱵᱷᱟᱯᱚᱛᱤ ᱟᱨ ᱢᱟᱱᱮ ᱛᱟᱞᱰᱟᱵᱨᱟ ᱨᱮᱱ ᱪᱚᱱᱫᱨᱚ ᱢᱳᱦᱚᱱ ᱥᱚᱨᱮᱱ ᱛᱩᱢᱫᱟᱹᱜ ᱪᱮᱴᱟᱜ ᱠᱚᱲᱟ ᱱᱚᱝᱠᱟ ᱨᱟᱲᱟ ᱨᱟᱲᱟ ᱫᱟᱫᱟ ᱛᱩᱢᱫᱟᱹᱜ ᱠᱚ ᱪᱮᱴᱟᱜ ᱠᱟᱛᱮ ᱛᱩᱢᱫᱟᱹᱜ ᱴᱟᱢᱟᱠ ᱮᱱᱮᱡ ᱛᱮ ᱟᱹᱞᱤᱧ ᱠᱚ ᱵᱟᱯᱞᱟ ᱠᱮᱫ ᱞᱤᱧᱟ᱾ ᱡᱚᱵᱟᱨ ᱠᱚ ᱵᱟᱯᱞᱟᱭᱮᱫ ᱞᱤᱧᱟ, ᱛᱚᱵᱟᱨ ᱫᱟᱫᱟ ᱟᱹᱞᱤᱧ ᱠᱚᱲᱟ ᱜᱤᱫᱽᱨᱟᱹ ᱠᱚ ᱦᱩᱭ ᱠᱟᱱ ᱛᱟᱹᱞᱤᱧᱟ᱾ ᱦᱳᱭ ᱛᱚ᱾ ᱟᱫᱚ ᱱᱤᱛᱚᱜ ᱫᱚ ᱛᱟᱦᱞᱮ ᱩᱱᱠᱩ ᱢᱟᱹᱡᱷᱤ ᱵᱟᱵᱟ ᱠᱚ ᱵᱩᱡᱽ, 83 ᱢᱚᱫᱽᱫᱷᱮ ᱨᱮ ᱢᱟᱹᱡᱷᱤ ᱵᱟᱵᱟ ᱠᱚ ᱵᱩᱡᱽ ᱠᱮᱫᱟ, ᱦᱮᱸ, ᱴᱤᱠᱟᱹᱨᱟᱢ ᱵᱟᱹᱵᱩ ᱡᱚᱵᱟᱨ ᱵᱟᱯᱞᱟ ᱦᱩᱭᱩᱜ ᱠᱟᱱᱟ, ᱮᱠᱫᱚᱢ ᱥᱟᱹᱨᱤ ᱫᱷᱚᱨᱚᱢ ᱥᱟᱹᱨᱤ ᱢᱚᱛ ᱛᱮ ᱠᱚᱲᱟ ᱜᱤᱫᱽᱨᱟᱹ ᱠᱚ ᱦᱩᱭᱩᱜ ᱠᱟᱱᱟ᱾ ᱯᱮ ᱫᱷᱟᱣ ᱠᱚ ᱵᱟᱯᱞᱟ ᱠᱤᱫᱤᱧᱟ ᱫᱟᱫᱟ, ᱯᱮᱭᱟ ᱠᱚᱲᱟ ᱜᱤᱫᱽᱨᱟᱹ᱾ ᱟᱫᱚ ᱩᱱᱠᱩ ᱫᱚᱠᱚ ᱢᱚᱱᱮ ᱞᱮᱫᱟ ᱡᱮ ᱟᱵᱮᱱ ᱞᱮᱠᱟ ᱤᱧ ᱠᱚ ᱚᱯᱚᱢᱟᱱᱤᱧᱟ, ᱠᱤᱱᱛᱩ ᱚᱯᱚᱢᱟᱱ ᱫᱚ ᱵᱟᱝ ᱫᱟᱫᱟ, ᱤᱧ ᱥᱚᱱᱢᱟᱱᱤᱧ ᱧᱟᱢ ᱠᱮᱜᱼᱟ᱾ ᱵᱩᱡᱽ ᱫᱟᱢ? ᱴᱷᱤᱠ᱾ ᱟᱫᱚ ᱟᱵᱮᱱ ᱚᱱᱟ ᱚᱯᱚᱢᱟᱱ ᱞᱟᱥᱟᱲᱦᱮᱫ ᱛᱮ ᱵᱤᱥᱥᱚ ᱨᱮ ᱱᱚᱝᱠᱟ ᱵᱮᱱ ᱯᱟᱥᱱᱟᱣ ᱮᱱᱟ᱾ ᱚ, ᱟᱨ ᱢᱤᱫᱴᱮᱱ, ᱤᱧ ᱦᱚᱸ ᱟᱨ ᱢᱤᱫᱴᱮᱱ ᱠᱷᱩᱫᱟᱹᱨᱤᱧ ᱡᱚᱜᱟᱲ ᱟᱠᱟᱫ ᱵᱮᱱᱟ᱾ ᱵᱩᱡᱽ ᱫᱟᱢ? ᱪᱮᱫ ᱞᱮᱠᱟᱱᱤᱡ? ᱵᱚᱸᱜᱟ ᱵᱩᱨᱩ᱾ ᱦᱮᱸ᱾ ᱦᱮᱸ, ᱵᱚᱸᱜᱟ ᱵᱩᱨᱩ᱾ ᱦᱚᱞᱟᱧ ᱯᱷᱳᱱ ᱟᱵᱮᱱ ᱠᱟᱱ ᱛᱟᱦᱮᱱᱟ, ᱦᱚᱞᱟ ᱵᱟᱵᱮᱱ ᱥᱟᱵ ᱟᱠᱟᱫᱟ᱾ ᱟᱪᱪᱷᱟ᱾ ᱦᱮᱸ᱾ ᱴᱷᱤᱠ ᱜᱮᱭᱟ, ᱴᱷᱤᱠ ᱜᱮᱭᱟ᱾ ᱟᱫᱚ ᱴᱮᱱᱥᱮᱱ ᱫᱚ ᱵᱟᱝ, ᱚᱸᱰᱮ ᱠᱷᱚᱱᱟᱜ ᱜᱟᱹᱰᱤ ᱠᱷᱚᱨᱪᱟ ᱦᱚᱸᱠᱚ ᱮᱢᱟ ᱵᱮᱱᱟ ᱟᱨ ᱚᱸᱰᱮ ᱵᱮᱛᱚᱱ ᱦᱚᱸᱠᱚ ᱮᱢᱟ ᱵᱮᱱᱟ᱾ ᱵᱩᱡᱽ ᱫᱟᱢ? ᱟᱪᱪᱷᱟ᱾ ᱟᱵᱮᱱ ᱫᱚ ᱯᱩᱨᱟᱹ, ᱟᱵᱮᱱ ᱫᱚ ᱵᱤᱜᱽᱜᱟᱱ ᱯᱨᱚᱡᱩᱠᱛᱤ ᱥᱟᱹᱨᱤ ᱫᱷᱚᱨᱚᱢ ᱥᱟᱱᱛᱟᱲ ᱛᱟᱱᱛᱨᱤᱠ ᱚᱸᱰᱮ ᱵᱷᱮᱡᱟ ᱜᱚᱫ ᱠᱟᱵᱮᱱ ᱠᱟᱱᱟ᱾ ᱟᱨ ᱨᱳᱡᱽᱜᱟᱨ ᱜᱮ ᱥᱟᱹᱨᱤ ᱫᱷᱚᱨᱚᱢ ᱥᱟᱭᱮᱱᱥ ᱠᱟᱱᱟ, ᱵᱩᱡᱽ ᱫᱟᱢ? ᱦᱮᱸ, ᱛᱟᱦᱞᱮ ᱛᱟᱱᱛᱨᱤᱠ ᱛᱮ ᱦᱳᱠ ᱟᱨ ᱵᱤᱜᱽᱜᱟᱱ ᱛᱮ ᱦᱳᱠ, ᱠᱟᱨᱚᱱ ᱵᱤᱜᱽᱜᱟᱱ ᱦᱚᱸᱛᱚ ᱵᱤᱱᱟᱹ ᱯᱚᱭᱥᱟ ᱛᱮᱫᱚ ᱵᱟᱭ ᱠᱟᱹᱢᱤ ᱠᱟᱛᱟᱢ ᱠᱟᱱᱟ᱾ ᱵᱟᱝ᱾ ᱦᱮᱸ? ᱛᱟᱦᱞᱮ ᱟᱵᱮᱱ ᱯᱩᱨᱟᱹ ᱥᱟᱹᱨᱤ ᱫᱷᱚᱨᱚᱢ ᱛᱟᱱᱛᱨᱤᱠ ᱤᱧ ᱦᱟᱸᱜ ᱠᱷᱩᱫᱟᱹᱨᱤᱧ ᱧᱟᱢ ᱟᱠᱟᱫ ᱠᱚᱣᱟ ᱦᱟᱸᱜ, ᱤᱧ ᱦᱟᱸᱜ ᱱᱤᱛᱚᱜ ᱜᱤᱧ ᱜᱟᱞᱢᱟᱨᱟᱣ ᱦᱚᱪᱚᱭᱮᱫ ᱵᱮᱱᱟ᱾ ᱦᱮᱸ? ᱟᱨ ᱜᱟᱹᱰᱤ ᱛᱮᱠᱚ ᱟᱹᱜᱩ ᱵᱮᱱᱟ, ᱛᱤᱱᱟᱹᱜ ᱠᱷᱚᱨᱪᱟ ᱟᱵᱮᱱᱟᱜ ᱦᱤᱡᱩᱜ ᱥᱮᱱᱚᱜ ᱠᱷᱚᱨᱪᱟ, ᱡᱚᱢ ᱧᱩ ᱠᱚ ᱮᱢᱟ ᱵᱮᱱᱟ, ᱮ ᱫᱟᱫᱟ, ᱟᱵᱮᱱ ᱜᱮ ᱛᱟᱱᱛᱨᱤᱠ ᱞᱮᱠᱷᱟᱱ ᱜᱮ ᱚᱱᱟ ᱫᱚ ᱵᱷᱚᱱᱰᱚ ᱟᱨ ᱰᱷᱚᱝᱜᱤ ᱦᱩᱭᱩᱜᱼᱟ, ᱟᱨ ᱵᱟᱹᱠᱤ ᱜᱚᱴᱟ ᱫᱩᱱᱤᱭᱟᱹ ᱠᱚ ᱵᱷᱚᱱᱰᱚ ᱟᱨ ᱰᱷᱚᱝᱜᱤᱭ ᱫᱟᱠᱚ, ᱩᱱᱠᱩ ᱵᱮᱞᱟ ᱨᱮᱫᱚ ᱵᱟᱝ ᱤᱭᱩᱴᱩᱵᱚᱜ ᱠᱟᱱ ᱫᱚ᱾ ᱴᱷᱤᱠ, ᱴᱷᱤᱠ, ᱴᱷᱤᱠ᱾ ᱯᱩᱨᱟᱹ ᱥᱟᱹᱨᱤ ᱫᱷᱚᱨᱚᱢ ᱛᱟᱱᱛᱨᱤᱠ ᱵᱮᱱ, ᱤᱧᱤᱧ ᱞᱟᱹᱭᱫᱟ ᱮᱠᱫᱚᱢ᱾ ᱮ ᱴᱤᱠᱟᱹᱨᱟᱢ ᱵᱚᱭᱦᱟ, ᱢᱤᱫᱴᱟᱝ ᱠᱟᱛᱷᱟ ᱜᱮᱞᱤᱧ ᱞᱟᱹᱭᱟ, ᱚᱱᱠᱟ ᱥᱚᱯᱚᱱ ᱫᱟᱭ ᱞᱟᱹᱭ ᱛᱟᱞᱟᱝᱟ, ᱦᱮᱸ? ᱦᱮᱸ, ᱦᱮᱸ᱾ ᱟᱹᱞᱤᱧ ᱫᱚ ᱡᱚᱢ ᱧᱩ ᱠᱚᱨᱮᱱᱟᱜ ᱫᱚ ᱡᱟᱦᱟᱸ ᱫᱚᱠᱟᱱ ᱥᱮ ᱩᱢᱩᱠ, ᱚᱱᱟ ᱠᱚᱨᱮ ᱫᱚ ᱪᱮᱫ ᱦᱚᱸ ᱵᱟᱹᱞᱤᱧ ᱡᱚᱢᱟ, ᱪᱮᱫ ᱞᱮᱠᱟ ᱞᱤᱧ ᱪᱟᱞᱟᱜᱼᱟ, ᱚᱱᱠᱟ ᱜᱮᱞᱤᱧ ᱨᱩᱣᱟᱹᱲᱟ᱾ ᱠᱟᱨᱚᱱ ᱡᱚᱠᱷᱚᱱ ᱜᱮᱞᱤᱧ ᱵᱚᱞᱚᱱᱟ ᱥᱮ ᱵᱟᱝᱟ, ᱩᱱᱠᱩ ᱢᱟ ᱟᱹᱰᱤ ᱦᱚᱲ ᱟᱹᱰᱤ ᱨᱚᱠᱚᱢ ᱵᱮᱯᱟᱨ ᱦᱮᱱᱟᱜ ᱛᱟᱠᱚᱣᱟ ᱛᱚ, ᱡᱚᱛᱚ ᱢᱚᱫᱚᱱ ᱫᱟ ᱡᱚᱛᱚᱭ ᱥᱟᱵ ᱪᱟᱵᱟ ᱠᱚᱣᱟᱭ, ᱵᱩᱡᱷᱟᱹᱣ ᱠᱮᱫᱟ? ᱚᱱᱟ ᱠᱚᱨᱮ ᱦᱚᱸ ᱚᱱᱟ ᱛᱚᱨᱠᱚ ᱞᱟᱜᱟᱜᱼᱟᱭ, ᱚᱱᱟᱛᱮ ᱯᱟᱨᱥᱚᱱᱟᱞ ᱜᱟᱹᱰᱤ ᱠᱚᱛᱮ ᱜᱮ ᱪᱟᱞᱟᱣ ᱵᱷᱟᱜᱮ ᱛᱟᱹᱞᱤᱧᱟ ᱟᱨᱠᱤ᱾ ᱦᱮᱸ᱾ ᱟᱫᱚ ᱚᱱᱟᱛᱮ ᱥᱟᱱᱟᱢ ᱜᱮᱵᱚᱱ ᱨᱚᱲ ᱵᱟᱹᱲᱤᱡ ᱠᱷᱟᱡ ᱵᱚᱱ, ᱨᱚᱲ ᱵᱟᱹᱲᱤᱡ ᱨᱮ ᱠᱷᱚᱢᱟ ᱵᱚᱱ ᱦᱟᱛᱟᱣ ᱡᱚᱝᱚᱜᱼᱟ᱾ ᱥᱟᱱᱟᱢ ᱜᱮ ᱨᱚᱲ ᱵᱟᱹᱲᱤᱡ, ᱠᱟᱹᱢᱤ ᱵᱟᱹᱲᱤᱡ ᱠᱟᱜ ᱠᱷᱟᱱ ᱠᱟᱹᱢᱤ ᱵᱟᱹᱲᱤᱡ ᱨᱮᱦᱚᱸ ᱠᱷᱚᱢᱟ ᱵᱚᱱ ᱦᱟᱛᱟᱣ ᱡᱚᱝᱚᱜᱼᱟ᱾ ᱥᱟᱱᱟᱢ ᱠᱚᱜᱮ ᱡᱩᱫᱤ ᱧᱮᱞ ᱵᱟᱹᱲᱤᱡ ᱠᱟᱜ ᱠᱷᱟᱱ ᱫᱚ ᱧᱮᱞ ᱵᱟᱹᱲᱤᱡ ᱨᱮᱦᱚᱸ ᱠᱷᱚᱢᱟ ᱵᱚᱱ ᱦᱟᱛᱟᱣ ᱡᱚᱝᱚᱜᱼᱟ᱾ ᱧᱮᱞ ᱢᱮ ᱫᱟᱫᱟ, ᱚᱱᱟ ᱧᱮᱞ ᱵᱟᱹᱲᱤᱡ ᱠᱚ ᱥᱟᱢᱴᱟᱣ ᱞᱟᱹᱜᱤᱫ ᱛᱮᱜᱮ ᱛᱚ ᱟᱡᱷᱱᱟᱨᱮᱭᱟ, ᱵᱟᱦᱧᱟᱨᱮᱭᱟ, ᱦᱚᱧᱦᱟᱨᱮᱭᱟ, ᱵᱟᱞᱟᱭᱟ ᱫᱚ ᱵᱟᱠᱚ ᱡᱚᱯᱚᱴᱮᱫᱚᱜᱼᱟ᱾ ᱵᱟᱝ, ᱵᱟᱝ, ᱵᱟᱝ᱾ ᱦᱮᱸ? ᱛᱟᱦᱞᱮ ᱚᱱᱟ ᱧᱮᱞ ᱵᱟᱹᱲᱤᱡ, ᱢᱚᱱᱮ ᱵᱟᱹᱲᱤᱡ ᱠᱚ ᱥᱟᱢᱴᱟᱣ ᱞᱟᱹᱜᱤᱫ ᱜᱮᱛᱚ᱾ ᱦᱮᱸ? ᱟᱫᱚ ᱚᱱᱟ ᱠᱚ ᱡᱚᱛᱚ ᱥᱟᱢᱴᱟ ᱥᱟᱢᱴᱤ ᱫᱚ ᱥᱟᱱᱛᱟᱲ ᱥᱚᱢᱟᱡᱽ ᱥᱟᱹᱨᱤ ᱫᱷᱚᱨᱚᱢ ᱫᱚ ᱱᱚᱣᱟᱭ ᱞᱟᱹᱭ ᱠᱟᱫᱟ ᱡᱮ ᱟᱯᱚᱱ ᱟᱯᱚᱱ ᱫᱷᱚᱨᱚᱢ ᱫᱷᱟᱨᱚᱱ ᱫᱚᱦᱚ ᱠᱟᱛᱮ ᱠᱚᱨᱚᱢ ᱜᱮ ᱫᱟᱫᱟ ᱫᱷᱚᱨᱚᱢ ᱫᱚ᱾ ᱦᱮᱸ ᱥᱮ? ᱦᱮᱸ, ᱟᱫᱚ ᱚᱱᱟ ᱞᱮᱠᱟ ᱠᱟᱛᱮ ᱥᱟᱹᱨᱤ ᱠᱚᱨᱚᱢ ᱜᱮ ᱥᱟᱹᱨᱤ ᱫᱷᱚᱨᱚᱢ ᱫᱚ᱾ ᱦᱮᱸ᱾ ᱵᱟᱥ, ᱟᱫᱚ ᱥᱟᱹᱨᱤ ᱠᱟᱛᱷᱟ ᱥᱟᱹᱨᱤ ᱵᱟᱹᱱᱤ ᱵᱟᱢ ᱵᱟᱲᱟᱭᱟ᱾ ᱦᱮᱸ, ᱦᱮᱸ, ᱟᱹᱛᱷᱟᱹᱣᱲᱤᱢ ᱠᱚᱢᱮᱱᱴ ᱮᱜᱼᱟ, ᱵᱤᱜᱽᱜᱟᱱ ᱠᱟᱱᱟᱢ, ᱦᱮᱸ ᱥᱮ? ᱦᱮᱸ᱾ ᱵᱤᱜᱽᱜᱟᱱ ᱞᱚ ᱯᱮᱪ ᱞᱚᱭᱟᱨ ᱵᱟᱢ ᱵᱟᱲᱟᱭᱟ, ᱵᱤᱜᱽᱜᱟᱱ, ᱦᱮᱸ? ᱟᱨ ᱟᱨᱚ ᱧᱮᱞ ᱢᱮ, ᱡᱟᱛᱮ ᱡᱟᱛ ᱠᱟᱛᱮ, ᱡᱟᱛᱮ ᱡᱟᱛ ᱠᱟᱛᱮ, ᱞᱩᱦᱟᱭ ᱞᱩᱦᱟ ᱠᱟᱛᱮ, ᱠᱟᱸᱛᱟᱭ ᱠᱟᱸᱛᱟ ᱠᱟᱛᱮ, ᱦᱮᱸ ᱥᱮ? ᱦᱮᱸ, ᱦᱮᱸ᱾ ᱦᱮᱸ, ᱟᱫᱚ ᱧᱮᱞ ᱢᱮ ᱦᱟᱸᱜ, ᱩᱠᱩᱨ ᱮᱴᱟᱜ ᱡᱟᱹᱛᱤ ᱨᱮᱱ ᱵᱤᱜᱽᱜᱟᱱ ᱛᱚ ᱟᱵᱮᱱ ᱛᱚ ᱵᱟᱠᱚ ᱜᱩᱛᱩ ᱵᱟᱲᱟ ᱞᱮᱫ ᱵᱮᱱᱟ᱾ ᱵᱟᱝ, ᱵᱟᱝ᱾ ᱟᱡ ᱡᱟᱦᱟᱸ ᱡᱮ ᱠᱳᱞ ᱦᱩᱭ ᱞᱮᱱᱟ, ᱤᱧ ᱯᱟᱲᱦᱟᱣ ᱠᱟᱱ ᱛᱟᱞᱟᱝᱟ, ᱴᱤᱠᱟᱹᱨᱟᱢ ᱵᱚᱭᱦᱟ ᱠᱟᱹᱴᱤᱡ, ᱦᱮᱸ? ᱦᱮᱸ, ᱦᱮᱸ᱾ ᱢᱚᱫᱚᱱ ᱫᱟ ᱡᱟᱦᱟᱸᱭ ᱚᱞ ᱠᱟᱛᱮ, ᱨᱚᱵᱤᱱ ᱵᱚᱭᱦᱟ ᱜᱮ ᱚᱱᱟ ᱫᱚ ᱚᱞ ᱠᱟᱛᱮ ᱚᱸᱰᱮ ᱵᱟᱹᱵᱩ ᱜᱤᱫᱽᱨᱟᱹ ᱢᱮᱱᱟᱭᱟ, ᱩᱱᱤ ᱱᱚᱣᱟ ᱟᱞᱮ ᱱᱚᱣᱟ ᱚᱲᱟᱜ ᱨᱤᱱᱤᱡ ᱜᱤᱫᱽᱨᱟᱹ ᱜᱮ, ᱩᱱᱤᱭᱟᱜ ᱠᱚᱢᱯᱤᱭᱩᱴᱟᱨ ᱠᱷᱚᱱᱟᱜ ᱜᱮ ᱱᱚᱣᱟ ᱫᱚ ᱴᱟᱭᱤᱯ ᱟᱠᱟᱫ ᱛᱮ ᱠᱳᱞ ᱦᱩᱭ ᱠᱟᱱᱟ, ᱦᱮᱸ? ᱦᱮᱸ, ᱦᱮᱸ᱾ ᱨᱚᱵᱤᱱ ᱵᱚᱭᱦᱟ ᱦᱚᱸ ᱞᱟᱹᱭ ᱞᱮᱫᱟᱭ ᱡᱮ, ᱛᱚᱯᱚᱱ ᱫᱟ, ᱟᱨ ᱟᱹᱵᱤᱱ ᱡᱮᱢᱚᱱ ᱢᱚᱫᱚᱱ ᱫᱟ ᱠᱳᱞ ᱟᱠᱟᱫᱟᱭ, ᱚᱱᱠᱟ ᱜᱮ ᱟᱢᱟᱜ ᱢᱳᱵᱟᱭᱤᱞ ᱨᱮ ᱪᱟᱞᱟᱜᱼᱟ, ᱱᱚᱝᱠᱟ ᱜᱮ ᱛᱷᱟᱱᱟ ᱠᱷᱚᱱᱟᱜ, ᱟᱨ ᱯᱟᱨᱢᱤᱥᱚᱱ ᱱᱚᱝᱠᱟᱱᱟᱜ ᱢᱤᱫᱴᱟᱝ ᱦᱳᱣᱟᱴᱥᱮᱯ ᱠᱟᱛᱮ ᱟᱢᱟᱜ ᱢᱳᱵᱟᱭᱤᱞ ᱨᱮ ᱪᱟᱞᱟᱜᱼᱟ, ᱛᱟᱨᱯᱚᱨ ᱵᱚᱱ ᱜᱟᱯᱟᱞ ᱢᱟᱨᱟᱣᱟ, ᱦᱮᱸ? ᱦᱮᱸ, ᱦᱮᱸ᱾ ᱠᱤᱱᱛᱩ ᱚᱱᱟ ᱫᱚ ᱯᱚᱨᱮᱛᱮ ᱨᱚᱵᱤᱱ ᱵᱚᱭᱦᱟ ᱞᱟᱹᱭ ᱠᱮᱫᱟᱭ, ᱛᱷᱟᱱᱟ ᱯᱟᱨᱢᱤᱥᱚᱱ ᱵᱟᱭ ᱮᱢᱚᱜ ᱠᱟᱱᱟ, ᱰᱤᱮᱢ ᱵᱟᱭ ᱮᱢᱚᱜ ᱠᱟᱱᱟᱭ᱾ ᱟᱫᱚ ᱞᱟᱹᱭᱫᱟᱭ, ᱟᱪᱪᱷᱟ, ᱴᱷᱤᱠ ᱟᱪᱷᱮ, ᱞᱟᱹᱭᱫᱟᱭ, ᱦᱤᱡᱩᱜ ᱵᱤᱱ ᱯᱮᱲᱟ ᱞᱮᱠᱟ, ᱟᱨ ᱪᱮᱫ ᱠᱳᱱᱳ ᱟᱹᱵᱤᱱᱟᱜ ᱠᱳᱱᱳ ᱚᱥᱩᱵᱤᱫᱷᱟ ᱵᱟᱝ ᱦᱩᱭᱩᱜᱼᱟ᱾ ᱛᱚᱵᱮ ᱯᱮᱲᱟ ᱞᱮᱠᱟ ᱪᱟᱞᱟᱣ ᱠᱟᱛᱮ ᱚᱥᱩᱵᱤᱫᱷᱟ ᱫᱚ, ᱞᱟᱹᱭ ᱞᱮᱫᱟᱭ ᱫᱩᱨᱜᱟᱯᱩᱨ ᱠᱷᱚᱱᱟᱜ ᱟᱹᱵᱤᱱ ᱨᱤᱥᱤᱵᱷ ᱤᱫᱤ ᱵᱤᱱᱟ, ᱠᱤᱱᱛᱩ ᱫᱩᱨᱜᱟᱯᱩᱨ ᱦᱚᱸ ᱵᱟᱭ ᱪᱟᱞᱟᱣ ᱠᱟᱱᱟᱭ᱾ ᱟᱫᱚ ᱚᱱᱟ ᱜᱮ ᱫᱟᱫᱟ, ᱦᱮᱸ, ᱚᱱᱟ ᱜᱮᱧ ᱞᱟᱹᱭᱫᱟ᱾ ᱟᱹᱪᱩᱨ ᱢᱟᱹᱪᱩᱨ ᱠᱟᱛᱮ ᱞᱮ ᱦᱟᱱᱮ ᱟᱫ ᱢᱟᱫ ᱯᱟᱨᱚᱢ ᱤᱫᱤ ᱠᱟᱛᱮ, ᱟᱭᱟᱜ ᱟᱛᱳ ᱴᱚᱞᱟ ᱦᱚᱸ ᱯᱟᱨᱚᱢ ᱤᱫᱤ ᱠᱟᱛᱮ ᱞᱮ ᱯᱟᱨᱚᱢ ᱪᱟᱞᱟᱣ ᱞᱮᱱᱟ᱾ ᱟᱨᱚ ᱯᱷᱳᱱ ᱦᱩᱭᱮᱱ ᱠᱷᱟᱱ ᱛᱟᱦᱚᱞᱮ ᱱᱚᱛᱮ ᱨᱩᱣᱟᱹᱲ ᱯᱮ, ᱚᱱᱠᱟ ᱠᱟᱛᱮ ᱟᱡ ᱥᱟᱞᱟᱜ ᱧᱟᱯᱟᱢ ᱦᱩᱭᱱᱟ᱾ ᱦᱮᱸ, ᱟᱫᱚ ᱛᱟᱦᱚᱞᱮ ᱤᱧᱤᱧ ᱞᱟᱹᱭᱫᱟ ᱡᱮ ᱟᱵᱮᱱ ᱡᱩᱫᱤ ᱯᱮᱲᱟ ᱞᱮᱠᱟᱛᱮ ᱵᱟᱭ ᱤᱫᱤ ᱠᱮᱵᱮᱱᱟ, ᱛᱟᱦᱚᱞᱮ ᱵᱟᱭ ᱮᱲᱟᱣ ᱫᱟᱲᱮᱭᱟᱵᱮᱱ ᱠᱮᱭᱟ᱾ ᱥᱮᱨᱚᱠᱚᱢ ᱜᱮ ᱱᱩᱭ ᱫᱩᱨᱜᱟᱹ ᱫᱮᱵᱤ ᱦᱚᱸ, ᱢᱟᱱᱮ, ᱵᱟᱹᱦᱩ ᱠᱩᱲᱤ ᱞᱮᱠᱟᱛᱮ ᱯᱮᱲᱟᱭ ᱵᱮᱱᱟᱣ ᱮᱱᱟ ᱚᱥᱩᱨ ᱴᱷᱮᱡ᱾ ᱛᱚᱵᱮ ᱛᱚ ᱠᱷᱮᱪᱟ ᱫᱟᱲᱮᱭᱟᱫᱮᱭᱟ᱾ ᱟᱨ ᱡᱮᱢᱚᱱᱮ ᱠᱷᱮᱪᱟ, ᱩᱱᱤ ᱫᱚ ᱫᱩᱨᱜᱟᱹᱭ ᱢᱮᱱᱫᱟ, "ᱤᱧ ᱠᱷᱮᱪᱟ ᱜᱚᱡ ᱠᱮᱫᱮᱭᱟᱹᱧ ᱤᱧ ᱨᱮᱱ ᱦᱚᱲ ᱩᱱᱤ ᱚᱥᱩᱨ ᱢᱮᱱᱛᱮ", ᱠᱤᱱᱛᱩ ᱠᱷᱮᱪᱟ ᱜᱚᱡ ᱠᱮᱫᱮ ᱨᱮᱦᱚᱸ ᱩᱱᱤ ᱡᱟᱶᱟᱭ ᱴᱷᱮᱱ ᱜᱮ ᱟᱡ ᱦᱚᱸ ᱪᱮᱛᱟᱱ ᱥᱮᱫ ᱠᱷᱮᱪᱟ ᱜᱚᱜ ᱠᱟᱱᱟ ᱟᱨ ᱩᱱᱤ ᱛᱟᱵᱮᱨ ᱜᱚᱜ ᱠᱟᱱᱟᱭ᱾ ᱟᱫᱚ ᱚᱱᱟᱛᱮ ᱤᱧ ᱛᱚᱧ ᱧᱮᱞ ᱮᱫᱟ ᱛᱚ, ᱟᱯᱮ ᱪᱮᱫ ᱠᱚᱯᱮ ᱪᱤᱠᱟᱹᱭᱮᱫᱟ, ᱤᱧ ᱦᱚᱸᱛᱚᱧ ᱫᱷᱮᱭᱟᱱᱮᱫ ᱜᱮᱭᱟ ᱮᱲᱮ ᱮᱲᱮ ᱫᱚ᱾ ᱚᱵᱚᱥᱥᱳᱭ, ᱚᱵᱚᱥᱥᱳᱭ, ᱟᱞᱮ ᱪᱮᱫ ᱟᱫᱚ ᱫᱷᱮᱭᱟᱱᱮᱫᱼᱟ, ᱦᱮᱸ ᱥᱮ? ᱦᱮᱸ, ᱟᱫᱚ ᱱᱚᱜᱼᱚᱭ ᱱᱤᱛᱚᱜ ᱜᱮᱵᱮᱱ ᱞᱟᱹᱭ ᱠᱮᱫᱟ ᱡᱮ ᱨᱚᱵᱤᱱ ᱵᱟᱹᱵᱩᱭ ᱯᱷᱳᱱ ᱟᱵᱮᱱ ᱛᱟᱦᱮᱱᱟ, ᱤᱧ ᱥᱮᱛᱟᱜ ᱨᱮᱜᱮ ᱤᱧ ᱧᱮᱞ ᱠᱟᱫᱟ, ᱛᱮᱦᱮᱧ ᱫᱚ ᱦᱟᱸᱜ ᱯᱮ ᱜᱟᱯᱟᱞ ᱢᱟᱨᱟᱜᱼᱟ ᱦᱟᱸᱜ, ᱵᱩᱡᱽ ᱫᱟᱢ? ᱤᱧ ᱦᱚᱸ ᱠᱚᱢ ᱥᱟᱬᱮᱥᱤᱭᱟᱹ ᱵᱤᱜᱽᱜᱟᱱ ᱫᱚᱧ ᱵᱟᱝ ᱠᱟᱱᱟ ᱫᱟᱫᱟ᱾ ᱵᱩᱡᱽ ᱫᱟᱢ? ᱟᱫᱚ ᱨᱚᱵᱤᱱ ᱵᱟᱹᱵᱩ ᱱᱚᱣᱟ ᱠᱚ ᱦᱟᱸᱜ ᱵᱚᱱ ᱟᱸᱡᱚᱢ ᱦᱚᱪᱚᱭᱮ ᱠᱟᱱᱟ, ᱩᱱᱤ ᱦᱟᱸᱜ ᱮᱠᱫᱚᱢ ᱟᱨ ᱥᱟᱨᱟᱠᱷᱚᱱ ᱜᱮ, ᱱᱚᱜᱼᱚ ᱱᱟ ᱠᱚ ᱟᱲᱟᱜ ᱞᱮᱠᱷᱟᱱ ᱟᱨᱦᱚᱸ ᱦᱟᱸᱜ ᱥᱟᱨᱟᱠᱷᱚᱱ ᱜᱮ ᱦᱟᱸᱜ ᱟᱵᱮᱱ ᱜᱮ ᱧᱟᱢ ᱵᱮᱱᱟ᱾ ᱧᱟᱢ ᱢᱟᱱᱮ ᱫᱚ ᱡᱟᱦᱟᱸ ᱡᱮ ᱥᱟᱹᱨᱤ ᱠᱟᱛᱷᱟ ᱡᱮ ᱛᱚᱯᱟᱨᱮ ᱦᱮᱱᱟᱜ ᱱᱤᱛᱚᱜ ᱚᱱᱟ ᱯᱟᱥᱱᱟᱜ ᱠᱟᱱᱟ ᱵᱟᱹᱭ ᱵᱟᱹᱭ ᱛᱮ, ᱫᱤᱥᱚᱢ ᱦᱚᱲ ᱦᱚᱸᱠᱚ ᱵᱟᱲᱟᱭ ᱧᱟᱢᱟ ᱥᱮᱠᱚ ᱟᱸᱡᱚᱢ ᱧᱟᱢ ᱮᱫᱟ, ᱚᱱᱟ ᱠᱚ ᱥᱮᱠᱚ ᱵᱟᱲᱟᱭᱟ, ᱞᱟᱹᱭᱟ ᱛᱟᱦᱚᱞᱮ ᱱᱚᱣᱟ ᱠᱷᱟᱹᱛᱤᱨ ᱛᱮ ᱱᱩᱠᱤᱱ ᱵᱟᱹᱠᱤᱱ ᱜᱚᱡ ᱟᱠᱟᱫᱮᱭᱟ᱾ ᱦᱮᱸ᱾ ᱚᱱᱟ ᱢᱚᱛᱚᱱ ᱞᱟᱹᱭ ᱮᱫᱟ, ᱜᱚᱡ ᱟᱫᱚ ᱥᱮ ᱧᱟᱢ ᱜᱚᱡ ᱮᱱᱟ᱾ ᱟᱫᱚᱧ ᱢᱮᱛᱟᱭ ᱠᱟᱱᱟ, ᱵᱟᱝᱟ ᱵᱚᱭᱦᱟ, ᱠᱤᱱᱛᱩ ᱚᱲᱟᱜ ᱠᱷᱚᱱᱟᱜ ᱡᱚᱠᱷᱚᱱ ᱡᱷᱟᱲᱜᱨᱟᱢ ᱠᱷᱚᱱᱟᱜ ᱮ ᱫᱟᱫᱟ, ᱨᱚᱵᱤᱱ ᱵᱟᱹᱵᱩ ᱵᱟᱭ ᱵᱟᱲᱟᱭᱟ, ᱨᱚᱵᱤᱱ ᱵᱟᱹᱵᱩ ᱵᱟᱭ ᱵᱟᱲᱟᱭᱟ, ᱦᱚᱭ ᱜᱮ ᱡᱤᱣᱤ᱾ ᱦᱮᱸ? ᱦᱮᱸ, ᱴᱷᱤᱠ, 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 ᱴᱷᱤᱠ᱾ ᱟᱫᱚ ᱦᱚᱭ ᱜᱮ ᱡᱤᱣᱤ, ᱦᱚᱭ ᱚᱴᱟᱝ ᱮᱱ ᱛᱟᱢ ᱥᱮ ᱟᱢᱟᱜ ᱵᱚᱰᱤ ᱫᱚ ᱦᱟᱥᱟᱜ ᱠᱟᱱᱟ᱾ ᱟᱫᱚ ᱡᱟᱢᱟᱭ ᱛᱩᱫ ᱤᱧ ᱠᱟᱱ ᱛᱟᱦᱮᱸᱫ, ᱤᱧ ᱥᱟᱢᱟᱝ ᱨᱮ ᱥᱚᱯᱚᱱ ᱫᱟᱧ ᱞᱟᱹᱭ ᱠᱟᱱᱟ, ᱮᱢᱟᱭᱟᱹᱧ ᱠᱤ ᱧᱮᱞᱟᱢ ᱦᱟᱸᱜ ᱮᱠᱥᱤᱰᱮᱱᱴ ᱛᱮ? ᱟᱫᱚ ᱞᱟᱹᱭ, ᱵᱟᱝᱟ ᱵᱟᱵᱟ, ᱚᱞ ᱛᱚᱞ ᱵᱟᱹᱱᱩᱜ ᱟᱱ ᱛᱟᱞᱟᱝᱟ, ᱦᱮᱸ ᱥᱮ? ᱚᱱᱟᱛᱮ ᱟᱢ ᱫᱚᱧ ᱢᱮᱛᱟᱢ ᱠᱟᱱᱟ, ᱚᱸᱰᱮᱧ ᱧᱮᱞᱮᱫ ᱛᱟᱢ ᱛᱟᱦᱮᱸᱫ ᱡᱟᱢᱟᱭ ᱫᱚ, ᱚᱱᱮ ᱡᱮ ᱯᱩᱨᱟᱹᱢ ᱠᱤᱨᱛᱚᱱ ᱫᱟ ᱥᱮ, ᱚᱱᱟ ᱫᱚ ᱚᱱᱠᱟ ᱜᱮ ᱠᱤᱨᱛᱚᱱ ᱢᱮ ᱵᱚᱨᱚᱝ, ᱟᱢ ᱫᱚ ᱵᱚᱨᱚᱝ ᱠᱷᱮᱯᱟ ᱜᱮᱠᱚ ᱢᱮᱛᱟᱢᱟ, ᱤᱧ ᱟᱥᱤᱨᱵᱟᱫᱽ ᱟᱢ ᱠᱟᱱᱟ ᱫᱟᱫᱟ᱾ ᱤᱧ ᱦᱚᱸᱛᱚ ᱚᱱᱟᱛᱤᱧ ᱞᱟᱹᱭ ᱜᱮᱭᱟ ᱥᱮ, ᱤᱧ ᱫᱚ ᱦᱚᱨ ᱨᱮ ᱜᱩᱨᱩ, ᱦᱚᱨ ᱨᱮ ᱪᱟᱸᱫᱚ, ᱦᱚᱨ ᱨᱮ ᱜᱩᱨᱩ, ᱦᱚᱨ ᱨᱮ ᱵᱚᱸᱜᱟ, ᱦᱚᱨ ᱨᱮ ᱜᱩᱨᱩ, ᱦᱚᱨ ᱨᱮ ᱞᱤᱴᱟᱹ, ᱦᱚᱨ ᱨᱮ ᱜᱩᱨᱩ, ᱦᱚᱨ ᱨᱮ ᱯᱤᱞᱪᱩ, ᱦᱚᱨ ᱨᱮ ᱜᱩᱨᱩ, ᱦᱚᱨ ᱨᱮ ᱢᱟᱹᱡᱷᱤ ᱵᱟᱵᱟ, ᱚᱱᱠᱟ ᱤᱧ ᱯᱮᱱᱴ ᱤᱧ ᱪᱷᱟᱛᱟᱣ ᱠᱟᱫᱟ, ᱵᱩᱡᱽ ᱫᱟᱢ᱾ ᱤᱧ ᱦᱚᱸ ᱟᱢ ᱞᱮᱠᱟ ᱜᱮ ᱜᱚᱴᱟ ᱜᱮ ᱦᱚᱨ ᱵᱤᱨ ᱨᱮ ᱛᱤᱧ ᱥᱟᱛᱚᱱ ᱨᱮ ᱢᱟᱛᱚᱱ ᱨᱮ ᱥᱚᱵ ᱥᱚᱢᱚᱭ᱾ ᱮ ᱫᱟᱫᱟ, ᱚᱠᱚᱭ ᱦᱚᱸ ᱵᱮᱦᱚᱨ ᱨᱮᱫᱚ ᱵᱟᱹᱱᱩᱜ ᱠᱟᱜ ᱠᱚᱣᱟ, ᱡᱚᱛᱚ ᱜᱮ ᱦᱚᱨ ᱨᱮ ᱢᱮᱱᱟᱜ ᱠᱚᱣᱟ᱾ ᱟᱫᱚ ᱴᱷᱤᱠ, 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 ᱦᱚᱨ ᱨᱚᱭ ᱮᱯᱳᱥᱴᱳᱯᱮ ᱨᱚᱭᱮ ᱠᱟ, ᱦᱚᱨ ᱨᱮ, ᱦᱚᱨ ᱨᱮᱫᱚ ᱫᱤᱠᱩ ᱦᱚᱲ ᱵᱟᱠᱚ ᱢᱮᱱ ᱦᱚᱛᱮᱡ ᱛᱮ ᱦᱚᱨᱮ ᱦᱚᱨᱮ ᱠᱚ ᱞᱟᱹᱭᱟ, ᱦᱚᱨᱮ ᱠᱨᱤᱥᱱᱚ, ᱦᱚᱨᱮ ᱨᱟᱢ᱾ ᱦᱮᱸ, ᱟᱫᱚ ᱦᱚᱨ ᱨᱮ ᱪᱟᱸᱫᱚ, ᱦᱚᱨ ᱨᱮ ᱵᱚᱸᱜᱟ, ᱦᱚᱨ ᱨᱮ ᱞᱤᱴᱟᱹ, ᱦᱚᱨ ᱨᱮ ᱯᱤᱞᱪᱩ, ᱢᱟᱱᱮ ᱱᱚᱜᱼᱚᱭ ᱦᱚᱨ, ᱢᱟᱱᱮ ᱯᱩᱵ ᱥᱮᱱᱟᱜ ᱦᱚᱨ ᱨᱮ ᱮᱱᱟ ᱵᱮᱲᱟᱭ ᱨᱟᱠᱟᱵ ᱠᱟᱱᱟ, ᱯᱚᱥᱪᱤᱢ ᱨᱮᱱᱟᱜ ᱦᱚᱨ ᱨᱮ ᱰᱩᱵᱩᱡᱚᱜᱼᱟ ᱵᱮᱲᱟ᱾ ᱛᱟᱦᱞᱮ ᱱᱩᱠᱩ ᱵᱮᱲᱟ ᱪᱟᱸᱫᱚ ᱡᱚᱛᱚ ᱦᱚᱨ ᱨᱮ ᱢᱮᱱᱟᱜ ᱠᱚᱣᱟ, ᱛᱟᱦᱞᱮ ᱤᱧ ᱟᱢ ᱢᱟᱹᱱᱢᱤ ᱫᱚ ᱚᱠᱟ ᱦᱚᱨ ᱨᱮ ᱢᱮᱱᱟᱢᱟ? ᱫᱷᱚᱨᱚᱢ ᱦᱚᱨ ᱨᱮ ᱥᱮ ᱵᱮᱫᱷᱚᱨᱚᱢ ᱦᱚᱨ ᱨᱮ? ᱦᱮᱸ? ᱟᱫᱚ ᱫᱟᱫᱟ, ᱥᱟᱹᱨᱤ ᱫᱷᱚᱨᱚᱢ ᱨᱮ ᱨᱚᱵᱤᱱ ᱵᱟᱹᱵᱩ ᱵᱤᱜᱽᱜᱟᱱ ᱯᱨᱚᱡᱩᱠᱛᱤ ᱵᱮᱱ ᱟᱹᱜᱩ ᱫᱟᱲᱮ ᱠᱟᱫᱮᱭᱟ, ᱱᱚᱣᱟ ᱞᱟᱹᱜᱤᱫ ᱛᱮ ᱤᱧ ᱥᱟᱹᱫᱷᱩᱵᱟᱫ ᱤᱧ ᱮᱢᱟᱵᱮᱱ ᱠᱟᱱᱟ᱾ ᱦᱮᱸ, ᱟᱨ ᱦᱮᱸ, ᱩᱱᱤ ᱫᱚ ᱫᱤᱱᱟᱹᱢ ᱫᱤᱱ ᱜᱮ ᱧᱮᱞᱟᱢ ᱦᱟᱸᱜ, ᱟᱵᱮᱱ ᱵᱟᱵᱮᱱ ᱯᱷᱳᱱ ᱨᱮ ᱟᱵᱮᱱᱟᱜ ᱯᱷᱳᱱ ᱟᱵᱮᱱᱟᱭ ᱦᱟᱸᱜ, ᱤᱧ ᱦᱟᱸᱜ ᱤᱧ ᱞᱟᱹᱭ ᱤᱫᱤ ᱠᱟᱜ ᱠᱟᱱᱟ᱾ ᱦᱮᱸ, ᱱᱚᱣᱟ ᱫᱚ ᱤᱧ ᱫᱚᱧ ᱨᱤᱪᱟᱨᱡᱽ ᱮᱫ ᱯᱮᱭᱟ ᱛᱚ ᱡᱚᱛᱚ ᱥᱮᱫ ᱜᱮ, ᱠᱟᱨᱚᱱ ᱴᱤᱠᱟᱹᱨᱟᱢ ᱵᱟᱹᱵᱩ, ᱨᱚᱵᱤᱱ ᱵᱟᱹᱵᱩ ᱫᱚ ᱤᱧ ᱥᱟᱞᱟᱜ, ᱤᱧ ᱴᱷᱮᱱ ᱫᱚ ᱵᱟᱭ ᱯᱷᱳᱱᱟ, ᱠᱟᱨᱚᱱ ᱤᱧ ᱴᱷᱮᱱ ᱜᱮ ᱥᱟᱹᱨᱤ ᱠᱟᱛᱷᱟ ᱫᱚ ᱵᱟᱹᱲᱛᱤ ᱟᱹᱞᱤᱧ ᱜᱮᱞᱤᱧ ᱨᱚᱯᱚᱲ ᱠᱟᱱᱟ ᱥᱮ ᱨᱚᱵᱤᱱ ᱵᱚᱭᱦᱟ ᱥᱟᱞᱟᱜ ᱫᱚ᱾ ᱡᱟᱠ, ᱡᱟᱦᱟᱸ ᱴᱷᱮᱡ ᱜᱮ ᱩᱱᱤ ᱥᱟᱹᱨᱤ ᱫᱷᱚᱨᱚᱢ ᱦᱚᱪᱚᱜ ᱟᱭ, ᱞᱟᱹᱭᱟᱢ ᱠᱟᱹᱱᱟᱹᱧ᱾ ᱥᱟᱹᱨᱤ ᱫᱷᱚᱨᱚᱢ ᱫᱚ ᱵᱟᱝ ᱟᱹᱜᱩ ᱠᱮᱫᱮᱭᱟ, ᱟᱨᱚ ᱥᱟᱹᱨᱤ ᱫᱷᱚᱨᱚᱢ ᱦᱚᱪᱚᱜ ᱟᱭ ᱪᱮᱫ? ᱚᱱᱟᱛᱮ ᱤᱧ ᱫᱚ ᱵᱟᱹᱧ ᱢᱮᱱᱫᱟ, ᱢᱟᱱᱚᱛᱟᱱ ᱢᱚᱫᱚᱱ ᱦᱮᱢᱵᱨᱚᱢ ᱫᱟᱫᱟ ᱫᱚ ᱨᱚᱵᱤᱱ ᱦᱮᱢᱵᱨᱚᱢ ᱵᱟᱹᱵᱩ ᱥᱟᱹᱨᱤ ᱫᱷᱚᱨᱚᱢ ᱨᱮ ᱟᱹᱜᱩ ᱠᱮᱫᱮᱭᱟ᱾ ᱦᱮᱸ, ᱮᱱ ᱞᱤᱧ ᱚᱞ ᱠᱟᱫᱟ ᱥᱮ᱾ ᱦᱮᱸ᱾ ᱟᱫᱚ ᱱᱤᱛᱚᱜ ᱴᱮᱱᱥᱮᱱ ᱵᱟᱹᱱᱩᱜᱼᱟ, ᱡᱟᱹᱦᱟᱹᱭ ᱜᱮ᱾ ᱟᱫᱚ ᱚᱱᱮ ᱡᱟᱛᱮ ᱡᱟᱛ ᱠᱟᱛᱮ, ᱟᱫᱚ ᱮᱴᱟᱜ ᱡᱟᱹᱛᱤ ᱨᱮᱱ ᱦᱚᱲ ᱧᱮᱞ ᱢᱮ, ᱠᱟᱱᱟ ᱯᱟᱹᱲᱠᱟᱹ, ᱢᱟᱱᱮ ᱧᱮᱞ ᱢᱮ, ᱢᱤᱫᱴᱮᱱ ᱯᱟᱹᱲᱠᱟᱹ ᱠᱚ ᱠᱟᱱᱟ ᱠᱟᱭᱟ, ᱩᱱᱠᱩ ᱥᱤᱠᱟᱹᱨᱤ, ᱟᱨ ᱵᱟᱠᱤ ᱜᱩ, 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 ᱚᱱᱠᱟ ᱠᱚ ᱯᱟᱹᱲᱠᱟᱹ ᱠᱚ ᱦᱚᱦᱚᱭᱟ ᱥᱮ, ᱟᱨ ᱩᱱᱤ ᱯᱟᱹᱲᱠᱟᱹ ᱦᱚᱦᱚ ᱟᱸᱡᱚᱢ ᱛᱮ ᱵᱟᱠᱤ ᱠᱚ ᱦᱤᱡᱩᱜᱼᱟ ᱟᱨ ᱞᱟᱴᱷᱟᱜ ᱟᱠᱚ᱾ ᱟᱫᱚ ᱨᱚᱵᱤᱱ ᱵᱟᱹᱵᱩ ᱫᱚ ᱮᱴᱟᱜ ᱡᱟᱹᱛᱤ ᱨᱮᱱ ᱦᱚᱲ, ᱵᱤᱜᱽᱜᱟᱱ ᱯᱨᱚᱡᱩᱠᱛᱤᱵᱟᱫ ᱦᱚᱲ, ᱩᱱᱤ ᱠᱟᱱᱟ ᱯᱟᱹᱲᱠᱟᱹ ᱞᱮᱠᱟ ᱠᱚ ᱵᱮᱱᱟᱣ ᱠᱟᱫᱮᱭᱟ᱾ ᱚᱵᱚᱥᱥᱳᱭ, ᱵᱟᱭ ᱴᱷᱤᱠᱟᱹ ᱫᱟᱲᱮᱭᱟᱜᱼᱟ, ᱟᱭᱟᱜ ᱡᱤᱱᱤᱥ ᱟᱡ ᱜᱮ ᱵᱟᱭ ᱴᱷᱤᱠᱟᱹ ᱫᱟᱲᱮᱭᱟᱜᱼᱟ᱾ ᱦᱮᱸ, ᱟᱫᱚ ᱩᱱᱤ ᱫᱚ, ᱟᱫᱚ ᱦᱟᱱᱠᱩ ᱠᱚ, ᱱᱩᱭ ᱠᱚ ᱨᱤᱪᱟᱨᱡᱽ ᱮ ᱠᱟᱱᱟ, ᱢᱟ ᱟᱯᱮᱭᱟᱜ ᱱᱚᱣᱟ ᱠᱚ ᱱᱟᱝᱠᱟᱭ ᱯᱮ, ᱦᱟᱱᱠᱟᱭ ᱯᱮ, ᱟᱨ ᱠᱟᱹᱴᱤᱡ ᱦᱚᱭᱛᱳ ᱨᱤᱪᱟᱨᱡᱽ ᱞᱟᱹᱜᱤᱫ ᱫᱚᱠᱚ ᱮᱢᱟᱭ ᱠᱟᱱᱟ ᱠᱚ᱾ ᱧᱮᱞ ᱢᱮ, ᱢᱳᱵᱟᱭᱤᱞ ᱨᱮ 300 ᱴᱟᱠᱟ ᱨᱤᱪᱟᱨᱡᱽ ᱵᱟᱢ ᱨᱤᱪᱟᱨᱡᱽ ᱞᱮᱠᱷᱟᱡ ᱫᱚ ᱫᱟ 1 ᱢᱟᱥ ᱡᱤᱭᱳ ᱥᱤᱢ ᱛᱮ ᱨᱚᱯᱚᱲ ᱜᱟᱯᱟᱞᱢᱟᱨᱟᱣ ᱵᱟᱝ ᱜᱟᱱᱚᱜᱼᱟ᱾ ᱵᱟᱝ, ᱵᱟᱝ᱾ ᱦᱮᱸ, ᱟᱫᱚ ᱩᱱᱤ ᱦᱚᱸᱠᱚ ᱨᱤᱪᱟᱨᱡᱽ ᱮ ᱠᱟᱱᱟ᱾ ᱟᱨ ᱟᱵᱮᱱ ᱦᱚᱸ ᱡᱟᱦᱟᱸᱭ ᱨᱤᱪᱟᱨᱡᱽ ᱠᱮᱫ ᱵᱮᱱᱟ ᱮᱲᱮ ᱢᱮᱱᱛᱮ, ᱟᱨ ᱩᱱᱤ ᱵᱟᱭ ᱵᱟᱲᱟᱭ ᱠᱟᱱ ᱛᱟᱦᱮᱱᱟ ᱡᱮ ᱮᱲᱮ ᱢᱮᱱᱛᱮ ᱡᱩᱫᱤ ᱢᱚᱫᱚᱱ ᱫᱟ ᱟᱨ ᱥᱚᱯᱚᱱ ᱫᱟ ᱛᱤᱧ ᱯᱨᱚᱪᱟᱨ ᱠᱤᱱᱟ, ᱮᱲᱮ ᱫᱷᱚᱨᱚᱢ ᱛᱟᱱᱛᱨᱤᱠ, ᱟᱨ ᱤᱧ ᱡᱮᱧ ᱥᱟᱹᱨᱤ ᱫᱷᱚᱨᱚᱢᱟ, ᱡᱮ ᱩᱱᱠᱤᱱ ᱡᱮᱠᱤᱱ ᱥᱟᱹᱨᱤ ᱫᱷᱚᱨᱚᱢᱟ ᱟᱨ ᱤᱧ ᱡᱮᱧ ᱮᱲᱮ ᱫᱷᱚᱨᱚᱢᱟ, ᱱᱚᱣᱟ ᱫᱚᱭ ᱵᱩᱡᱽ ᱩᱛᱟᱹᱨ ᱠᱮᱫᱟ ᱱᱤᱛᱚᱜ᱾ ᱵᱩᱡᱽ ᱫᱟ? ᱦᱮᱸ᱾ ᱟᱹᱞᱤᱧ ᱡᱮ ᱠᱳᱨᱴ ᱨᱮ, ᱛᱷᱟᱱᱟ ᱨᱮ ᱚᱢᱩᱠ ᱡᱷᱚᱛᱚ ᱡᱤᱰᱤ ᱞᱤᱧ ᱫᱚᱦᱚ ᱦᱚᱴᱚ ᱟᱠᱟᱫ ᱛᱟᱹᱞᱤᱧ, ᱚᱱᱟ ᱢᱟ ᱟᱡ ᱢᱟ ᱵᱟᱭ ᱵᱩᱡᱷᱟᱹᱣ ᱟᱠᱟᱫᱼᱟᱭ᱾ ᱦᱮᱸ, ᱦᱮᱸ᱾ ᱦᱮᱸ? ᱦᱮᱸ᱾ ᱟᱫᱚ ᱡᱟᱠ, ᱴᱮᱱᱥᱮᱱ ᱟᱞᱚᱵᱮᱱ ᱦᱟᱛᱟᱣᱟ᱾ ᱮᱴᱟᱜ ᱦᱚᱲ ᱡᱚᱠᱷᱚᱱ ᱩᱱᱟᱹᱜ ᱵᱷᱚᱱᱰᱚ, ᱩᱱᱟᱹᱜ ᱰᱷᱩᱝᱜᱤ ᱠᱚᱠᱚ ᱚᱰᱚᱠ ᱠᱟᱱᱟ, ᱟᱨ ᱟᱵᱮᱱ ᱰᱷᱩᱝᱜᱤ ᱫᱚ, ᱟᱵᱮᱱ ᱰᱷᱩᱝᱜᱤ ᱵᱮᱱ ᱪᱟᱞᱟᱣ ᱛᱮᱫᱚ ᱵᱟᱹᱲᱤᱡᱚᱜᱼᱟ? ᱯᱩᱨᱟᱹ ᱪᱟᱞᱟᱣ ᱵᱮᱱ ᱫᱟᱫᱟ᱾ ᱟᱫᱚ ᱟᱸᱡᱚᱢ ᱵᱮᱱ, ᱤᱧ ᱢᱤᱫᱴᱮᱱ, ᱤᱧ ᱚᱱᱠᱟ ᱠᱚ ᱚᱱᱟ ᱫᱤᱞᱞᱤ ᱯᱚᱨᱮ ᱠᱚ ᱢᱮᱛᱟᱫᱤᱧ ᱛᱟᱦᱮᱱᱟ ᱯᱚᱨᱫᱟ ᱯᱷᱟᱸᱥ᱾ ᱟᱫᱚ ᱤᱧᱟᱹᱜ ᱫᱚ ᱪᱮᱞᱮ ᱢᱟᱨᱟᱝ ᱠᱚ ᱥᱤᱱᱮᱢᱟ ᱞᱮᱠᱟ ᱯᱚᱨᱫᱟ ᱠᱚ ᱧᱮᱞ ᱧᱟᱢ ᱠᱟᱫ ᱛᱟᱦᱮᱱᱟ ᱚᱠᱚᱭ ᱠᱚᱪᱚᱝ᱾ ᱟᱫᱚ ᱟᱵᱮᱱᱟᱜ ᱡᱮᱢᱚᱱ ᱮᱱᱛᱮ ᱮᱲᱮ ᱫᱷᱚᱨᱚᱢ ᱛᱟᱱᱛᱨᱤᱠ ᱯᱚᱨᱫᱟ ᱠᱚ ᱧᱮᱞ ᱧᱟᱢ ᱠᱟᱫᱟ, ᱠᱤᱱᱛᱩ ᱩᱱᱠᱩ ᱴᱷᱮᱱ ᱮᱲᱮ ᱫᱷᱚᱨᱚᱢ ᱛᱟᱱᱛᱨᱤᱠ ᱯᱚᱨᱫᱟ ᱢᱮᱱᱟᱜᱼᱟ, ᱚᱱᱟ ᱫᱚ ᱵᱟᱠᱚ ᱵᱟᱲᱟᱭᱟ᱾ ᱟᱫᱚ ᱤᱧ ᱦᱚᱸ ᱚᱱᱟ ᱫᱤᱞᱞᱤ ᱠᱚ ᱨᱩᱣᱟᱹᱲ ᱠᱟᱛᱮ ᱠᱤᱪᱷᱩ ᱠᱤᱪᱷᱩ ᱠᱚᱲᱟ ᱠᱚ ᱚᱱᱠᱟ ᱠᱚ ᱢᱟᱨᱟᱝ ᱠᱚ ᱯᱚᱨᱫᱟ ᱠᱚ ᱯᱷᱟᱸᱥ ᱠᱮᱫ ᱛᱤᱧᱟᱹ, ᱚᱱᱟ ᱢᱟᱱᱮ ᱥᱨᱤᱫᱮᱵᱤ ᱢᱤᱴᱷᱩᱱᱟᱜ ᱥᱟᱹᱨᱤ ᱫᱷᱚᱨᱚᱢ ᱯᱚᱨᱫᱟ᱾ ᱟᱫᱚ ᱤᱧ ᱦᱚᱸ ᱚᱱᱠᱟ ᱜᱮ ᱯᱚᱨᱫᱟᱧ ᱧᱟᱢ ᱠᱮᱫ ᱠᱷᱟᱡ, ᱤᱧᱤᱧ ᱯᱷᱟᱸᱥ ᱠᱮᱫ ᱠᱷᱟᱡ ᱴᱟᱥ ᱴᱟᱥ ᱠᱮᱫᱟᱹᱧ, ᱰᱷᱚᱝᱜᱤ ᱢᱚᱝᱜᱤ ᱡᱚᱛᱚ ᱰᱷᱚᱝᱜᱚᱭᱮᱱᱟ᱾ ᱛᱚ ᱚᱱᱟ ᱞᱮᱠᱟ ᱠᱟᱛᱮ ᱟᱵᱚ ᱡᱟᱦᱟᱸ ᱛᱤᱱᱟᱹᱜ ᱩᱱᱠᱩ ᱢᱟᱱᱮ ᱥᱟᱱᱛᱟᱲ ᱥᱚᱢᱟᱡᱽ ᱨᱮᱱ ᱰᱷᱚᱝᱜᱤ ᱢᱩᱝᱜᱤ ᱪᱩᱝᱜᱤ ᱢᱮᱱᱟᱜ ᱵᱚᱱᱟ, ᱦᱮᱸ, ᱤᱧ ᱥᱩᱫᱷᱩ ᱵᱟᱲᱟᱭ ᱦᱚᱪᱚᱧ ᱯᱮ, ᱵᱩᱡᱽ ᱫᱟᱢ? ᱤᱧ ᱴᱷᱮᱱ ᱡᱟᱦᱟᱸ ᱨᱚᱥᱟᱞᱚ ᱥᱟᱹᱨᱤ ᱫᱷᱚᱨᱚᱢ, ᱢᱟᱱᱮ ᱥᱟᱹᱨᱤ ᱜᱟᱵᱮ ᱛᱮᱫ ᱠᱚ ᱢᱮᱱᱟᱜᱼᱟ, ᱚᱱᱟᱧ ᱮᱢᱟ ᱵᱚᱱ ᱠᱷᱟᱡ ᱜᱮ ᱮᱠᱫᱚᱢ ᱪᱚᱦᱚᱵᱚ ᱪᱚᱦᱚᱵᱚ ᱠᱟᱛᱮ ᱵᱚᱱ ᱛᱟᱲᱟᱢᱟ᱾ ᱦᱳᱭ᱾ ᱚᱵᱚᱥᱥᱳᱭ᱾ ᱠᱳᱱᱳ ᱴᱮᱱᱥᱚᱱ ᱜᱮ ᱵᱟᱹᱱᱩᱜᱼᱟ᱾ ᱴᱤᱠᱟᱹᱨᱟᱢ ᱵᱟᱹᱵᱩ᱾ ᱦᱮᱸ᱾ ᱢᱚᱫᱚᱱ ᱫᱟᱭ ᱚᱞ ᱟᱠᱟᱫᱟᱭ ᱵᱮᱱᱟᱨ ᱨᱮ ᱡᱮ ᱥᱚᱵᱟᱭ ᱯᱷᱮᱞ ᱯᱨᱤᱛᱷᱤᱵᱤ ᱨᱮ ᱥᱟᱫᱷᱩ ᱛᱟᱱᱛᱨᱤᱠ ᱡᱳᱛᱤᱥᱤ ᱥᱚᱵᱟᱭ ᱯᱷᱮᱞ, ᱱᱚᱜᱼᱚᱭ ᱡᱮ ᱱᱩᱱ ᱢᱟᱨᱟᱝ ᱵᱷᱟᱥᱟᱭ ᱚᱞ ᱟᱠᱟᱫᱟᱭ, ᱵᱷᱟᱥᱟ ᱠᱟᱛᱮ ᱯᱷᱮᱞ ᱟᱠᱟᱫ ᱠᱚᱣᱟ᱾ ᱛᱟᱦᱞᱮ ᱱᱤᱥᱪᱚᱭ ᱫᱟᱲᱮ ᱢᱮᱱᱟᱜ ᱛᱟᱭ ᱛᱮᱜᱮ ᱯᱷᱮᱞ ᱟᱠᱟᱫ ᱠᱚᱣᱟᱭ, ᱵᱟᱝᱠᱷᱟᱱ ᱟᱡ ᱛᱚ ᱯᱨᱚᱢᱟᱱ ᱛᱚ ᱞᱟᱜᱟᱣ ᱟᱭᱟ, ᱵᱟᱝᱠᱷᱟᱱ ᱡᱮᱞ ᱠᱷᱟᱴᱟᱣ ᱦᱩᱭᱩᱜ ᱛᱟᱭᱟ ᱥᱮ ᱵᱟᱝ? ᱢᱚᱫᱚᱱ ᱫᱟ, ᱞᱟᱹᱭ ᱢᱮᱥᱮ᱾ ᱦᱮᱸ ᱫᱟᱫᱟ, ᱚᱱᱟ ᱜᱮᱛᱚ ᱯᱷᱮᱞ ᱠᱟᱜ ᱠᱚ ᱦᱚᱛᱮᱡ ᱛᱮᱜᱮ ᱛᱚ ᱚᱠᱚᱭ ᱨᱚᱵᱤᱱ ᱵᱟᱹᱵᱩ ᱴᱷᱮᱡ ᱫᱚ ᱟᱵᱮᱱ ᱪᱷᱟᱲᱟ ᱮᱴᱟᱜ ᱠᱚ ᱪᱟᱞᱟᱣ ᱫᱟᱲᱮᱭᱟᱜ ᱛᱟᱦᱮᱱᱟ? ᱵᱟᱠᱚ ᱪᱟᱞᱟᱣ ᱫᱟᱲᱮ ᱠᱟᱜᱼᱟ᱾ ᱦᱮᱸ? ᱛᱟᱦᱞᱮ ᱮᱴᱟᱜ ᱠᱚᱭ ᱯᱷᱮᱞ ᱟᱠᱟᱫ ᱠᱚ ᱦᱚᱛᱮᱡ ᱛᱮᱜᱮ ᱛᱚ ᱨᱚᱵᱤᱱ ᱵᱟᱹᱵᱩ ᱴᱷᱮᱡ ᱫᱚ ᱟᱵᱮᱱ ᱜᱮᱵᱮᱱ ᱥᱮᱱ ᱫᱟᱲᱮ ᱠᱟᱜᱼᱟ᱾ ᱛᱟᱦᱞᱮ ᱯᱷᱮᱞ ᱟᱠᱟᱫ ᱠᱚ ᱜᱮᱭᱟ, ᱤᱧ ᱛᱚ ᱦᱤᱥᱟᱹᱵ ᱨᱤᱧ ᱧᱮᱞ ᱮᱫᱟ ᱱᱚᱰᱮ᱾ ᱠᱮᱞᱠᱩᱞᱮᱥᱚᱱ, ᱠᱮᱞᱠᱩᱞᱮᱴᱟᱨ ᱢᱮᱱᱟᱜ ᱛᱤᱧᱟᱹ, ᱥᱟᱹᱨᱤ ᱫᱷᱚᱨᱚᱢ ᱠᱮᱞᱠᱩᱞᱮᱴᱟᱨ᱾ ᱵᱩᱡᱽ ᱫᱟᱢ? ᱛᱟᱦᱞᱮ ᱱᱚᱜᱼᱚᱭ ᱡᱮ ᱢᱮᱱᱫᱟᱭ ᱯᱨᱤᱛᱷᱤᱵᱤ ᱛᱮ ᱛᱟᱱᱛᱨᱤᱠ ᱚᱡᱷᱟ ᱪᱤᱞᱤ ᱠᱚ ᱡᱚᱛᱚ ᱯᱷᱮᱞ, ᱢᱚᱫᱚᱱ ᱫᱟᱫᱟ ᱡᱤᱛᱠᱟᱹᱨ᱾ ᱛᱟᱦᱞᱮ ᱧᱮᱞ ᱢᱮ, ᱚᱱᱟ ᱨᱚᱵᱤᱱ ᱵᱟᱹᱵᱩ ᱴᱷᱮᱡ ᱫᱚ ᱮᱴᱟᱜ ᱛᱟᱱᱛᱨᱤᱠ, ᱮᱴᱟᱜ ᱚᱡᱷᱟ ᱠᱚ ᱥᱮᱱ ᱫᱟᱲᱮᱭᱟᱜ ᱛᱟᱦᱮᱱᱟ ᱯᱨᱤᱛᱷᱤᱵᱤ ᱨᱮᱱ? ᱵᱟᱝ, ᱵᱟᱝ, ᱵᱟᱝ᱾ ᱛᱟᱦᱞᱮ ᱢᱚᱫᱚᱱ ᱫᱟᱫᱟ, ᱥᱚᱯᱚᱱ ᱫᱟᱫᱟ ᱪᱷᱟᱲᱟ ᱮᱴᱟᱜ ᱛᱟᱱᱛᱨᱤᱠ ᱵᱟᱠᱚ ᱥᱮᱱ ᱫᱟᱲᱮ ᱠᱟᱫᱟ, ᱛᱟᱦᱞᱮ ᱮᱴᱟᱜ ᱫᱚᱠᱚ ᱯᱷᱮᱞ ᱜᱮᱭᱟ᱾ ᱦᱮᱸ? ᱮᱠᱫᱚᱢ ᱱᱚᱣᱟ ᱫᱚ ᱥᱟᱹᱨᱤ ᱫᱷᱚᱨᱚᱢ ᱥᱟᱹᱨᱤ ᱠᱟᱛᱷᱟᱭ ᱨᱚᱲ ᱟᱠᱟᱜᱼᱟ᱾ ᱤᱧ ᱫᱚ ᱥᱟᱨᱦᱟᱣ ᱜᱤᱧ ᱮᱢ ᱮᱫᱟ, ᱵᱩᱡᱽ ᱫᱟᱢ? ᱯᱩᱨᱟᱹ ᱟᱵᱮᱱ ᱫᱚ ᱰᱷᱩᱝᱜᱤ ᱚᱡᱷᱟ ᱚᱰᱚᱠᱚᱜ ᱵᱮᱱ ᱥᱮ, ᱤᱧᱤᱧ ᱜᱚᱲᱚ ᱟᱵᱮᱱ ᱠᱟᱱᱟ, ᱤᱧ ᱵᱚᱨᱚᱝ ᱜᱟᱹᱰᱤᱧ ᱮᱢᱟ ᱵᱮᱱᱟ ᱜᱟᱛᱮ᱾ ᱦᱮᱸ᱾ ᱦᱮᱸ᱾ ᱨᱩᱜᱤ ᱠᱟᱹᱴᱤᱡ ᱮᱢᱟᱞᱤᱧ ᱢᱮᱥᱮ ᱵᱚᱭᱦᱟ᱾ ᱟᱨ ᱨᱩᱜᱤ ᱨᱮᱱᱟᱜ ᱛᱚ ᱤᱧ ᱜᱟᱞᱢᱟᱨᱟᱣ ᱦᱚᱪᱚ ᱫᱟ, ᱱᱚᱣᱟ ᱫᱚᱧ ᱨᱮᱠᱚᱨᱰ ᱫᱟ ᱛᱚ, ᱟᱫᱚ ᱱᱚᱣᱟ ᱨᱮᱠᱚᱨᱰ ᱫᱚᱧ ᱟᱲᱟᱜᱟ ᱦᱟᱸᱜ ᱥᱟᱹᱨᱤ ᱫᱷᱚᱨᱚᱢ, ᱦᱮᱸ᱾ ᱟᱨ ᱜᱷᱩᱨᱮ ᱛᱮ ᱤᱧ ᱠᱚᱞᱤᱧ ᱤᱭᱟᱹᱭᱮᱫᱟ, ᱟᱨ ᱛᱟᱨᱯᱚᱨ ᱦᱟᱸᱜ ᱠᱷᱩᱫᱽᱫᱟᱹᱨᱤᱧ ᱧᱟᱢ ᱠᱟᱫᱮᱭᱟ ᱦᱟᱸᱜ, ᱛᱮᱦᱮᱧ ᱠᱷᱟᱡ ᱛᱮᱦᱮᱧ, ᱜᱟᱯᱟ ᱠᱷᱟᱡ ᱜᱟᱯᱟ ᱜᱮ ᱦᱟᱸᱜ ᱡᱚᱢ ᱧᱩ ᱦᱤᱡᱩᱜ ᱥᱮᱱᱚᱜ ᱠᱷᱚᱨᱪᱟ ᱮᱢᱟ ᱵᱮᱱᱟ, ᱠᱟᱹᱢᱤ ᱠᱟᱛᱟᱭ ᱵᱮᱱ, ᱵᱩᱡᱽ ᱫᱟᱢ? ᱦᱮᱸ᱾ ᱤᱧ ᱫᱚ ᱯᱩᱨᱟᱹ ᱤᱧ ᱫᱚ ᱚᱸᱰᱮ ᱜᱮᱵᱚᱱ ᱧᱟᱯᱟᱢᱟ, ᱚᱸᱰᱮ ᱜᱮ ᱦᱟᱸᱜ ᱟᱢᱮᱢ ᱧᱮᱞ ᱛᱟᱹᱞᱤᱧᱟ ᱟᱹᱞᱤᱧᱟᱜ ᱦᱟᱸᱜ ᱠᱮᱨᱟᱢᱚᱛᱤ ᱠᱚ᱾ ᱮ ᱫᱟᱫᱟ, ᱤᱧ ᱫᱚ ᱵᱤᱥᱥᱚ ᱨᱮᱱ ᱢᱟᱱᱮ ᱥᱟᱹᱨᱤ ᱡᱚᱲᱟᱣᱮᱫ ᱠᱟᱹᱱᱟᱹᱧ, ᱵᱩᱡᱽ ᱫᱟᱢ? ᱥᱟᱹᱨᱤᱧ ᱡᱚᱲᱟᱣ ᱠᱟᱜᱼᱟ᱾ ᱦᱳᱭ᱾ ᱟᱫᱚ ᱱᱚᱜᱼᱚᱭ ᱡᱮ ᱤᱧ ᱦᱚᱸ ᱟᱯᱮ ᱚᱲᱟᱜ ᱵᱟᱹᱧ ᱧᱮᱞ ᱠᱟᱫᱟ, ᱟᱵᱮᱱ ᱦᱚᱸ ᱤᱧᱟᱹᱜ ᱚᱲᱟᱜ ᱵᱟᱵᱮᱱ ᱧᱮᱞ ᱠᱟᱫᱟ᱾ ᱮᱱᱨᱮᱦᱚᱸ ᱛᱚ ᱱᱚᱜᱼᱚᱭ ᱥᱟᱹᱨᱤ ᱫᱷᱚᱨᱚᱢ ᱥᱟᱹᱨᱤ ᱠᱷᱚᱵᱚᱨ ᱛᱟᱞᱟ ᱛᱮᱜᱮ ᱛᱟᱵᱚᱱ ᱥᱟᱹᱜᱟᱹᱭ ᱠᱚ ᱥᱚᱜᱚᱲᱮᱱ ᱛᱟᱵᱚᱱᱟ᱾ ᱦᱮᱸ᱾ ᱴᱮᱱᱥᱮᱱ ᱟᱞᱚᱵᱮᱱ ᱦᱟᱛᱟᱣᱟ, ᱨᱚᱵᱤᱱ ᱵᱟᱹᱵᱩ ᱦᱚᱸ ᱩᱱᱤᱧ ᱪᱟᱸᱜᱟ ᱜᱚᱫ ᱠᱟᱫᱮᱭᱟ, ᱥᱟᱹᱨᱤ ᱫᱷᱚᱨᱚᱢ ᱜᱚᱫ ᱠᱟᱫᱮᱭᱟ ᱵᱚᱱ᱾ ᱦᱮᱸ᱾ ᱦᱮᱸ, ᱟᱫᱚ ᱨᱚᱵᱤᱱ ᱵᱟᱹᱵᱩ ᱩᱱᱤ ᱦᱚᱧ ᱥᱟᱨᱦᱟᱣᱮᱭᱟ, ᱩᱱᱤ ᱫᱚ ᱟᱵᱮᱱ ᱫᱚ ᱡᱩᱫᱤ ᱥᱚᱱᱟ ᱯᱟᱴᱟ ᱛᱮ ᱡᱩᱫᱤᱧ ᱥᱟᱨᱦᱟᱣ ᱵᱮᱱᱟ, ᱩᱱᱤ ᱫᱚ ᱨᱩᱯᱟᱹ ᱯᱟᱴᱟ ᱛᱮ ᱥᱟᱨᱦᱟᱣᱮᱭᱟᱹᱧ ᱠᱟᱹᱴᱤᱡ᱾ ᱦᱳᱭ᱾ ᱤᱧᱟᱹᱜ ᱫᱚ ᱥᱟᱨᱦᱟᱣ ᱜᱮ ᱠᱟᱹᱢᱤ ᱛᱚ, ᱦᱚᱲᱤᱧ ᱥᱟᱨᱦᱟᱣ ᱯᱮᱭᱟ, ᱠᱟᱹᱢᱤ ᱚᱠᱚᱭ ᱚᱠᱟ ᱞᱮᱠᱟ ᱯᱮ ᱠᱟᱹᱢᱤᱭᱮᱫᱟ, ᱚᱱᱟ ᱠᱟᱹᱢᱤ ᱥᱟᱨᱦᱟᱣ ᱜᱮ ᱥᱟᱹᱨᱤ ᱫᱷᱚᱨᱚᱢ᱾ ᱦᱳᱭ᱾ ᱟᱨ ᱟᱯᱮ ᱠᱚᱦᱚᱸ ᱚᱠᱚᱭ ᱠᱚ ᱨᱩᱜᱤᱜ ᱠᱟᱱᱟ ᱠᱚ, ᱵᱩᱜᱤᱜ ᱠᱟᱱᱟ ᱠᱚ, ᱫᱩᱠᱷᱤᱜ ᱠᱟᱱᱟ ᱠᱚ, ᱫᱟᱜᱤᱜ ᱠᱟᱱᱟ ᱠᱚ, ᱩᱱᱠᱩ ᱢᱟᱱᱮ ᱥᱟᱭᱠᱮᱞ ᱨᱮᱱᱟᱜ ᱚᱱᱟ ᱴᱤᱭᱩ ᱠᱚ ᱵᱟᱝ ᱞᱤᱠ ᱞᱮᱱᱠᱷᱟᱱ ᱵᱟᱠᱚ ᱯᱚᱴᱤᱭᱟ ᱵᱟᱝ ᱥᱮ, ᱦᱮᱸ? ᱟᱨ ᱚᱱᱠᱟ ᱟᱯᱮ ᱫᱚ ᱯᱚᱴᱤ ᱤᱫᱤ ᱠᱚᱯᱮ, ᱵᱩᱡᱽ ᱫᱟᱢ? ᱡᱮᱢᱚᱱ ᱰᱟᱠᱛᱟᱨ ᱠᱚ ᱚᱱᱟ ᱨᱩᱣᱟᱹ ᱦᱟᱹᱥᱩ ᱧᱩᱛᱩᱢ ᱛᱮ ᱞᱤᱠ ᱠᱚᱜᱼᱟ ᱵᱚᱱ, ᱨᱩᱣᱟᱹ ᱦᱟᱹᱥᱩ, ᱰᱟᱸᱰᱟ ᱦᱟᱹᱥᱩ, ᱜᱚᱱᱴᱷᱮ ᱦᱟᱹᱥᱩ, ᱞᱟᱡ ᱦᱟᱹᱥᱩ, ᱢᱮᱞᱮᱨᱤᱭᱟ, ᱚᱱᱟ ᱠᱚᱫᱚ ᱞᱤᱠ ᱠᱚᱜᱼᱟ ᱵᱚᱱ, ᱚᱱᱟ ᱴᱤᱭᱩ ᱞᱮᱠᱟ ᱞᱤᱠ᱾ ᱟᱫᱚ ᱰᱟᱠᱛᱟᱨ ᱠᱚ ᱯᱩᱴᱤ ᱵᱚᱱᱟ ᱨᱟᱱ ᱮᱢ ᱠᱟᱛᱮᱫ, ᱵᱩᱡᱽ ᱫᱟᱢ? ᱢᱟᱱᱮ ᱡᱮᱢᱚᱱ ᱫᱚᱢᱮ ᱵᱚᱦᱚᱜ ᱦᱟᱹᱥᱩ ᱦᱩᱭ ᱞᱮᱱᱠᱷᱟᱱ ᱡᱚᱞ ᱯᱩᱴᱤ ᱢᱟᱛᱷᱟ ᱨᱮ ᱵᱟᱠᱚ ᱮᱢᱟ ᱵᱚᱱᱟ, ᱦᱮᱸ? ᱟᱯᱮ ᱫᱚ ᱮᱸᱜᱟᱛᱮ ᱯᱩᱨᱟᱹ ᱯᱩᱴᱤ ᱠᱚᱯᱮ᱾ ᱦᱟᱱᱛᱮ ᱟᱨᱚ ᱦᱟᱱᱛᱮ ᱦᱟᱱᱟ ᱱᱟ ᱡᱷᱟᱲᱠᱷᱚᱸᱰ ᱥᱮᱫ ᱨᱮᱱ ᱟᱨᱚ ᱢᱤᱫᱴᱤᱡ ᱟᱭᱳ ᱦᱚᱲᱮ ᱚᱰᱚᱠ ᱠᱟᱱᱟ, ᱩᱱᱤ ᱦᱚᱸ ᱯᱩᱨᱟᱹᱭ ᱯᱩᱴᱤᱭᱮᱫ ᱠᱚᱣᱟ ᱮᱸᱜᱟᱛᱮ᱾ ᱚᱠᱚᱭ, ᱱᱟᱜᱤ ᱥᱚᱨᱮᱱ? ᱦᱮᱸ, ᱚᱠᱚᱭ ᱪᱚ, ᱚᱠᱚᱭ ᱪᱤᱞᱤ ᱥᱚᱨᱮᱱ, ᱤᱧ ᱦᱟᱸᱜ ᱧᱩᱛᱩᱢ ᱩᱱᱟᱹᱜ ᱫᱚ ᱵᱟᱹᱧ ᱵᱟᱲᱟᱭᱟ, ᱛᱚᱵᱮ ᱤᱧ ᱢᱮᱱᱫᱟᱹᱧ ᱯᱩᱨᱟᱹ ᱯᱩᱴᱤ ᱠᱚᱯᱮ᱾ ᱵᱟᱝ, ᱡᱟᱭᱦᱳᱠ, ᱟᱡ ᱞᱮᱠᱟ ᱠᱟᱛᱮ ᱟᱡ ᱮ ᱧᱟᱢ ᱟᱠᱟᱫᱟᱭ, ᱚᱱᱟ ᱫᱚ ᱦᱮᱸ, ᱛᱚ ᱵᱟᱠᱷᱟᱱ ᱚᱱᱟ ᱛᱚ ᱟᱨ ᱥᱟᱹᱨᱤ ᱜᱮᱛᱚ ᱫᱟᱫᱟᱭ ᱧᱟᱢ ᱟᱠᱟᱫ ᱦᱚᱛᱮᱡ ᱛᱮᱜᱮ, ᱤᱧ ᱛᱚ ᱮᱲᱮ ᱛᱚ ᱟᱨ ᱵᱟᱹᱧ ᱢᱮᱛᱟᱜ ᱠᱟᱱᱟ᱾ ᱟᱸᱡᱚᱢ ᱢᱮ ᱴᱤᱠᱟᱹᱨᱟᱢ ᱵᱟᱹᱵᱩ, ᱱᱚᱰᱮ ᱡᱮ ᱟᱹᱞᱤᱧ ᱮᱠᱞᱟ ᱜᱮᱞᱤᱧ ᱧᱟᱢ ᱟᱠᱟᱫᱟ ᱚᱱᱟ ᱫᱟᱲᱮ, ᱵᱚᱸᱜᱟ ᱫᱟᱲᱮ, ᱚᱱᱟ ᱫᱚ ᱟᱹᱞᱤᱧ ᱦᱚᱸ ᱵᱟᱹᱞᱤᱧ ᱞᱟᱹᱭᱚᱜ ᱠᱟᱱᱟ, ᱡᱷᱚᱛᱚ ᱜᱮ ᱠᱚᱢ ᱵᱮᱥᱤ ᱠᱚ ᱧᱟᱢ ᱟᱠᱟᱫ ᱜᱮᱭᱟ᱾ ᱦᱮᱸ, ᱛᱚ ᱵᱟᱠᱷᱟᱱ ᱱᱚᱣᱟ ᱫᱷᱟᱹᱨᱛᱤ ᱨᱮᱢ ᱡᱚᱱᱢᱚ ᱠᱷᱟᱡ ᱜᱮ ᱡᱟᱦᱟᱱᱟᱜ ᱜᱮᱢ ᱧᱟᱢ ᱜᱮᱭᱟ ᱫᱟᱲᱮ ᱫᱚ᱾ ᱚᱵᱚᱥᱥᱳᱭ᱾ ᱦᱮᱸ? ᱵᱤᱱᱟᱹ ᱧᱟᱢ ᱛᱮᱫᱚ ᱚᱠᱚᱭ ᱦᱚᱸ ᱵᱟᱹᱱᱩᱜ ᱠᱚᱣᱟ᱾ ᱦᱮᱸ? ᱛᱟᱦᱞᱮ, ᱦᱮᱸ, ᱛᱟᱦᱞᱮ ᱩᱱᱤ ᱦᱚᱸ ᱚᱸᱰᱮ ᱠᱷᱚᱱ ᱚᱰᱚᱠ ᱠᱟᱱ ᱠᱷᱟᱱ ᱩᱱᱤ ᱛᱚ ᱮᱲᱮ ᱛᱚ ᱟᱨ ᱵᱟᱝ ᱮ ᱠᱟᱹᱢᱤᱭᱮᱫᱟ, ᱥᱟᱹᱨᱤ ᱜᱮ᱾ ᱦᱮᱸ? ᱥᱟᱹᱨᱤ ᱠᱟᱱᱟ, ᱦᱮᱸ᱾ ᱛᱟᱦᱞᱮ ᱟᱵᱮᱱ ᱮᱲᱮ ᱛᱚ ᱟᱨ ᱵᱟᱵᱮᱱ ᱠᱟᱹᱢᱤ ᱠᱟᱱᱟ, ᱥᱟᱹᱨᱤ ᱜᱮ᱾ ᱥᱟᱹᱨᱤ ᱜᱮ, ᱦᱮᱸ᱾ ᱱᱚᱣᱟ ᱫᱷᱟᱹᱨᱛᱤ ᱨᱮ ᱢᱟᱹᱱᱢᱤ ᱞᱮᱠᱟᱛᱮᱢ ᱡᱚᱱᱢᱚ ᱟᱠᱟᱱ ᱠᱷᱟᱱ ᱮᱲᱮ ᱫᱚ ᱵᱟᱢ ᱧᱟᱢᱟ, ᱥᱟᱹᱨᱤ ᱜᱮ ᱫᱷᱚᱨᱚᱢ ᱫᱚᱢ ᱧᱟᱢᱟ᱾ ᱵᱩᱡᱽ? ᱦᱮᱸ, ᱴᱷᱤᱠ᱾ ᱟᱫᱚ ᱴᱮᱱᱥᱮᱱ ᱟᱞᱚᱵᱮᱱ ᱦᱟᱛᱟᱣᱟ, ᱟᱨᱚ ᱪᱮᱫ ᱠᱚ ᱵᱚᱨᱚᱱ ᱫᱚᱨᱠᱟᱨᱚᱜ ᱠᱟᱱ, ᱛᱩᱢᱫᱟᱹᱜ ᱴᱟᱢᱟᱠ ᱠᱚ ᱠᱤᱨᱤᱧ ᱟᱵᱮᱱᱟᱹᱧ ᱥᱮ ᱪᱮᱫ? ᱱᱚᱜᱼᱚᱭ ᱡᱮ ᱟᱹᱞᱤᱧ ᱠᱟᱨᱟᱢ ᱠᱚ, ᱟᱵᱜᱮ ᱠᱚ, ᱡᱚᱢᱥᱤᱢ ᱠᱚᱞᱤᱧ ᱱᱚᱜᱼᱚᱭ ᱵᱤᱱᱛᱤ, ᱟᱹᱞᱤᱧ ᱴᱷᱮᱱ ᱦᱚᱲ ᱵᱟᱠᱚ ᱵᱩᱡᱷᱟᱹᱣ ᱫᱟᱲᱮᱭᱟᱜᱼᱟ, ᱪᱤᱠᱟᱹ ᱛᱮᱠᱤᱱ ᱵᱤᱱᱛᱤ ᱫᱟᱲᱮᱭᱟᱜ ᱠᱟᱱᱟ? ᱟᱨᱮ, ᱵᱮᱠᱟᱨ ᱡᱤᱵᱚᱱ ᱨᱮ ᱫᱟᱫᱟ ᱠᱩᱢᱵᱽᱲᱩ ᱠᱟᱛᱮ ᱛᱚ ᱵᱟᱵᱮᱱ ᱡᱚᱢ ᱮᱫᱟ, ᱠᱟᱹᱢᱤ ᱠᱟᱛᱮ ᱵᱮᱱ ᱡᱚᱢ ᱮᱫᱟ, ᱛᱚ ᱫᱳᱥ ᱫᱚ ᱚᱠᱟᱨᱮ ᱢᱮᱱᱟᱜᱼᱟ? ᱴᱷᱤᱠ, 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 ᱴᱷᱤᱠ᱾ ᱦᱮᱸ? ᱟᱸᱡᱚᱢ ᱢᱮᱥᱮ ᱴᱤᱠᱟᱹᱨᱟᱢ ᱵᱚᱭᱦᱟ, ᱢᱟᱹᱱᱢᱤ ᱴᱷᱮᱱ ᱟᱹᱞᱤᱧ ᱫᱚ ᱠᱳᱱᱳ ᱫᱤᱱ ᱚᱠᱟ ᱨᱮᱦᱚᱸ ᱯᱩᱭᱥᱟᱹ 1 ᱴᱟᱠᱟ ᱦᱚᱸ ᱵᱟᱹᱞᱤᱧ ᱦᱟᱛᱟᱣ ᱟᱠᱟᱫ᱾ ᱡᱟᱦᱟᱸᱭ ᱠᱩᱥᱤᱛᱮ ᱡᱟᱦᱟᱸ ᱛᱤᱱ ᱩᱰᱟᱹᱝ ᱠᱚ ᱮᱢ ᱟᱠᱟᱫᱟ, ᱵᱟᱠᱚ ᱮᱢ ᱨᱮᱦᱚᱸ ᱴᱷᱤᱠ ᱜᱮᱭᱟ᱾ ᱵᱟᱥ, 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 ᱵᱟᱥ᱾ ᱠᱟᱨᱚᱱ ᱤᱧ ᱮᱱ ᱦᱤᱞᱳᱜ ᱡᱟᱦᱟᱸ ᱫᱩᱨᱜᱟᱹᱯᱩᱨ ᱯᱮ ᱪᱟᱞᱟᱣ ᱞᱮᱱᱟ, ᱛᱚ ᱤᱧ ᱴᱷᱮᱱ ᱜᱮᱛᱚ ᱯᱳᱭᱞᱳ ᱫᱚᱯᱮ ᱡᱳᱜᱟᱡᱳᱜᱽ ᱞᱮᱫ ᱛᱮ ᱤᱧ ᱢᱟᱯᱮ ᱥᱟᱹᱨᱤ ᱫᱷᱚᱨᱚᱢ ᱠᱷᱚᱱ ᱯᱮ ᱮᱲᱮ ᱫᱷᱚᱨᱚᱢ ᱠᱤᱫᱤᱧᱟ ᱯᱮ᱾ ᱦᱮᱸ? ᱮᱭ ᱴᱤᱠᱟᱹᱨᱟᱢ ᱵᱟᱹᱵᱩ, ᱴᱤᱠᱟᱹᱨᱟᱢ ᱵᱟᱹᱵᱩ, ᱵᱟᱨ ᱠᱟᱛᱷᱟᱧ ᱨᱚᱲ ᱛᱟᱞᱟᱝ᱾ ᱛᱮᱦᱮᱧ ᱨᱟᱭᱵᱟᱨ ᱦᱟᱲᱟᱢ ᱫᱚ ᱠᱟᱱᱟᱢ ᱟᱢ᱾ ᱦᱮᱸ᱾ ᱛᱟᱞᱟᱱᱤᱡ ᱦᱚᱲ ᱫᱚ ᱠᱤᱱᱛᱩ ᱟᱢ ᱠᱟᱱᱟᱢ, ᱛᱟᱞᱟᱨᱮ ᱚᱠᱟᱭᱮᱱ ᱪᱚᱢ ᱛᱚ᱾ ᱦᱮᱸ, ᱟᱫᱚ ᱚᱠᱟ ᱥᱮᱫ ᱪᱚ ᱨᱚᱵᱤᱱ ᱵᱟᱹᱵᱩᱭ ᱮᱲᱮ ᱫᱷᱚᱨᱚᱢ ᱠᱤᱫᱤᱧ ᱠᱷᱟᱱ ᱫᱚ ᱟᱵᱮᱱ ᱫᱚᱭ ᱥᱟᱹᱨᱤ ᱫᱷᱚᱨᱚᱢ ᱠᱮᱫ ᱵᱮᱱᱟ᱾ ᱟᱫᱚ ᱚᱱᱟᱛᱤᱧ ᱞᱟᱹᱭᱟ, ᱟᱵᱮᱱ ᱡᱮ ᱵᱮᱱ ᱫᱟᱫᱟ ᱵᱮᱱ ᱪᱟᱞᱟᱣᱮᱱᱟ, ᱚᱸᱰᱮ ᱫᱚ ᱠᱷᱚᱨᱪᱟᱭᱮᱱᱟ ᱥᱮ? ᱦᱮᱸ? ᱠᱷᱚᱨᱪᱟ ᱟᱠᱟᱱ ᱛᱟᱹᱞᱤᱧᱟ᱾ ᱛᱟᱦᱞᱮ ᱡᱟᱦᱟᱸ ᱞᱮᱠᱟ ᱠᱟᱛᱮ ᱜᱮ ᱟᱵᱮᱱ ᱰᱷᱩᱝᱜᱤ ᱦᱳᱠ ᱪᱩᱝᱜᱤ ᱦᱳᱠ ᱠᱷᱚᱨᱪᱟ ᱠᱟᱛᱮ ᱵᱮᱱ ᱵᱟᱜᱟᱣ ᱠᱟᱱᱟ, ᱦᱮᱸ? ᱦᱮᱸ᱾ ᱛᱟᱦᱞᱮ ᱟᱵᱮᱱ ᱫᱚ ᱦᱚᱲᱟᱜ ᱠᱩᱢᱵᱽᱲᱩ ᱠᱟᱛᱮ ᱫᱚ ᱵᱟᱵᱮᱱ ᱪᱟᱞᱟᱣ ᱠᱟᱱᱟ ᱥᱮ? ᱵᱟᱝ, ᱵᱟᱝ, ᱵᱟᱝ᱾ ᱟᱫᱚ ᱚᱱᱟᱛᱮ ᱨᱚᱵᱤᱱ ᱵᱟᱹᱵᱩ ᱡᱟᱦᱟᱸ ᱥᱟᱹᱨᱤ ᱫᱷᱚᱨᱚᱢ ᱨᱮᱱᱟᱜ ᱟᱹᱠᱤᱞ ᱜᱮᱭᱟᱱ ᱵᱮᱱ ᱮᱢᱟᱫᱮᱭᱟ ᱡᱩᱜᱽ ᱡᱩᱜᱽ, ᱚᱱᱟ ᱫᱚ ᱛᱤᱥ ᱨᱮᱦᱚᱸ ᱵᱟᱭ ᱦᱤᱲᱤᱧᱟ᱾ ᱡᱟᱹᱯᱤᱫ ᱨᱮ, ᱵᱮᱸᱜᱮᱫ ᱨᱮ, ᱨᱚᱱᱮ ᱵᱚᱱᱮ, ᱡᱚᱝᱜᱚᱞᱮ, ᱡᱚᱠᱷᱚᱱᱮ, ᱢᱟᱱᱮ, ᱵᱤᱜᱽᱜᱟᱱ ᱯᱨᱚᱡᱩᱠᱛᱤ ᱵᱟᱫ ᱠᱷᱩᱡᱽᱵᱮ, ᱛᱚᱠᱷᱚᱱᱮ ᱥᱟᱹᱨᱤ ᱫᱷᱚᱨᱚᱢ ᱢᱚᱫᱚᱱ ᱫᱟᱫᱟ ᱡᱤᱸᱫᱟᱵᱟᱫᱚᱜᱼᱟ᱾ ᱦᱮᱸ, ᱦᱮᱸ᱾ ᱦᱳᱭ ᱫᱟ᱾ ᱴᱤᱠᱟᱹᱨᱟᱢ ᱵᱟᱹᱵᱩ, ᱦᱮᱸ᱾ ᱛᱮᱦᱮᱧ ᱡᱩᱫᱤ ᱟᱹᱞᱤᱧᱟᱜ ᱫᱟᱲᱮ ᱡᱩᱫᱤ ᱵᱟᱝ ᱛᱟᱦᱮᱸ ᱠᱚᱜᱼᱟ ᱥᱮ ᱚᱱᱠᱟᱱ ᱫᱟᱲᱮ ᱵᱟᱝ ᱛᱟᱦᱮᱸ ᱠᱚᱜᱼᱟ, ᱨᱚᱵᱤᱱ ᱦᱮᱢᱵᱨᱚᱢ ᱴᱷᱮᱱ ᱡᱮᱢᱚᱱ ᱮᱴᱟᱜ ᱠᱚ ᱦᱚᱦᱚ ᱟᱠᱚ ᱠᱟᱱᱟ, ᱵᱟᱠᱚ ᱪᱟᱞᱟᱜ ᱠᱟᱱᱟ᱾ ᱦᱮᱸ᱾ ᱠᱤᱱᱛᱩ ᱟᱹᱞᱤᱧ ᱫᱚᱞᱤᱧ ᱪᱟᱞᱟᱣ ᱞᱮᱱᱟ, ᱠᱤᱱᱛᱩ ᱫᱟᱲᱮ ᱦᱚᱸ ᱛᱟᱦᱮᱸ ᱠᱟᱱᱟ, ᱠᱤᱱᱛᱩ ᱨᱚᱵᱤᱱ ᱵᱟᱹᱵᱩ ᱠᱟᱹᱴᱤᱡ ᱚᱞ ᱛᱚᱞ ᱠᱟᱛᱮ ᱵᱟᱭ ᱮᱢ ᱠᱟᱜ ᱞᱤᱧ ᱠᱷᱟᱹᱛᱤᱨ ᱛᱮᱜᱮ ᱱᱚᱣᱟ ᱫᱚ ᱛᱮᱦᱮᱧ ᱟᱡ, ᱛᱮᱦᱮᱧ ᱱᱚᱣᱟ ᱫᱷᱩᱲᱤ ᱫᱷᱟᱹᱨᱛᱤ ᱨᱮ ᱛᱮᱦᱮᱧ ᱮ ᱫᱟᱬᱟᱱ ᱠᱟᱱᱟ, ᱥᱮ ᱵᱟᱨ ᱠᱟᱛᱷᱟᱭ ᱨᱚᱲ ᱮᱫᱟᱭ, ᱵᱟᱠᱷᱟᱱ ᱮᱱ ᱦᱤᱞᱳᱜ ᱨᱮᱜᱮ ᱩᱱᱤ ᱫᱚ ᱢᱚᱦᱚᱞ ᱞᱤᱧ ᱢᱮᱴᱟᱣ ᱦᱚᱴᱚ ᱠᱮᱛᱟᱭᱟ᱾ ᱟᱫᱚ ᱱᱟ ᱟᱸᱡᱚᱢ ᱵᱮᱱ, ᱜᱚᱴᱟ ᱯᱨᱤᱛᱷᱤᱵᱤ ᱨᱮᱱ ᱡᱚᱛᱚ ᱠᱚ ᱚᱡᱷᱟ ᱠᱩᱵᱨᱟᱹᱡ ᱛᱟᱱᱛᱨᱤᱠ ᱵᱮᱱ ᱯᱷᱮᱞ ᱠᱟᱜ ᱠᱚ ᱦᱚᱛᱮᱡ ᱛᱮᱜᱮ ᱛᱚ ᱟᱵᱮᱱ ᱜᱮᱵᱮᱱ ᱪᱟᱞᱟᱣ ᱫᱟᱲᱮᱭᱟᱜ ᱛᱟᱦᱮᱱᱟ᱾ ᱯᱷᱮᱞ, ᱧᱮᱞ ᱢᱮ, ᱦᱮᱸ, ᱧᱮᱞ ᱢᱮ, ᱡᱚᱠᱷᱚᱱ 100 ᱢᱤᱴᱟᱨ, 200 ᱢᱤᱴᱟᱨ ᱠᱚ ᱫᱟᱹᱲᱟᱜᱼᱟ, ᱦᱮᱸ, ᱧᱮᱞ ᱢᱮ, ᱢᱤᱫ ᱦᱚᱲ ᱜᱮ ᱯᱷᱟᱥᱴ ᱰᱤᱵᱤᱡᱚᱱᱚᱜ ᱟᱭ ᱥᱮ, ᱦᱮᱸ? ᱛᱚ ᱩᱱᱟᱹᱜ ᱦᱚᱲ ᱠᱩᱵᱨᱟᱹᱡ ᱛᱟᱱᱛᱨᱤᱠ, ᱚᱡᱷᱟ ᱛᱟᱱᱛᱨᱤᱠ ᱡᱚᱛᱚ ᱯᱨᱤᱛᱷᱤᱵᱤ ᱨᱮᱱ ᱯᱷᱮᱞ ᱠᱟᱛᱮ, ᱯᱷᱮᱞ ᱦᱚᱴᱚ ᱠᱟᱜ ᱠᱚᱣᱟ ᱵᱮᱱ, ᱛᱚᱵᱮ ᱛᱚ ᱟᱵᱮᱱ ᱵᱮᱱ ᱥᱮᱱ ᱫᱟᱲᱮ ᱠᱟᱫᱟ ᱫᱩᱨᱜᱟᱹᱯᱩᱨ᱾ ᱮᱴᱟᱜ ᱦᱚᱲ ᱠᱚ ᱪᱟᱞᱟᱣ ᱫᱟᱲᱮ ᱠᱟᱫᱟ? ᱟᱨ ᱥᱮᱠᱮᱱᱰ ᱨᱮ ᱩᱱᱤ ᱢᱤᱫᱴᱮᱡ ᱢᱟᱹᱭ ᱜᱤᱫᱽᱨᱟᱹ, ᱪᱤᱞᱤ ᱪᱟᱢᱯᱟ ᱢᱟᱹᱭ ᱥᱮ ᱪᱤᱞᱤ ᱢᱟᱹᱭ? ᱪᱟᱢᱯᱟ ᱴᱩᱰᱩ, ᱪᱚᱢᱯᱟ ᱴᱩᱰᱩ᱾ ᱦᱮᱸ, ᱪᱚᱢᱯᱟ ᱴᱩᱰᱩ ᱢᱟᱹᱭ, ᱩᱱᱤᱭᱮ ᱥᱮᱴᱮᱨ ᱫᱟᱲᱮ ᱠᱟᱫ᱾ ᱛᱟᱦᱞᱮ ᱧᱮᱞ ᱢᱮ, ᱯᱷᱟᱥᱴ ᱟᱨ ᱥᱮᱠᱮᱱᱰ ᱜᱮᱵᱮᱱ ᱪᱮᱞᱟ ᱫᱟᱲᱮᱭᱟᱜ ᱛᱟᱦᱮᱱᱟ ᱯᱨᱤᱛᱷᱤᱵᱤ ᱨᱮ, ᱚᱱᱟ ᱦᱚᱸᱧ ᱞᱟᱹᱭᱫᱟ᱾ ᱟᱫᱚ ᱩᱱᱤ ᱦᱚᱸ ᱟᱹᱞᱤᱧ ᱛᱟᱞᱟᱨᱮ ᱠᱟᱹᱴᱤᱡ ᱵᱟᱹᱲᱤᱡ ᱤᱭᱟᱹ ᱠᱮᱜᱼᱟ, ᱨᱩᱵᱤᱱ ᱥᱮᱱ ᱮᱱᱟᱭ᱾ ᱦᱮᱸ, ᱟᱫᱚ ᱨᱩᱵᱤᱱ ᱥᱮᱱ ᱨᱮᱦᱚᱸ ᱛᱚ ᱟᱵᱮᱱ ᱛᱚ 1 ᱱᱚᱢᱵᱚᱨ ᱵᱮᱱ ᱯᱟᱲᱟᱣᱱᱟ, ᱱᱚᱜᱼᱚᱭ ᱛᱚ ᱚᱱᱟ ᱛᱚ ᱯᱨᱚᱪᱟᱨᱚᱜ ᱠᱟᱱᱟ ᱛᱚ ᱤᱧ ᱛᱟᱞᱟᱛᱮ᱾ ᱦᱮᱸ, ᱴᱷᱤᱠ᱾ ᱦᱮᱸ? ᱴᱷᱤᱠ, ᱴᱷᱤᱠ᱾ ᱮᱠᱷᱚᱱ ᱩᱱᱤ ᱥᱮᱫ ᱞᱮᱱᱠᱷᱟᱱ ᱛᱚ ᱛᱟᱦᱞᱮ, ᱨᱩᱵᱤᱱ ᱥᱮᱫ ᱞᱮᱱ ᱨᱮᱦᱚᱸ ᱛᱚ ᱟᱵᱮᱱ ᱛᱚ 1 ᱱᱚᱢᱵᱚᱨ ᱛᱚ, ᱡᱮᱦᱮᱛᱩ ᱤᱧ ᱱᱤᱭᱮ ᱛᱮ ᱛᱚ ᱪᱟᱞᱟᱜ ᱨᱮᱱᱟᱜ ᱠᱟᱛᱷᱟ ᱛᱟᱦᱮᱸ ᱞᱮᱱᱟ᱾ ᱦᱮᱸ? ᱴᱷᱤᱠ, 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 ᱴᱷᱤᱠ᱾ ᱯᱟᱞᱟᱱᱤᱡ ᱫᱚ ᱡᱮᱦᱮᱛᱩ ᱨᱟᱭᱵᱟᱨ ᱦᱟᱲᱟᱢ ᱠᱟᱱ ᱛᱟᱵᱚᱱᱟ, ᱟᱢ ᱜᱮ᱾ ᱦᱮᱸ? ᱟᱫᱚ ᱤᱧ ᱫᱚ ᱵᱤᱥᱥᱚ ᱨᱮᱱ ᱦᱚᱲ ᱠᱚ ᱠᱩᱞᱤᱧ ᱠᱟᱱ ᱛᱟᱦᱮᱱᱟ, "ᱩᱠᱩᱨ ᱛᱤᱥ, ᱩᱠᱩᱨ ᱛᱤᱥ?" ᱦᱮᱸ, ᱟᱫᱚ ᱱᱚᱝᱠᱟ ᱯᱮ ᱠᱟᱹᱢᱤᱭᱟ ᱢᱮᱱᱛᱮ, ᱨᱩᱵᱤᱱ ᱵᱟᱹᱵᱩ ᱱᱚᱝᱠᱟ ᱮᱲᱮ ᱫᱷᱚᱨᱚᱢᱤᱧᱟ ᱢᱮᱱᱛᱮ, ᱟᱫᱚ ᱪᱤᱠᱟᱹᱛᱤᱧ ᱵᱩᱡᱟ? ᱦᱮᱸ, ᱟᱫᱚ ᱛᱟᱦᱞᱮ ᱦᱮᱸ᱾ ᱢᱩᱪᱟᱹᱫ ᱨᱮ ᱞᱟᱹᱭ ᱠᱮᱫ, "ᱯᱮᱲᱟ ᱨᱩᱯ ᱛᱮ ᱦᱤᱡᱩᱜ ᱵᱤᱱ, ᱚᱠᱚᱭ ᱦᱚᱸ ᱟᱞᱚ ᱠᱚ ᱵᱟᱲᱟᱭ ᱢᱟ᱾" ᱦᱮᱸ, ᱦᱟᱱᱮ ᱫᱩᱨᱜᱟᱹ ᱟᱨ ᱢᱚᱦᱤᱥᱟᱥᱩᱨ ᱞᱮᱠᱟ᱾ ᱦᱳᱭ, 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 ᱵᱚᱭᱦᱟ, ᱴᱷᱤᱠ, ᱴᱷᱤᱠ᱾ ᱛᱟᱦᱞᱮ ᱨᱚᱵᱤᱱ ᱦᱮᱢᱵᱨᱚᱢ ᱛᱮᱦᱮᱧ ᱡᱩᱫᱤ ᱥᱟᱹᱨᱤᱜᱮ ᱥᱚᱛ ᱪᱩᱨᱤᱛ ᱨᱤᱱᱤᱡ ᱦᱚᱲ ᱠᱟᱱ ᱜᱮᱭᱟ, ᱦᱮᱸ᱾ ᱛᱟᱦᱞᱮ ᱟᱢ ᱛᱚ ᱱᱚᱝᱠᱟ ᱢᱚᱫᱚᱱ ᱫᱟ, ᱯᱟᱞᱤᱧ ᱡᱟᱦᱟᱸ ᱞᱮᱠᱟ ᱢᱚᱫᱚᱱ ᱫᱟ ᱚᱞ ᱛᱚᱞ ᱠᱟᱛᱮ ᱡᱟᱦᱟᱸᱭ ᱮᱢ ᱟᱠᱟᱫ ᱢᱮᱭᱟ, ᱟᱢ ᱦᱚᱸᱛᱚ ᱚᱱᱠᱟ ᱜᱮ ᱛᱷᱟᱱᱟ ᱯᱟᱨᱢᱤᱥᱚᱱ, ᱚᱢᱩᱠ ᱯᱟᱨᱢᱤᱥᱚᱱ ᱠᱟᱛᱮ ᱩᱰᱩᱝ ᱞᱮᱠᱷᱟᱱ, ᱛᱟᱦᱞᱮ ᱞᱤᱧ ᱜᱚᱡ ᱠᱮᱢᱟ ᱥᱮ ᱵᱟᱝᱟ? ᱡᱩᱫᱤ ᱵᱟᱹᱞᱤᱧ ᱜᱚᱡ ᱠᱮᱢᱟ, ᱱᱚᱣᱟ ᱟᱢᱟᱜ ᱪᱮᱱᱮᱞ ᱨᱮᱜᱮ ᱞᱤᱧ ᱨᱚᱲ ᱟᱠᱟᱫᱟ, ᱡᱩᱫᱤ ᱵᱟᱹᱞᱤᱧ ᱜᱚᱡ ᱫᱟᱲᱮᱭᱟᱢᱟ, ᱛᱟᱦᱞᱮ ᱟᱢ ᱡᱮᱞ ᱞᱤᱧ ᱢᱮ, ᱯᱷᱟᱸᱥᱤ ᱞᱤᱧ ᱢᱮ, ᱟᱢ ᱦᱚᱸᱛᱚ ᱱᱚᱣᱟ ᱪᱮᱱᱮᱞ ᱨᱮᱢ ᱨᱚᱲ ᱟᱠᱟᱫ ᱜᱮᱭᱟ ᱥᱮ ᱵᱟᱝᱟ? ᱴᱤᱠᱟᱹᱨᱟᱢ ᱵᱚᱭᱦᱟ? ᱦᱮᱸ, ᱟᱫᱚ ᱜᱟᱞᱢᱟᱨᱟᱣ ᱫᱚᱧ ᱞᱟᱹᱭᱫᱟ, ᱤᱧ ᱞᱟᱹᱭᱫᱟᱹᱧ, ᱵᱟᱨ ᱵᱟᱨᱤᱧ ᱞᱟᱹᱭᱫᱟ, ᱦᱚᱭ ᱜᱮ ᱡᱤᱣᱤ, ᱦᱟᱥᱟ ᱜᱮ ᱦᱚᱲᱢᱚ᱾ ᱟᱫᱚ ᱦᱚᱭ ᱫᱚ ᱫᱟᱫᱟ, ᱧᱮᱞ ᱢᱮ, ᱴᱷᱟᱹᱠᱩᱨ ᱡᱚᱠᱷᱚᱱ ᱯᱤᱞᱪᱩ, ᱩᱱᱠᱤᱱ ᱦᱟᱸᱥ ᱟᱨ ᱦᱟᱸᱥᱞᱤ ᱪᱮᱬᱮᱭ ᱮᱢᱟ ᱠᱤᱱ ᱠᱟᱱᱟ, ᱩᱱ ᱫᱚ ᱚᱝ ᱠᱟᱛᱮ ᱜᱮᱛᱚ ᱡᱤᱣᱤ ᱫᱚᱭ ᱵᱟᱹᱭᱥᱟᱹᱣᱟᱜ ᱠᱤᱱ ᱛᱟᱦᱮᱱᱟ᱾ ᱦᱮᱸ, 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 ᱦᱮᱸ᱾ ᱟᱫᱚ ᱫᱟᱫᱟ, ᱤᱧᱟᱹᱜ ᱦᱚᱲᱢᱚ, ᱟᱢᱟᱜ ᱦᱚᱲᱢᱚ, ᱫᱷᱟᱹᱨᱛᱤ ᱨᱮ ᱥᱟᱱᱟᱢ ᱡᱤᱵᱽ ᱡᱤᱭᱟᱹᱞᱤ, ᱥᱟᱱᱟᱢ ᱦᱚᱲᱟᱜ ᱦᱚᱲᱢᱚ ᱨᱮᱜᱮ ᱛᱚ ᱦᱚᱭ ᱜᱮ ᱡᱤᱣᱤ᱾ ᱟᱫᱚ ᱚᱱᱟ ᱦᱚᱭ ᱡᱩᱫᱤ ᱠᱚ ᱟᱢᱟᱜ ᱦᱚᱲᱢᱚ ᱠᱷᱚᱱᱮ ᱫᱟᱹᱲ ᱞᱮᱠᱷᱟᱱ, ᱨᱚᱵᱤᱱ ᱵᱟᱹᱵᱩ ᱦᱳᱠ ᱟᱨ ᱤᱧ ᱦᱳᱠ, ᱟᱢ ᱦᱳᱠ, ᱫᱷᱟᱹᱨᱛᱤ ᱨᱮᱱ ᱡᱮ ᱦᱳᱠ, ᱟᱢ ᱴᱮᱠᱟᱣ ᱛᱟᱦᱮᱸ ᱫᱟᱲᱮᱭᱟᱜ ᱟᱢ? ᱦᱮᱸ? ᱵᱟᱝ, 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 ᱵᱟᱝ᱾ ᱟᱫᱚ ᱚᱱᱟ ᱞᱮᱠᱟ ᱠᱟᱛᱮ ᱨᱚᱵᱤᱱ ᱵᱟᱹᱵᱩ ᱫᱚ ᱢᱟᱱᱮ ᱵᱟᱭ ᱵᱟᱲᱟᱭᱟ ᱡᱮ ᱦᱚᱭ ᱜᱮ ᱡᱤᱣᱤ᱾ ᱱᱚᱣᱟ ᱫᱚ, ᱱᱚᱣᱟ ᱢᱤᱫᱴᱤᱡ ᱥᱟᱱᱛᱟᱲ ᱥᱟᱹᱨᱤ ᱫᱷᱚᱨᱚᱢ ᱥᱟᱬᱮᱥ ᱠᱟᱱᱟ, ᱥᱟᱬᱮᱥ᱾ ᱦᱮᱸ? ᱴᱷᱤᱠ᱾ ᱦᱮᱸ᱾ ᱟᱫᱚ ᱚᱱᱟᱛᱮ ᱵᱟᱨ ᱵᱟᱨᱤᱧ ᱢᱮᱛᱟ ᱵᱮᱱ ᱠᱟᱱᱟ, ᱟᱡ ᱵᱟᱹᱲᱤᱡ ᱮ ᱨᱚᱲᱮᱫ ᱵᱮᱱ ᱠᱷᱟᱱ, ᱠᱟᱨᱚᱱ ᱟᱡ ᱵᱟᱹᱲᱤᱡ ᱮ ᱚᱯᱚᱯᱨᱚᱪᱟᱨᱮᱫ ᱵᱮᱱ ᱠᱷᱟᱱ, ᱟᱡ ᱡᱩᱫᱤ ᱡᱤᱛᱠᱟᱹᱨᱚᱜ ᱠᱟᱱ ᱠᱷᱟᱱ, ᱡᱤᱛᱠᱟᱹᱨ ᱦᱟᱛᱟᱲ ᱦᱚᱪᱚᱜ, ᱢᱮᱱᱠᱷᱟᱱ ᱟᱵᱮᱱ ᱫᱚ ᱡᱟᱹᱯᱤᱫ ᱨᱮᱦᱚᱸ, ᱵᱮᱸᱜᱮᱫ ᱨᱮᱦᱚᱸ, ᱨᱚᱱᱮ ᱵᱚᱱᱮ, ᱡᱚᱞᱮ ᱡᱚᱝᱜᱮᱞᱮ, ᱡᱚᱠᱷᱚᱱᱮ ᱵᱤᱯᱚᱫᱮ ᱯᱚᱲᱤᱵᱮᱠ, ᱨᱚᱵᱤᱱ ᱵᱟᱹᱵᱩ, ᱴᱤᱠᱨᱟᱢ ᱦᱮᱢᱵᱨᱚᱢ ᱫᱚ ᱵᱤᱥᱥᱚ ᱥᱟᱹᱨᱤ ᱫᱷᱚᱨᱚᱢ ᱯᱨᱚᱪᱟᱨ ᱜᱚᱵᱮᱥᱚᱠ, ᱩᱱᱤ ᱫᱚ ᱵᱮᱥᱤ ᱟᱨᱚ ᱢᱟᱱᱮ ᱥᱚᱨᱚᱱᱮᱭᱟᱭ ᱤᱧ᱾ ᱟᱨ ᱚᱱᱟ ᱫᱚᱥᱟᱨ ᱟᱵᱮᱱᱮ ᱥᱚᱨᱚᱱ ᱵᱮᱱᱟ, ᱵᱩᱡᱽ ᱫᱟᱢ? ᱪᱮᱫᱟᱜ ᱥᱚᱨᱚᱱ ᱢᱮᱱᱟᱭ? ᱤᱧ ᱪᱮᱫᱟᱜ, ᱤᱧ ᱱᱚᱜᱼᱚᱭ ᱡᱮ ᱤᱧ ᱵᱟᱝ ᱞᱟᱹᱭ ᱠᱟᱛᱮ ᱡᱚᱠᱷᱚᱱᱮ ᱠᱚᱨᱟᱣ ᱠᱟᱫᱟ, ᱠᱚᱢᱡᱳᱨᱮ ᱥᱚᱨᱚᱱ ᱟᱠᱟᱫᱤᱧᱟ ᱨᱚᱵᱤᱱ ᱵᱟᱹᱵᱩ, ᱡᱮ ᱴᱤᱠᱟᱹᱨᱟᱢ ᱫᱟᱫᱟ ᱵᱤᱥᱥᱚ ᱥᱟᱨᱚᱫᱟᱢ ᱯᱨᱚᱪᱟᱨ ᱞᱟᱹᱭ ᱟᱠᱟᱫ, ᱱᱩᱭ ᱵᱤᱥᱥᱚ ᱨᱮ ᱯᱨᱚᱪᱟᱨ ᱜᱚᱫ ᱠᱟᱢᱟ᱾ ᱦᱮᱸ, ᱦᱮᱸ, ᱦᱮᱸ᱾ ᱟᱫᱚ ᱚᱱᱟ ᱞᱮᱠᱟ ᱠᱟᱛᱮ ᱱᱚᱜᱼᱚᱭ ᱡᱮ ᱵᱟᱭ ᱞᱟᱹᱭ ᱠᱟᱫᱤᱧᱟ, ᱢᱟᱱᱮ ᱠᱚᱢᱡᱳᱨ ᱫᱚ ᱤᱧ ᱨᱚᱵᱤᱱ ᱵᱟᱹᱵᱩ ᱵᱟᱭ ᱵᱷᱚᱠᱛᱤ ᱠᱟᱫᱤᱧᱟ, ᱵᱩᱡᱽ ᱫᱟᱢ? ᱚᱵᱚᱥᱥᱳᱭ, ᱚᱵᱚᱥᱥᱳᱭ᱾ ᱦᱮᱸ, ᱡᱮ ᱧᱮᱞᱟᱢ, ᱤᱧ ᱠᱤᱪᱷᱩ ᱠᱤᱪᱷᱩ ᱧᱮᱞ ᱠᱟᱜ ᱠᱚᱣᱟ ᱫᱟᱫᱟ, ᱡᱟᱦᱟᱸᱭ ᱦᱚᱲ ᱤᱧ ᱫᱚᱢᱮ ᱟᱫᱨᱤ ᱮᱫᱨᱮᱧᱟ ᱠᱚ, ᱟᱹᱲᱤᱥᱤᱧᱟ ᱠᱚ, ᱡᱟᱦᱟᱸ ᱦᱚᱨ ᱛᱮ, ᱢᱤᱫᱴᱮᱱ ᱦᱚᱨ ᱛᱮᱞᱮ ᱯᱟᱨᱚᱢᱚᱜᱼᱟ ᱥᱮ, 10 ᱦᱟᱛ ᱦᱚᱨ ᱠᱚ ᱟᱲᱟᱜ ᱤᱧᱟ᱾ ᱟᱫᱚ ᱩᱱ ᱫᱚᱧ ᱢᱮᱱᱟ, ᱢᱚᱱᱮ ᱢᱚᱱᱮ ᱛᱮ ᱤᱧᱤᱧ ᱢᱮᱱᱟ, ᱱᱩᱭ ᱫᱚ ᱢᱟᱥᱮ ᱱᱩᱭ ᱦᱚᱲ ᱛᱤᱱᱟᱹᱜ ᱨᱟᱹᱜᱤ ᱠᱟᱹᱫᱤᱧ ᱛᱮ ᱱᱩᱱᱟᱹᱜ ᱛᱚᱯᱷᱟᱛ ᱛᱮᱭ ᱯᱟᱨᱚᱢᱚᱜ ᱠᱟᱱᱟ᱾ ᱟᱫᱚ ᱤᱧᱤᱧ ᱵᱩᱡᱽ ᱠᱮᱫᱟ, ᱢᱮᱱᱫᱟ, ᱵᱟᱝ, ᱩᱱᱤ ᱫᱚᱭ ᱵᱷᱚᱠᱛᱤᱭᱟᱹᱧ ᱠᱟᱱᱟ᱾ ᱱᱚᱜᱼᱚᱭ ᱡᱮ ᱵᱷᱚᱠᱛᱤ ᱠᱟᱛᱮ 10 ᱦᱟᱛ ᱥᱟᱦᱟ ᱛᱮ ᱡᱮ ᱯᱟᱨᱚᱢ ᱪᱟᱞᱟᱜ ᱠᱟᱱᱟ, ᱠᱚᱢᱮ ᱫᱤᱥᱟᱹᱧ ᱠᱟᱱᱟ ᱫᱟᱫᱟ? ᱦᱮᱸ? ᱛᱚ ᱥᱮᱨᱚᱠᱚᱢ ᱜᱮ ᱨᱚᱵᱤᱱ ᱵᱟᱹᱵᱩ, ᱤᱧᱟᱹᱜ ᱫᱚᱦᱟᱭ ᱛᱮ ᱟᱵᱮᱱ ᱵᱤᱥᱥᱚ ᱨᱮ ᱛᱮᱦᱮᱧ ᱥᱤᱧ ᱧᱤᱫᱟᱹᱭ ᱫᱤᱥᱟᱹᱭᱮᱫ ᱵᱮᱱᱟ᱾ ᱚᱱᱟ ᱫᱚ ᱟᱡ ᱮ ᱵᱟᱛᱟᱣ ᱟᱨ ᱵᱟᱭ ᱵᱟᱛᱟᱣ᱾ ᱦᱮᱸ᱾ ᱦᱮᱸ᱾ ᱟᱨ ᱚᱱᱟ ᱥᱟᱶᱛᱮ ᱡᱟᱦᱟᱸᱭ ᱠᱚ ᱪᱟᱢᱯᱟ ᱢᱟᱹᱭᱮ ᱦᱩᱭᱩᱜ, ᱟᱨ ᱴᱩᱢᱯᱟᱹ ᱵᱟᱹᱵᱩᱭ ᱦᱩᱭᱩᱜ, ᱦᱮᱸ, ᱟᱨ ᱪᱟᱹᱢᱯᱟᱹᱭ ᱵᱟᱹᱵᱩ ᱠᱚ ᱦᱩᱭᱩᱜ, ᱚᱱᱮ ᱡᱮ ᱟᱵᱮᱱ ᱡᱮ ᱵᱮᱱ ᱥᱟᱹᱨᱤ ᱫᱷᱚᱨᱚᱢ ᱦᱚᱴᱚ ᱠᱟᱜ ᱠᱚᱫᱚ ᱵᱤᱥᱥᱚ ᱨᱮ, ᱱᱩᱜᱼᱩ ᱱᱩᱠᱩ ᱨᱚᱵᱤᱱ ᱵᱟᱹᱵᱩ ᱟᱨ ᱡᱟᱦᱟᱸ ᱛᱤᱱᱟᱹᱜ ᱚᱸᱰᱮ ᱪᱚᱢᱯᱟ ᱢᱟᱹᱭ ᱠᱷᱚᱱ ᱜᱮ ᱮᱦᱚᱵ ᱠᱟᱱᱟ, ᱩᱱᱠᱩ ᱫᱚ ᱛᱤᱥ ᱨᱮᱦᱚᱸ ᱮᱲᱮ ᱫᱷᱚᱨᱚᱢ ᱥᱮᱫ ᱫᱚ ᱵᱟᱠᱚ ᱪᱟᱞᱟᱜᱼᱟ᱾ ᱟᱵᱮᱱ ᱮᱠᱫᱚᱢ ᱥᱟᱹᱨᱤ ᱫᱷᱚᱨᱚᱢ ᱨᱮᱵᱮᱱ ᱟᱹᱜᱩ ᱩᱛᱟᱹᱨ ᱦᱚᱴᱚ ᱠᱟᱜ ᱠᱚᱣᱟ᱾ ᱤᱧ ᱵᱤᱥᱥᱚ ᱥᱟᱹᱨᱤ ᱫᱷᱚᱨᱚᱢ ᱯᱨᱚᱪᱟᱨ ᱜᱚᱵᱮᱥᱚᱠ ᱴᱤᱠᱟᱹ ᱨᱟᱢ ᱦᱮᱢᱵᱨᱚᱢ ᱤᱧ ᱞᱟᱹᱞᱟᱹᱭ ᱠᱟᱱᱟ᱾ ᱦᱳᱭ᱾ ᱪᱚᱢᱯᱟ ᱴᱩᱰᱩ ᱫᱚ ᱥᱟᱹᱨᱤ ᱫᱷᱚᱨᱚᱢ ᱨᱤᱱᱤᱡ ᱦᱚᱲ ᱜᱮ ᱠᱟᱱ ᱛᱟᱵᱚᱱᱟᱭ ᱵᱚᱭᱦᱟ, ᱦᱮᱸ᱾ ᱦᱮᱸ, ᱟᱫᱚ ᱚᱱᱟ ᱦᱚᱛᱮᱡ ᱛᱮ ᱚᱱᱟ ᱥᱟᱹᱨᱤ ᱨᱮᱦᱚᱸ ᱫᱚᱠᱚ ᱮᱲᱮᱭᱮᱫ ᱛᱮᱜᱮ ᱛᱚ ᱮᱲᱮ ᱫᱷᱚᱨᱚᱢ ᱥᱮᱫ ᱠᱚ ᱪᱟᱞᱟᱜ ᱠᱟᱱᱟ ᱥᱟᱱᱛᱟᱲ ᱫᱚ᱾ ᱟᱫᱚ ᱨᱚᱵᱤᱱ ᱛᱚ ᱚᱸᱰᱮ ᱛᱚ ᱠᱟᱹᱴᱤᱡ ᱮ ᱪᱚᱢᱯᱟ ᱢᱟᱹᱭ ᱡᱟᱦᱟᱸ ᱢᱤᱥᱤ ᱛᱟᱵᱚᱱ, ᱦᱮᱸ᱾ ᱩᱱᱤ ᱠᱟᱹᱴᱤᱡ ᱮ ᱟᱹᱲᱤᱥ ᱮᱱᱟᱭ, ᱚᱸᱰᱮ ᱟᱡ ᱮ ᱞᱟᱹᱭ ᱞᱮᱫᱟᱭ ᱡᱮ ᱵᱚᱸᱜᱟ ᱥᱟᱢᱟᱱᱤᱧ ᱟᱹᱜᱩ ᱟᱠᱟᱫᱟ, ᱚᱱᱟ ᱧᱩᱛᱩᱢ ᱛᱤᱧ ᱟᱹᱜᱩ ᱟᱠᱟᱫᱟ, ᱱᱚᱸᱰᱮ ᱠᱟᱹᱴᱤᱡ ᱤᱧ ᱩᱱᱠᱩ ᱠᱚᱧ ᱮᱢᱟ ᱠᱚᱣᱟ ᱟᱨᱠᱤ᱾ ᱟᱫᱚ ᱚᱱᱟ ᱪᱷᱚᱵᱤ ᱵᱟᱢ ᱧᱮᱞ ᱟᱠᱟᱫ ᱛᱟᱞᱟᱝ ᱜᱮᱭᱟ ᱦᱟᱸᱜ ᱪᱚᱢᱯᱟ ᱢᱟᱹᱭ? ᱦᱮᱸ, ᱩᱱᱟᱹᱜ ᱫᱚ ᱦᱟᱸᱜ ᱵᱟᱹᱧ ᱧᱮᱞ ᱠᱮᱫᱟ, ᱟᱵᱮᱱᱟᱜ ᱢᱤᱫᱴᱟᱝ ᱤᱧ ᱧᱮᱞ ᱞᱮᱫᱟ, ᱟᱨ ᱤᱧ ᱦᱚᱸᱛᱚ ᱩᱱᱟᱹᱜ ᱚᱯᱥᱚᱨ ᱵᱟᱹᱱᱩᱜ ᱛᱤᱧᱟᱹ ᱫᱟᱫᱟ, ᱤᱧ ᱦᱚᱸ ᱱᱤᱛᱚᱜ ᱫᱚ ᱵᱤᱥᱥᱚ ᱨᱮ ᱱᱚᱝᱠᱟ ᱱᱤᱛᱚᱜ ᱢᱟᱱᱮ ᱠᱚ ᱯᱟᱸᱡᱟᱧ ᱠᱟᱱᱟ ᱟᱵᱮᱱ ᱞᱮᱠᱟ, ᱦᱮᱸ, ᱡᱚᱛᱚᱧ ᱯᱷᱮᱞ ᱪᱟᱵᱟ ᱟᱠᱟᱫ ᱠᱚᱣᱟ ᱱᱤᱛᱚᱜ ᱥᱟᱹᱨᱤ ᱫᱷᱚᱨᱚᱢ ᱨᱮᱱ᱾ ᱦᱮᱸ, ᱟᱫᱚ ᱵᱚᱦᱩ ᱠᱚᱥᱴᱚ ᱛᱮ ᱥᱩᱡᱳᱜᱽ ᱵᱮᱱ ᱧᱟᱢᱟ, ᱪᱟᱱᱥ, ᱟᱨ ᱟᱫᱷᱟᱨ ᱠᱟᱨᱰ ᱞᱤᱝᱠ ᱞᱮᱠᱟ᱾ ᱦᱳᱭ᱾ ᱦᱮᱸ, ᱟᱫᱚ ᱡᱟᱠ, ᱱᱤᱛᱚᱜ ᱫᱚ ᱟᱵᱮᱱ ᱫᱚᱧ ᱧᱮᱞ ᱠᱮᱫ ᱵᱮᱱᱟ, ᱱᱤᱛᱚᱜ ᱫᱚ ᱟᱫᱚ ᱞᱤᱝᱠ ᱫᱚᱧ ᱟᱲᱟᱜ ᱟᱵᱮᱱᱟ᱾ ᱮᱴᱟᱜ ᱠᱚ ᱵᱚᱨᱚᱝ ᱛᱟᱭᱚᱢ ᱥᱮᱫ ᱤᱧ ᱰᱟᱣᱩᱱ ᱦᱟᱛᱟᱲ ᱠᱟᱠᱚᱣᱟ, ᱠᱤᱱᱛᱩ ᱟᱵᱮᱱ ᱫᱚ ᱱᱤᱛᱚᱜ 1 ᱱᱚᱢᱵᱚᱨ ᱨᱮ ᱪᱟᱱᱥ ᱵᱮᱱ ᱧᱟᱢᱟ᱾ ᱦᱮᱸ᱾ ᱟᱹᱰᱤ ᱥᱟᱭ ᱥᱟᱭ ᱥᱟᱨᱦᱟᱣ ᱵᱚᱭᱦᱟ᱾ ᱟᱪᱪᱷᱟ ᱫᱟᱫᱟ, ᱱᱤᱛᱚᱜ ᱫᱚ